ᱠᱩᱠᱞᱤ ᱫᱚ ᱱᱚᱣᱟᱧ ᱫᱚᱦᱚ ᱞᱮᱫᱼᱟ ᱫᱟᱫᱟ ᱛᱟᱹᱠᱤᱱ ᱴᱷᱮᱱ, ᱢᱟᱹᱱ ᱫᱟᱫᱟ ᱛᱟᱹᱠᱤᱱ ᱴᱷᱮᱱ, ᱡᱮ ᱱᱚᱜᱼᱚᱭ ᱡᱮ ᱥᱮᱛᱟ ᱵᱟᱯᱞᱟ ᱵᱟᱝ ᱦᱩᱭ ᱞᱮᱱᱠᱷᱟᱱ ᱩᱱᱤ ᱦᱚᱲᱮ ᱜᱚᱡ ᱫᱟᱲᱮᱭᱟᱜᱼᱟ, ᱱᱚᱣᱟ ᱨᱮᱱᱟᱜ ᱨᱤᱡᱮᱱ ᱪᱮᱫ ᱟᱵᱚ ᱵᱟᱭᱳᱞᱚᱡᱤᱠᱟᱞᱤ ᱡᱟᱦᱟᱱᱟᱜ ᱯᱨᱩᱯᱷ ᱥᱮ ᱡᱟᱦᱟᱱᱟᱜ ᱨᱤᱯᱳᱨᱴ ᱟᱵᱚ ᱴᱷᱮᱱ ᱢᱮᱱᱟᱜᱼᱟ? ᱤᱧ ᱱᱚᱣᱟ ᱵᱟᱲᱟᱭ ᱥᱟᱱᱟᱧ ᱠᱟᱱ ᱛᱟᱦᱮᱸᱫ, ᱜᱚᱡ ᱨᱮᱱᱟᱜ ᱨᱤᱡᱮᱱ ᱢᱮᱱᱟᱜᱼᱟ? ᱡᱟᱦᱟᱸ ᱛᱮᱜᱮ ᱩᱱᱤ ᱜᱚᱡ ᱟᱠᱟᱱ, ᱠᱟᱨᱰᱤᱭᱟᱠ ᱮᱴᱮᱠ ᱦᱩᱭᱩᱜ ᱠᱟᱱ, ᱦᱮᱸ ᱥᱮ, ᱮᱠᱥᱤᱰᱮᱱᱴᱞᱤ ᱡᱟᱦᱟᱸ ᱦᱩᱭ ᱟᱠᱟᱱᱟ, ᱥᱮ ᱢᱟᱱᱮ ᱵᱨᱮᱱ ᱰᱮᱰ ᱦᱩᱭ ᱟᱠᱟᱱᱟ, ᱪᱮᱫ ᱠᱟᱨᱚᱱ ᱛᱮ ᱦᱩᱭ ᱟᱠᱟᱱᱟ, ᱪᱮᱫ ᱞᱮᱠᱟᱛᱮ ᱜᱚᱡ ᱮᱱᱟ? ᱢᱤᱫᱴᱮᱱ ᱦᱚᱲ ᱟᱪᱠᱟ ᱜᱚᱡ ᱮᱱᱟ ᱪᱮᱫ ᱞᱮᱠᱟᱛᱮ? ᱦᱟᱨᱴ ᱮᱴᱮᱠ ᱛᱮ, ᱵᱨᱮᱱ ᱥᱴᱨᱳᱠ ᱛᱮ, ᱪᱮᱫ ᱛᱮ ᱜᱚᱡ ᱮᱱᱟ? ᱛᱚ ᱱᱚᱣᱟ ᱨᱮᱱᱟᱜ ᱫᱚ ᱵᱮᱠᱠᱷᱟ ᱢᱮᱱᱟᱜᱼᱟ ᱛᱚ᱾ ᱟᱨ ᱟᱵᱚ ᱡᱟᱦᱟᱸ ᱵᱚ ᱚᱱᱮ ᱵᱚ ᱞᱟᱹᱭᱮᱜᱼᱟ ᱡᱮ ᱥᱮᱛᱟ ᱥᱟᱶᱛᱮ ᱵᱟᱯᱞᱟ ᱵᱟᱝ ᱦᱩᱭ ᱞᱮᱱᱠᱷᱟᱱ ᱩᱱᱤ ᱜᱚᱡᱚᱜᱼᱟ, ᱱᱚᱣᱟ ᱨᱮᱱᱟᱜ ᱪᱮᱫ ᱵᱮᱠᱠᱷᱟ ᱢᱮᱱᱟᱜᱼᱟ? ᱵᱳᱭᱜᱟᱱᱤᱠ ᱪᱮᱫ ᱵᱮᱠᱠᱷᱟ ᱢᱮᱱᱟᱜᱼᱟ? ᱟᱨ ᱫᱟᱫᱟ ᱡᱟᱦᱟᱸᱭ, ᱴᱷᱤᱠ ᱟᱪᱷᱮ, ᱱᱚᱣᱟ ᱱᱮᱥᱟ ᱠᱚᱨ ᱫᱚ ᱛᱮᱞᱟᱧ ᱮᱢ ᱠᱮᱜᱼᱟ, ᱤᱧ ᱞᱮᱠᱟᱛᱤᱧ ᱮᱢ ᱠᱮᱜᱼᱟ᱾ ᱫᱚᱥᱟᱨᱤᱧ ᱦᱤᱡᱩᱜᱼᱟ, ᱮᱠᱵᱟᱨᱮ ᱢᱟᱹᱱ ᱫᱟᱫᱟ, ᱥᱤᱱᱤᱭᱟᱨ ᱢᱟᱹᱱ ᱫᱟᱫᱟ ᱚᱡᱤᱛ ᱦᱟᱸᱥᱫᱟ ᱫᱟᱫᱟᱧ ᱢᱮᱛᱟᱭᱟ, ᱫᱟᱫᱟ, ᱢᱤᱫᱴᱮᱡ ᱡᱟᱦᱟᱸ ᱟᱢᱮᱢ ᱞᱟᱹᱭ ᱠᱮᱫ ᱛᱟᱵᱚᱱᱟ ᱡᱮ ᱨᱚᱵᱤᱱ ᱵᱟᱹᱵᱩ, ᱡᱟᱦᱟᱸ ᱟᱢ ᱠᱟᱛᱷᱟᱢ ᱞᱟᱹᱭ ᱦᱚᱪᱚ ᱠᱮᱫ ᱛᱟᱞᱟᱝᱟ ᱦᱟᱸᱜ, ᱦᱤᱲᱤᱧ ᱮᱱᱟ ᱦᱟᱸᱜ, ᱪᱮᱫ ᱮᱢ ᱞᱟᱹᱭ ᱠᱮᱜᱼᱟ? ᱫᱟᱫᱟ, ᱟᱢᱟᱜ ᱪᱮᱫ ᱛᱟᱦᱮᱸ ᱞᱮᱱᱟ ᱠᱩᱠᱞᱤ? ᱦᱮᱸ, ᱫᱷᱚᱨᱚᱢ ᱤᱫᱤ ᱠᱟᱛᱮᱱ᱾ ᱡᱮ ᱨᱚᱵᱤᱱ ᱵᱟᱹᱵᱩ, ᱚᱱᱟ ᱫᱷᱚᱨᱚᱢ, ᱤᱧ ᱫᱚ ᱫᱟᱫᱟ, ᱚᱱᱟ ᱫᱷᱚᱨᱚᱢ ᱡᱟᱦᱟᱸ ᱠᱟᱱᱟ, ᱚᱱᱟ ᱟᱞᱟᱜᱽ ᱡᱤᱱᱤᱥ ᱠᱟᱱᱟ᱾ ᱫᱷᱚᱨᱚᱢ ᱤᱧ ᱚᱞᱟ, ᱵᱟᱹᱧ ᱚᱞᱟ, ᱱᱚᱣᱟ ᱵᱮᱠᱛᱤᱜᱚᱛᱚ ᱵᱮᱯᱟᱨ ᱠᱟᱱᱟ᱾ ᱱᱚᱣᱟ ᱵᱟᱨ ᱞᱮᱠᱟᱛᱮ ᱯᱟᱥᱮᱡ ᱵᱟᱲᱟᱭ ᱢᱮᱱᱟᱜ ᱵᱟᱹᱱᱩᱜ, ᱯᱟᱥᱮᱡ ᱵᱟᱲᱟᱭ ᱜᱮ ᱢᱮᱱᱟᱜᱼᱟ ᱡᱮ ᱥᱤᱱᱤᱭᱟᱨ ᱦᱚᱲ ᱠᱟᱱᱟᱢ, ᱱᱚᱣᱟ ᱫᱷᱟᱹᱨᱛᱤ ᱨᱮ ᱵᱟᱨ ᱞᱮᱠᱟᱱ ᱦᱚᱲ ᱠᱚ ᱛᱟᱦᱮᱱ ᱠᱟᱱᱟ᱾ ᱵᱮᱫᱷᱚᱨᱢᱚ ᱢᱮᱱᱛᱮ ᱫᱚ ᱪᱤᱞᱤ ᱜᱮ ᱵᱟᱝ ᱠᱟᱱᱟ᱾ ᱢᱤᱫᱴᱮᱱ ᱦᱩᱭᱩᱜ ᱠᱟᱱᱟ ᱫᱷᱟᱨᱢᱤᱠ ᱢᱟᱱᱟᱣ ᱵᱟᱛᱟᱣ ᱦᱚᱲ, ᱢᱤᱫᱴᱮᱱ ᱫᱚᱠᱚ ᱢᱮᱛᱟ ᱠᱚ ᱠᱟᱱᱟ ᱨᱮᱥᱱᱟᱞ ᱡᱩᱠᱛᱤᱵᱟᱫᱤ ᱦᱚᱲ᱾ ᱵᱟᱨᱭᱟ ᱜᱮ ᱡᱟᱭᱜᱟ ᱢᱮᱱᱟᱜᱼᱟ, ᱟᱨ ᱚᱴᱟᱜ ᱪᱮᱫ ᱜᱮ ᱵᱟᱝ ᱠᱟᱱᱟ᱾ ᱛᱚ ᱚᱱᱟᱛᱮ ᱤᱧ ᱫᱚ ᱫᱷᱟᱨᱢᱤᱠ ᱦᱩᱭᱩᱜ ᱛᱮᱜᱮ ᱦᱩᱭᱩᱧᱟ, ᱱᱚᱣᱟ ᱫᱚ ᱵᱟᱫᱽᱫᱷᱚᱛᱟᱢᱩᱞᱚᱠ ᱫᱚ ᱵᱟᱝ ᱠᱟᱱᱟ᱾ ᱢᱤᱫᱴᱮᱱ ᱟᱨ ᱢᱤᱫᱴᱮᱱ ᱡᱟᱦᱟᱸ ᱞᱟᱹᱭ ᱞᱟᱹᱭᱛᱮ ᱵᱟᱹᱧ ᱞᱟᱹᱭ ᱛᱤᱭᱳᱜ ᱞᱮᱭᱟ, ᱚᱱᱟ ᱫᱚ ᱟᱨᱴᱤᱠᱮᱞ ᱞᱮᱠᱟᱛᱮᱢ ᱞᱟᱹᱭ ᱠᱮᱫᱟ᱾ ᱥᱟᱹᱨᱤ ᱜᱮ, ᱟᱵᱚ ᱥᱚᱝᱵᱤᱫᱷᱟᱱ ᱨᱮ ᱟᱨᱴᱤᱠᱮᱞ 25 ᱠᱷᱚᱱᱟᱜ 28, 9 ᱫᱷᱟᱹᱨᱤᱡ ᱛᱮ ᱡᱟᱦᱟᱸ ᱟᱨᱴᱤᱠᱮᱞ ᱢᱮᱱᱟᱜᱼᱟ ᱫᱷᱚᱨᱚᱢ ᱨᱮᱱᱟᱜ ᱟᱹᱭᱫᱟᱹᱨ, ᱦᱮᱸ ᱥᱮ, ᱱᱚᱣᱟ ᱮᱠᱵᱟᱨᱮ ᱟᱹᱰᱤ ᱥᱟᱹᱨᱤ ᱠᱟᱛᱷᱟ ᱠᱟᱱᱟ᱾ ᱢᱮᱱᱠᱷᱟᱱ ᱛᱟᱨ ᱢᱟᱱᱮ ᱱᱚᱣᱟ ᱫᱚ ᱵᱟᱝ ᱠᱟᱱᱟ ᱡᱮ ᱟᱢ ᱨᱚᱵᱤᱱ ᱜᱚᱝᱠᱮ, ᱟᱢᱟᱜ ᱱᱮᱴᱣᱟᱨᱠ ᱛᱮ ᱯᱨᱚᱵᱞᱮᱢ ᱮᱫᱟᱭ᱾ ᱟᱨᱴᱤᱠᱮᱞ 25 ᱠᱷᱚᱱᱟᱜ 28, 9 ᱫᱷᱟᱹᱨᱤᱡ ᱛᱮ ᱡᱟᱦᱟᱸ ᱞᱮᱠᱟ ᱢᱤᱫᱴᱮᱱ ᱫᱷᱚᱨᱚᱢ ᱢᱟᱱᱟᱣ ᱵᱟᱛᱟᱣ ᱨᱮᱱᱟᱜ ᱟᱹᱭᱫᱟᱹᱨ ᱡᱟᱦᱟᱸ ᱞᱮᱠᱟ ᱢᱮᱱᱟᱜᱼᱟ, ᱢᱮᱱᱠᱷᱟᱱ ᱱᱚᱣᱟ ᱫᱚ ᱟᱨᱦᱚᱸ ᱵᱟᱹᱱᱩᱜ ᱟᱱᱟ ᱡᱮ ᱫᱷᱚᱨᱚᱢ ᱟᱢ ᱢᱟᱱᱟᱣ ᱵᱟᱛᱟᱣ ᱢᱮ, ᱮᱠᱟᱞ ᱢᱟᱱᱟᱣ ᱵᱟᱛᱟᱣ ᱢᱮ᱾ ᱢᱮᱱᱠᱷᱟᱱ ᱚᱱᱟ ᱨᱮᱦᱚᱸ ᱟᱨᱦᱚᱸ ᱚᱞ ᱟᱠᱟᱱᱟ, ᱵᱮᱥ ᱴᱷᱤᱠᱮᱢ ᱧᱮᱞᱟ ᱡᱮ ᱚᱸᱰᱮ ᱡᱟᱦᱟᱱᱟᱜ ᱥᱩᱯᱟᱨᱥᱴᱤᱥᱚᱱ, ᱦᱮᱸ, ᱥᱮ ᱡᱟᱦᱟᱱᱟᱜ ᱚᱞᱚᱠᱤᱠ ᱫᱟᱲᱮ, ᱦᱮᱸ, ᱫᱟᱹᱭᱵᱤ ᱥᱚᱠᱛᱤ, ᱪᱚᱢᱚᱛᱠᱟᱨᱤ, ᱦᱮᱸ ᱥᱮ, ᱱᱚᱣᱟ ᱠᱚᱫᱚ ᱚᱸᱰᱮ ᱢᱮᱱᱥᱚᱱ ᱵᱟᱹᱱᱩᱜᱼᱟ ᱫᱟᱫᱟ᱾ ᱫᱷᱚᱨᱚᱢ ᱧᱩᱛᱩᱢ ᱛᱮ ᱱᱚᱣᱟ ᱠᱚ ᱵᱟᱢ ᱠᱚᱨᱟᱣ ᱫᱟᱲᱮᱭᱟᱜᱼᱟ, ᱟᱹᱰᱤ ᱢᱟᱨᱟᱝ ᱠᱨᱟᱭᱤᱢ ᱠᱟᱱᱟ᱾ ᱟᱨ ᱱᱚᱣᱟ ᱡᱟᱦᱟᱸ ᱞᱮᱠᱟ ᱚᱱᱟᱨᱮ ᱢᱮᱱᱟᱜ ᱠᱟᱜᱼᱟ, ᱡᱟᱦᱟᱸᱧ ᱞᱟᱹᱭᱮᱜᱼᱟ ᱵᱳᱭᱜᱟᱱᱤᱠ ᱪᱤᱱᱛᱟᱹ ᱫᱷᱟᱨᱟ ᱯᱟᱥᱱᱟᱣ ᱥᱮ ᱵᱳᱭᱜᱟᱱᱤᱠ ᱵᱮᱠᱠᱷᱟ, ᱱᱚᱣᱟ ᱦᱚᱸ ᱫᱟᱫᱟ ᱥᱚᱝᱵᱤᱫᱷᱟᱱ ᱨᱮ ᱢᱮᱱᱟᱜᱼᱟ, ᱟᱨᱴᱤᱠᱮᱞ 51A close of H᱾ ᱫᱷᱚᱨᱚᱢ ᱧᱩᱛᱩᱢ ᱛᱮ ᱫᱟᱫᱟ ᱱᱚᱣᱟ ᱟᱨᱴᱤᱠᱮᱞ ᱢᱟᱱᱮ ᱵᱟᱢ ᱵᱷᱟᱭᱞᱮᱱᱥ ᱫᱟᱲᱮᱭᱟᱜᱼᱟ᱾ ᱱᱚᱣᱟ ᱵᱩᱡᱷᱟᱹᱣ ᱦᱩᱭᱩᱜᱼᱟ᱾ ᱤᱧ ᱵᱟᱹᱧ ᱢᱮᱱᱮᱜᱼᱟ, ᱤᱧ ᱡᱚᱛᱚ ᱫᱷᱚᱨᱚᱢ ᱨᱮᱜᱮ ᱤᱧ ᱞᱟᱹᱭᱮᱜᱼᱟ ᱛᱚ, ᱤᱧ ᱫᱷᱟᱨᱢᱤᱠ ᱦᱚᱲ ᱵᱟᱝ ᱠᱟᱱ ᱨᱮᱦᱚᱸᱧ ᱞᱟᱹᱭᱮᱜᱼᱟ ᱡᱮ ᱡᱚᱛᱚ ᱫᱷᱚᱨᱚᱢ ᱨᱮᱱ ᱦᱚᱲ ᱤᱧ ᱥᱚᱢᱢᱟᱱ ᱢᱮᱱᱟᱜ ᱛᱤᱧᱟᱹ᱾ ᱪᱮᱫ ᱦᱚᱸ ᱵᱟᱝ, ᱟᱭᱟᱜ ᱟᱭᱟᱜ ᱫᱷᱚᱨᱢᱚ ᱢᱟᱱᱟᱣ ᱵᱟᱛᱟᱣ ᱢᱟᱭ, ᱟᱭᱟᱜ ᱟᱭᱟᱜ ᱱᱮᱢᱟᱪᱟᱨ ᱢᱟᱱᱟᱣ ᱵᱟᱛᱟᱣ ᱢᱟᱭ, ᱟᱭᱤᱱ ᱠᱟᱹᱱᱩᱱ ᱢᱟᱱᱟᱣ ᱵᱟᱛᱟᱣ ᱢᱟᱭ, ᱰᱚᱵᱚᱜ ᱢᱟᱭ, ᱡᱚᱦᱟᱨ ᱢᱟᱭ, ᱡᱟᱦᱟᱱᱟᱜ ᱜᱮ ᱪᱤᱠᱟᱹᱭ ᱢᱟᱭ, ᱪᱤᱠᱟᱹᱭ ᱢᱟᱭ᱾ ᱢᱮᱱᱠᱷᱟᱱ ᱡᱟᱦᱟᱸ ᱛᱤᱱ ᱨᱮᱜᱮ ᱱᱚᱝᱠᱟᱱᱟᱜ ᱵᱳᱭᱜᱟᱱᱤᱠ ᱪᱮᱛᱟᱱ ᱨᱮᱱᱟᱜ ᱥᱮ ᱵᱳᱭᱜᱟᱱᱤᱠ ᱵᱮᱠᱠᱷᱟ ᱪᱮᱛᱟᱱ ᱨᱮᱱᱟᱜ ᱡᱟᱦᱟᱸ ᱛᱤᱱ ᱨᱮ ᱪᱮᱞᱮᱧᱡᱽ ᱦᱩᱭᱩᱜᱼᱟ, ᱥᱟᱭᱮᱱᱥ ᱨᱮ ᱪᱮᱞᱮᱧᱡᱽ ᱦᱩᱭᱩᱜᱼᱟ, ᱡᱮ ᱱᱚᱜᱼᱚᱭ ᱱᱚᱣᱟ ᱢᱤᱫᱴᱮᱱ ᱟᱹᱰᱤ ᱢᱟᱨᱟᱝ ᱪᱮᱞᱮᱧᱡᱽ ᱠᱟᱱᱟ ᱡᱮ ᱩᱱᱤ ᱥᱮᱛᱟ ᱵᱟᱯᱞᱟ ᱵᱟᱝ ᱦᱩᱭ ᱞᱮᱱᱠᱷᱟᱱ ᱩᱱᱤ ᱦᱚᱲᱮ ᱜᱩᱡᱩᱜᱼᱟ, ᱛᱚᱠᱷᱚᱱ ᱜᱮ ᱮᱴᱠᱮᱴᱚᱬᱮ ᱫᱚ ᱦᱩᱭᱩᱜ ᱠᱟᱱᱟ, ᱱᱚᱣᱟ ᱵᱷᱟᱭᱞᱮᱱᱥᱚᱜ ᱠᱟᱱᱟ ᱟᱨᱴᱤᱠᱮᱞ 51A close of H, ᱡᱟᱦᱟᱸ ᱫᱚ ᱥᱟᱭᱮᱱᱴᱤᱯᱷᱤᱠ ᱴᱮᱢᱯᱟᱨᱢᱮᱱᱴ ᱤᱱᱠᱟᱨᱮᱡᱽ ᱵᱟᱠᱷᱨᱟ ᱱᱚᱣᱟ ᱡᱚᱛᱚ ᱦᱚᱲᱟᱜ ᱟᱸᱜᱤᱵᱷᱟᱨ ᱫᱟᱭᱵᱷᱟᱨ ᱠᱟᱱ ᱛᱟᱵᱚᱱᱟ᱾ ᱵᱟᱥ ᱱᱤᱱᱟᱹᱜ ᱜᱮ᱾ ᱟᱹᱰᱤ ᱟᱹᱰᱤ ᱥᱟᱨᱦᱟᱣ᱾ ᱮᱠᱟᱞ ᱠᱩᱠᱞᱤ ᱨᱤᱯᱤᱴᱚᱜ ᱠᱟᱱᱟ᱾ ᱦᱮᱸ, ᱟᱹᱰᱤ ᱟᱹᱰᱤ ᱥᱟᱨᱦᱟᱣ᱾ ᱱᱤᱥᱟᱜᱚᱨ ᱜᱚᱢᱠᱮ, ᱪᱮᱫ ᱮᱢ ᱞᱟᱹᱭᱟ? ᱦᱮᱸ, ᱨᱚᱵᱤᱱ ᱵᱟᱹᱵᱩ, ᱡᱮᱢᱚᱱ ᱡᱟᱦᱟᱸ ᱵᱟᱢ ᱢᱮᱱ ᱠᱮᱫᱟ ᱢᱮᱱᱛᱮ, ᱫᱮᱭᱟ ᱟᱢᱟᱜ ᱱᱤᱡᱮᱨ ᱫᱮᱭᱟᱢ ᱢᱮᱱᱫᱟ ᱦᱟᱹᱱᱤᱭ ᱞᱟᱹᱭᱟᱹᱧᱟᱹ, ᱛᱚᱵᱮ ᱦᱟᱸᱜ ᱤᱧ ᱵᱩᱡᱷᱟᱹᱣ ᱫᱟᱲᱮᱭᱟᱜ ᱠᱟᱱᱟ ᱢᱮᱱᱛᱮ, ᱦᱮᱸ, ᱤᱧᱟᱹᱜ ᱫᱮᱭᱟ ᱫᱚ ᱱᱚᱝᱠᱟᱱ ᱛᱤᱧᱟᱹ᱾ ᱡᱮᱢᱚᱱ ᱦᱟᱹᱱᱤᱭᱟᱜ ᱫᱮᱭᱟ ᱧᱮᱞ ᱠᱟᱛᱮ ᱤᱧ ᱵᱩᱡᱽ ᱫᱟᱲᱮᱭᱟᱜᱼᱟ ᱢᱮᱱᱛᱮ ᱤᱧᱟᱹᱜ ᱫᱮᱭᱟ ᱦᱚᱸ ᱱᱚᱝᱠᱟ ᱦᱩᱭ ᱫᱟᱲᱮᱭᱟᱜᱼᱟ᱾ ᱥᱮᱨᱚᱠᱚᱢ ᱜᱮ ᱱᱚᱣᱟ ᱦᱚᱸ ᱥᱮᱛᱟ ᱵᱟᱯᱞᱟ ᱡᱟᱦᱟᱸ ᱪᱚᱞ ᱦᱮᱡ ᱟᱠᱟᱱᱟ᱾ ᱵᱟᱝ, ᱱᱤᱥᱟᱠᱚᱨ ᱫᱟ, ᱟᱢ ᱫᱚ ᱪᱮᱫ ᱮᱢ ᱢᱚᱱᱮᱭᱮᱫᱟ? ᱢᱟᱱᱮ ᱮᱴᱟᱜ ᱦᱚᱲᱟᱜ ᱫᱮᱭᱟ ᱧᱮᱞᱛᱮ ᱟᱢᱟᱜ ᱫᱮᱭᱟ ᱫᱚ ᱪᱮᱫ ᱵᱟᱹᱱᱩᱜᱼᱟ? ᱵᱷᱮᱜᱟᱨ ᱵᱷᱮᱜᱟᱨ ᱜᱮᱭᱟ ᱵᱚ᱾ ᱤᱧ ᱟᱢ ᱡᱚᱛᱚ ᱦᱚᱲᱟᱜ ᱫᱮᱭᱟ ᱵᱷᱮᱜᱟᱨ ᱵᱷᱮᱜᱟᱨ ᱜᱮᱛᱟ ᱵᱚᱱᱟ᱾ ᱜᱟᱞᱢᱟᱨᱟᱣ ᱨᱮᱭᱟᱜ ᱡᱟᱦᱟᱸ ᱜᱟᱞᱢᱟᱨᱟᱣ ᱨᱮᱭᱟᱜ ᱟᱢᱟᱜ ᱡᱩᱫᱤ ᱠᱚᱱᱯᱷᱤᱭᱩᱡᱽ ᱢᱮᱱᱟᱜᱼᱟ, ᱡᱟᱦᱟᱸ ᱵᱚᱱ ᱢᱮᱱ ᱮᱫᱟ ᱢᱮᱱᱛᱮ ᱱᱚᱣᱟ ᱡᱩᱫᱤ ᱠᱚᱱᱯᱷᱤᱭᱩᱡᱽ ᱢᱮᱱᱟᱜ ᱛᱟᱢᱟ, ᱱᱚᱣᱟ ᱫᱚ ᱢᱤᱫ ᱡᱚᱠᱷᱟᱡ ᱫᱚ ᱚᱵᱚᱥᱥᱳᱭ ᱠᱚ ᱧᱮᱞ ᱟᱠᱟᱫᱟ, ᱢᱟᱱᱮ ᱡᱟᱦᱟᱸ ᱡᱚᱠᱷᱟᱡ, ᱦᱮᱞᱳ, ᱟᱸᱡᱚᱢ? ᱳᱠᱮ, ᱱᱤᱥᱟᱠᱚᱨ ᱜᱚᱢᱠᱮ, ᱢᱮᱱᱫᱟᱹᱧ ᱡᱟᱦᱟᱸ ᱱᱚᱣᱟ ᱥᱮᱛᱟ ᱵᱟᱯᱞᱟ ᱡᱟᱦᱟᱸ ᱵᱚᱱ ᱞᱟᱹᱭᱫᱟ, ᱱᱚᱣᱟ ᱠᱚ ᱡᱟᱦᱟᱸ ᱱᱮᱢᱟᱪᱟᱨ ᱠᱚ ᱡᱟᱦᱟᱸ ᱠᱚᱠᱚ ᱠᱟᱹᱢᱤ ᱟᱹᱜᱩᱭᱮᱫ ᱛᱟᱵᱚᱱᱟ, ᱱᱚᱣᱟ ᱠᱚᱫᱚ ᱢᱤᱢᱤᱫ ᱡᱚᱠᱷᱟᱡ ᱫᱚ ᱚᱵᱚᱥᱥᱳᱭ ᱠᱚ ᱧᱮᱞ ᱟᱠᱟᱫᱟ, ᱟᱨ ᱵᱟᱝ ᱠᱚ ᱧᱮᱞ ᱞᱮᱠᱷᱟᱡ ᱫᱚ ᱱᱚᱣᱟ ᱠᱚᱫᱚ ᱵᱟᱝ ᱠᱚ ᱠᱟᱹᱢᱤ ᱠᱮᱛᱟ ᱵᱚᱱᱟ᱾ ᱛᱚᱵᱮ ᱱᱚᱜᱼᱚ ᱱᱚᱣᱟ ᱜᱮ ᱢᱤᱫᱴᱟᱝ ᱦᱩᱭᱩᱜ ᱠᱟᱱᱟ, ᱡᱮᱢᱚᱱ ᱢᱤᱫ ᱠᱟᱛᱷᱟ ᱛᱮ ᱡᱟᱦᱟᱸ ᱵᱚᱱ ᱢᱮᱱᱫᱟ, ᱩᱱᱤᱭᱟᱜ ᱫᱮᱭᱟ ᱧᱮᱞ ᱠᱟᱛᱮ ᱜᱮ ᱤᱧᱤᱧ ᱵᱩᱡᱽ ᱫᱟᱲᱮᱭᱟᱜᱼᱟ ᱢᱮᱱᱛᱮ ᱱᱚᱣᱟ ᱫᱚ, ᱱᱚᱣᱟ ᱫᱮᱭᱟ ᱯᱟᱥᱴᱟ ᱫᱚ ᱱᱚᱝᱠᱟᱱ ᱛᱤᱧᱟᱹ, ᱥᱮ ᱩᱱᱤ ᱦᱚᱸᱭ ᱞᱟᱹᱭ ᱫᱟᱲᱮᱭᱟᱹᱧᱟ ᱟᱢᱟᱜ ᱫᱮᱭᱟ ᱨᱮᱫᱚ ᱱᱚᱰᱮ ᱰᱩᱢᱴᱷᱩ ᱢᱮᱱᱟᱜ ᱛᱟᱢᱟ, ᱥᱮ ᱩᱢᱩᱠ ᱢᱮᱱᱟᱜ ᱛᱟᱢᱟ, ᱦᱮᱸᱫᱮ ᱢᱮᱱᱟᱜ ᱛᱟᱢᱟ, ᱫᱟᱜᱽ ᱢᱮᱱᱟᱜ ᱛᱟᱢᱟ᱾ ᱱᱚᱣᱟ ᱠᱚᱫᱚ ᱩᱱᱤᱭᱟᱜ ᱞᱟᱹᱭ ᱠᱟᱛᱷᱟ ᱛᱮ ᱡᱮᱢᱚᱱ ᱟᱢᱮᱢ ᱯᱟᱹᱛᱭᱟᱹᱜ ᱠᱟᱱᱟ ᱢᱮᱱᱛᱮ, ᱦᱮᱸ, ᱤᱧᱟᱹᱜ ᱫᱮᱭᱟ ᱨᱮᱫᱚ ᱫᱟᱜᱽ ᱢᱮᱱᱟᱜ ᱛᱤᱧᱟᱹ, ᱥᱮᱭ ᱨᱚᱠᱚᱢ ᱜᱮ ᱱᱚᱜᱼᱚ ᱱᱟ ᱥᱮᱛᱟ ᱵᱟᱯᱞᱟ ᱠᱟᱛᱷᱟ ᱥᱮ ᱡᱟᱦᱟᱸ ᱟᱵᱚᱣᱟᱜ ᱥᱟᱹᱨᱤ ᱫᱷᱚᱨᱚᱢ ᱨᱮᱭᱟᱜ ᱡᱟᱦᱟᱸ ᱞᱟᱭ ᱱᱮᱢᱟᱪᱟᱨ ᱠᱚ ᱡᱟᱦᱟᱸ ᱠᱚᱠᱚ ᱟᱹᱜᱩ ᱟᱠᱟᱫᱟ, ᱱᱚᱣᱟ ᱠᱚᱦᱚᱸ ᱢᱤᱢᱤᱫ ᱡᱚᱠᱷᱟᱡ ᱫᱚᱠᱚ ᱧᱮᱞ ᱟᱠᱟᱫ ᱛᱮᱜᱮ ᱱᱚᱣᱟ ᱠᱚᱠᱚ ᱠᱟᱹᱢᱤ ᱟᱹᱜᱩ ᱟᱠᱟᱫᱟ᱾ ᱟᱫᱚ ᱚᱱᱟ ᱠᱚ ᱧᱮᱞ ᱟᱹᱜᱩ ᱟᱠᱟᱫ ᱛᱮᱜᱮ ᱠᱟᱹᱢᱤ ᱞᱟᱹᱭ ᱞᱟᱹᱭ ᱛᱮ ᱡᱟᱦᱟᱸ ᱦᱮᱡ ᱟᱠᱟᱱᱟ ᱛᱤᱦᱤᱧ ᱦᱟᱹᱵᱤᱡ ᱛᱮ, ᱛᱤᱦᱤᱧ ᱠᱷᱚᱱᱟᱜ ᱦᱟᱡᱟᱨ ᱥᱟᱭ ᱥᱟᱭ, ᱞᱟᱠᱷ ᱞᱟᱠᱷ ᱵᱚৎᱥᱚᱨ ᱞᱟᱦᱟᱨᱮ ᱡᱟᱦᱟᱸ ᱠᱚᱠᱚ ᱵᱮᱱᱟᱣ ᱟᱠᱟᱱ ᱛᱟᱵᱚᱱᱟ ᱥᱮ ᱡᱟᱦᱟᱸ ᱠᱚ ᱱᱟᱭ ᱱᱮᱢᱟᱪᱟᱨ ᱠᱚ ᱵᱮᱱᱟᱣ ᱦᱚᱴᱚ ᱠᱟᱫᱟ, ᱚᱱᱟ ᱠᱚᱫᱚ ᱚᱠᱚᱭ ᱦᱚᱸ ᱵᱟᱵᱚᱱ ᱧᱮᱞ ᱠᱟᱫᱟ᱾ ᱱᱚᱜᱼᱚᱭ ᱡᱮ ᱡᱟᱦᱟᱸ ᱠᱚ ᱵᱚᱸᱜᱟ ᱵᱩᱨᱩ ᱢᱮᱱᱟᱜ ᱛᱟᱵᱚᱱᱟ, ᱡᱟᱦᱟᱸ ᱠᱚ ᱱᱚᱜᱼᱚᱭ ᱵᱟᱦᱟ ᱦᱤᱞᱳᱜ ᱵᱚᱸᱜᱟ ᱞᱟᱜᱟᱣ ᱵᱚᱱᱟ, ᱵᱟᱦᱟ ᱨᱮ ᱵᱚᱸᱜᱟ ᱞᱟᱜᱟᱣ ᱵᱚᱱᱟ, ᱢᱟᱜ ᱥᱤᱢ ᱵᱚᱸᱜᱟ ᱞᱟᱜᱟᱣ ᱵᱚᱱᱟ, ᱢᱟᱜ ᱢᱚᱬᱮ ᱵᱚᱸᱜᱟ ᱞᱟᱜᱟᱣ ᱵᱚᱱᱟ᱾ ᱟᱪᱪᱷᱟ, ᱵᱟᱵᱚᱱ ᱵᱚᱸᱜᱟ ᱞᱮᱱᱠᱷᱟᱱ ᱪᱤᱠᱟᱹᱜᱼᱟ? ᱟᱵᱚ ᱫᱚ ᱵᱟᱵᱚᱱ ᱧᱮᱞ ᱠᱟᱫᱟ, ᱵᱟᱵᱚᱱ ᱵᱟᱲᱟᱭᱟ ᱢᱮᱱᱛᱮ᱾ ᱟᱪᱪᱷᱟ, ᱵᱟᱵᱚᱱ ᱵᱚᱸᱜᱟ, ᱛᱟᱦᱚᱞᱮ ᱪᱤᱠᱟᱹᱜᱼᱟ? ᱮᱠᱷᱚᱱ ᱵᱟᱢ ᱵᱚᱸᱜᱟ ᱠᱟᱛᱮ ᱵᱟᱝ ᱠᱚ ᱪᱤᱠᱟᱹᱜ ᱠᱟᱱᱟ? ᱤᱧ ᱢᱮᱱᱟ, ᱠᱷᱨᱤᱥᱴᱟᱱ ᱠᱚ, ᱤᱧ ᱢᱮᱱᱟ, ᱵᱚᱸᱜᱟ ᱢᱮᱥᱮ᱾ ᱠᱚ ᱵᱚᱸᱜᱟᱭᱟ ᱡᱤᱥᱩ, ᱩᱱᱠᱩ ᱫᱚ ᱡᱤᱥᱩ ᱜᱮ, ᱡᱤᱥᱩ ᱜᱮ᱾ ᱦᱮᱸ, ᱡᱤᱥᱩ ᱜᱮ ᱥᱚᱨᱵᱚᱥᱥᱚ᱾ ᱥᱮᱨᱚᱠᱚᱢ ᱜᱮ ᱟᱵᱚᱣᱟᱜ ᱥᱟᱹᱨᱤ ᱫᱷᱚᱨᱚᱢ ᱨᱮ ᱡᱟᱦᱟᱸ ᱠᱚ ᱠᱟᱹᱢᱤ, ᱱᱮᱢᱟᱪᱟᱨ ᱠᱚᱠᱚ ᱠᱟᱹᱢᱤ ᱟᱹᱜᱩ ᱟᱠᱟᱫᱟ, ᱱᱚᱣᱟ ᱠᱚᱫᱚ ᱟᱵᱚ ᱫᱚ ᱵᱟᱵᱚᱱ ᱧᱮᱞ ᱟᱠᱟᱫᱟ᱾ ᱟᱨ ᱚᱱᱟ ᱠᱚᱫᱚ ᱵᱟᱝ ᱠᱟᱹᱢᱤ ᱨᱮᱦᱚᱸ ᱵᱟᱝ ᱪᱤᱠᱟᱹᱜᱼᱟ ᱡᱟᱹᱱᱤᱡ ᱠᱷᱟᱱ ᱫᱚ, ᱤᱧᱤᱧ ᱵᱩᱡᱽ ᱮᱫᱟ᱾ ᱴᱷᱤᱠ ᱜᱮᱭᱟ, ᱛᱚᱵᱮ ᱴᱷᱤᱠ ᱜᱮᱭᱟ᱾ ᱡᱟᱦᱟᱸ ᱟᱢᱟᱜ ᱫᱷᱚᱨᱚᱢ ᱪᱮᱛᱟᱱ ᱨᱮ ᱡᱟᱦᱟᱸ ᱯᱟᱹᱛᱭᱟᱹᱣ ᱫᱚᱦᱚ ᱠᱟᱛᱮ ᱟᱵᱚ ᱡᱟᱦᱟᱸ ᱠᱚᱵᱚᱱ ᱠᱟᱹᱢᱤᱭᱮᱫᱟ, ᱱᱚᱣᱟ ᱠᱚᱫᱚ ᱡᱟᱦᱟᱸ ᱠᱚᱠᱚ ᱠᱟᱹᱢᱤ ᱟᱹᱜᱩ ᱟᱠᱟᱫᱟ ᱥᱮᱫᱟᱭ ᱠᱷᱚᱱᱟᱜ, ᱚᱱᱟ ᱠᱚ ᱠᱟᱹᱢᱤ ᱧᱮᱞ ᱠᱟᱛᱮ ᱜᱮᱵᱚᱱ ᱠᱟᱹᱢᱤᱭᱮᱫᱟ᱾ ᱟᱨ ᱵᱟᱝ ᱠᱟᱹᱢᱤ ᱞᱮᱠᱷᱟᱡ ᱦᱩᱭ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ, ᱱᱚᱣᱟ ᱦᱚᱸ ᱚᱠᱚᱭ ᱜᱮᱨᱮᱱᱴᱤ ᱵᱟᱵᱚᱱ ᱮᱢ ᱫᱟᱲᱮᱭᱟᱜᱼᱟ ᱢᱮᱱᱛᱮ, ᱴᱷᱤᱠ ᱜᱮᱭᱟ, ᱱᱩᱭ ᱛᱤᱦᱤᱧ ᱡᱚᱲᱟ ᱢᱟᱥ ᱨᱮ ᱰᱟᱴᱟ ᱚᱢᱚᱱ ᱟᱫᱮᱭᱟ, ᱱᱩᱭ ᱵᱟᱵᱚᱱ ᱱᱚᱝᱠᱟᱭᱮᱭᱟ, ᱫᱮᱠᱷᱟ ᱡᱟᱠ ᱪᱮᱫ ᱦᱩᱭᱩᱜᱼᱟ᱾ ᱚᱠᱚᱭ ᱪᱮᱞᱮᱧᱡᱽ ᱵᱚᱱ ᱮᱢ ᱫᱟᱲᱮᱭᱟᱜᱼᱟ? ᱚᱠᱚᱭ ᱦᱚᱸ ᱪᱮᱞᱮᱧᱡᱽ, ᱵᱳᱭᱜᱟᱱᱤᱠ ᱦᱚᱸ ᱪᱮᱞᱮᱧᱡᱽ ᱵᱟᱭ ᱮᱢ ᱫᱟᱲᱮᱭᱟᱜᱼᱟ ᱢᱮᱱᱛᱮ, ᱴᱷᱤᱠ ᱜᱮᱭᱟ, ᱱᱩᱭ ᱱᱚᱝᱠᱟ ᱠᱟᱱᱟᱭ, ᱢᱟ ᱤᱧ ᱪᱮᱞᱮᱧᱡᱽ ᱡᱩᱫᱤ ᱡᱟᱦᱟᱱᱟᱜ ᱦᱩᱭᱩᱜᱼᱟ, ᱟᱞᱮ ᱵᱳᱭᱜᱟᱱᱤᱠ ᱵᱤᱜᱽᱜᱟᱱ ᱯᱟᱥᱴᱟ ᱥᱮᱫ ᱠᱷᱚᱱᱟᱜ ᱥᱮ ᱚᱢᱩᱠ ᱯᱟᱥᱴᱟ ᱥᱮᱫ ᱠᱷᱚᱱᱟᱜ ᱟᱞᱮ ᱪᱮᱞᱮᱧᱡᱽ ᱞᱮ ᱫᱚᱦᱚᱭᱟ ᱢᱮᱱᱛᱮ, ᱩᱱᱤ ᱦᱚᱲ ᱦᱟᱸᱜ ᱛᱮᱦᱤᱧ ᱱᱚᱣᱟ ᱰᱟᱹᱨ ᱫᱚ ᱵᱟᱝ ᱠᱩᱴᱨᱟᱹᱭᱮᱫᱟ, ᱜᱟᱯᱟ ᱦᱟᱸᱜ ᱩᱱᱤ ᱡᱩᱫᱤ ᱜᱩᱡᱩᱜ ᱜᱮᱭᱟ, ᱛᱟᱦᱚᱞᱮ ᱚᱱᱟ ᱰᱟᱹᱨ ᱫᱚ ᱟᱨᱚ ᱯᱷᱚᱲᱚᱜᱼᱟ᱾ ᱱᱚᱣᱟ ᱦᱚᱸᱛᱚ ᱚᱠᱚᱭ ᱪᱮᱞᱮᱧᱡᱽ, ᱢᱟᱱᱮ ᱨᱤᱯᱳᱨᱴ ᱤᱭᱟᱹ ᱦᱚᱸ ᱵᱟᱵᱚᱱ ᱮᱢ ᱫᱟᱲᱮᱭᱟᱜᱼᱟ᱾ ᱵᱟᱭ ᱪᱟᱱᱥ ᱡᱩᱫᱤ ᱚᱱᱟ ᱨᱮᱭᱟᱜ ᱢᱟᱱᱮ ᱚᱜᱷᱚᱴᱚᱱ ᱦᱩᱭᱩᱜᱼᱟ, ᱚᱱᱟ ᱨᱮᱭᱟᱜ ᱜᱮᱨᱮᱱᱴᱤ ᱚᱠᱚᱭ ᱮᱢ ᱫᱟᱲᱮᱭᱟᱵᱚᱱᱟ? ᱚᱠᱚᱭ ᱵᱳᱭᱜᱟᱱᱤᱠ ᱮ ᱮᱢ ᱫᱟᱲᱮᱭᱟᱵᱚᱱᱟ ᱢᱮᱱᱛᱮ ᱱᱚᱣᱟ ᱵᱟᱝ ᱦᱩᱭ ᱞᱮᱱᱠᱷᱟᱱ ᱱᱚᱣᱟ ᱢᱟ ᱜᱮᱨᱮᱱᱴᱤ ᱮᱢᱚᱜ ᱯᱮ ᱢᱮᱱᱛᱮ, ᱦᱮᱸ, ᱱᱩᱭ ᱵᱳᱭᱜᱟᱱᱤᱠ ᱥᱮᱫ ᱵᱟᱝ ᱪᱟᱞᱟᱜ ᱦᱩᱭᱩᱜ ᱛᱟᱵᱚᱱᱟ᱾ I am not a scientist. ᱤᱧ ᱢᱮᱱᱫᱟ ᱛᱚ, ᱵᱳᱭᱜᱟᱱᱤᱠ ᱥᱮᱫ ᱫᱚ ᱵᱟᱝ ᱪᱟᱞᱟᱜ ᱦᱩᱭᱩᱜᱼᱟ᱾ ᱦᱟᱯᱮ ᱱᱟᱥᱮ ᱫᱮᱵᱟᱥᱤᱥ, ᱵᱳᱭᱜᱟᱱᱤᱠ ᱤᱧ ᱪᱮᱞᱮᱧᱡᱽ ᱤᱧ ᱮᱢᱚᱜ ᱠᱟᱱᱟ᱾ ᱚᱱᱟ ᱨᱮᱱᱟᱜ ᱨᱤᱡᱮᱱ ᱞᱟᱹᱭ ᱢᱮ᱾ ᱡᱟᱦᱟᱸ ᱵᱟᱯᱞᱟ ᱵᱟᱝ ᱦᱩᱭ ᱞᱮᱱᱠᱷᱟᱱᱮᱢ ᱞᱟᱹᱭ ᱠᱮᱜᱼᱟ, ᱤᱧ ᱪᱮᱞᱮᱧᱡᱽ ᱤᱧ ᱮᱢᱚᱜ ᱠᱟᱱᱟ, ᱚᱱ ᱞᱟᱭᱤᱵᱷ ᱨᱮᱠᱚᱨᱰᱮᱰ ᱪᱮᱞᱮᱧᱡᱽ ᱤᱧ ᱮᱢᱚᱜ ᱠᱟᱱᱟ᱾ ᱡᱩᱫᱤ ᱵᱟᱯᱞᱟ ᱵᱟᱝ ᱦᱩᱭᱩᱜᱼᱟ ᱟᱨ ᱩᱱᱤ ᱦᱚᱲ ᱡᱩᱫᱤ ᱜᱩᱡᱩᱜᱼᱟᱭ ᱟᱨ ᱚᱱᱟ ᱡᱩᱫᱤ ᱴᱨᱤᱴᱢᱮᱱᱴ ᱨᱮ ᱧᱟᱢ ᱮᱱᱟ ᱡᱮ ᱱᱩᱭ ᱫᱚ ᱥᱮᱛᱟ ᱵᱟᱯᱞᱟ ᱵᱟᱝ ᱦᱩᱭ ᱞᱮᱱ ᱠᱷᱟᱹᱛᱤᱨ ᱛᱮᱜᱮ ᱜᱚᱡ ᱟᱠᱟᱱᱟ, ᱛᱚ ᱩᱱᱤᱭᱟᱜ ᱡᱟ ᱞᱟᱜᱟᱜᱼᱟ, ᱡᱟ ᱤᱧ ᱴᱷᱮᱱ ᱯᱷᱟᱭᱤᱱ ᱦᱩᱭᱩᱜᱼᱟ, ᱤᱧ ᱯᱷᱟᱭᱤᱱ ᱮᱢᱚᱜ ᱨᱮ ᱢᱤᱱᱟᱹᱧᱟ᱾ ᱚᱱ ᱨᱮᱠᱚᱨᱰ ᱞᱟᱭᱤᱵᱷ ᱨᱮᱧ ᱞᱟᱹᱭᱮᱜᱼᱟ, ᱚᱱ ᱨᱮᱠᱚᱨᱰ᱾ ᱢᱮᱱᱠᱷᱟᱱ ᱱᱚᱣᱟ ᱟᱢ ᱯᱨᱩᱯᱷ ᱦᱩᱭᱩᱜ ᱛᱟᱢᱟ ᱡᱮ ᱚᱱᱟ ᱫᱚ ᱵᱟᱝ ᱵᱟᱯᱞᱟ ᱠᱷᱟᱹᱛᱤᱨ᱾ ᱟᱨᱮ ᱫᱟᱫᱟ, ᱚᱱᱟ ᱜᱮᱛᱚᱧ ᱞᱟᱹᱭᱮᱜᱼᱟ, ᱱᱚᱣᱟ ᱜᱮᱛᱚ ᱟᱢ ᱵᱟᱢ ᱯᱟᱹᱛᱭᱟᱹᱣ ᱫᱚ᱾ ᱮ ᱨᱚᱵᱤᱱ ᱵᱟᱹᱵᱩ, ᱚᱱᱟ ᱯᱨᱩᱯᱷ ᱟᱢ ᱪᱤᱠᱟᱹ ᱯᱚᱨᱤᱠᱠᱷᱟ ᱱᱤᱨᱤᱠᱠᱷᱟ ᱠᱟᱱᱟ᱾ ᱫᱟᱹᱵᱤ, ᱥᱚᱨᱤ, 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 ᱤᱠᱟᱹᱧ ᱠᱷᱚᱡᱚᱜ ᱠᱟᱱᱟ᱾ ᱤᱧ ᱢᱮᱱᱫᱟ, ᱫᱟᱹᱵᱤ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱫᱟᱹᱵᱤ ᱫᱚ ᱟᱢ ᱫᱚ ᱡᱟᱦᱟᱱᱟᱜ ᱜᱮ ᱫᱟᱹᱵᱤ ᱢᱮᱥᱮ, ᱚᱴᱟᱝᱚᱜ ᱨᱮᱱᱟᱜ ᱫᱟᱹᱵᱤ ᱢᱮ, ᱯᱟᱛᱟᱞ ᱛᱮ ᱵᱚᱞᱚᱜ ᱨᱮᱱᱟᱜ ᱫᱟᱹᱵᱤ ᱢᱮ, ᱪᱮᱫ ᱦᱚᱸ ᱯᱨᱚᱵᱞᱮᱢ ᱵᱟᱹᱱᱩᱜᱼᱟ᱾ ᱢᱮᱱᱠᱷᱟᱱ ᱯᱚᱨᱤᱠᱠᱷᱟ ᱱᱤᱨᱤᱠᱠᱷᱟ, ᱛᱚᱛᱛᱷᱚ ᱯᱚᱨᱤᱠᱠᱷᱟ ᱱᱤᱨᱤᱠᱠᱷᱟ ᱜᱮ ᱢᱟᱨᱟᱝ ᱠᱟᱛᱷᱟ ᱠᱟᱱᱟ, ᱞᱟᱥᱴ ᱠᱟᱛᱷᱟ ᱠᱟᱱᱟ, ᱨᱮᱡᱟᱞᱴ᱾ ᱟᱢ ᱫᱟᱹᱵᱤ ᱢᱮᱥᱮ, ᱤᱧ ᱵᱟᱹᱧ ᱢᱮᱱᱮᱫᱼᱟ, ᱤᱧ ᱢᱮᱱᱫᱟ ᱟᱢ ᱪᱮᱫᱟᱜ ᱚᱱᱟᱢ ᱢᱮᱱᱮᱫᱼᱟ ᱡᱮ ᱱᱚᱣᱟ ᱵᱟᱝ ᱵᱟᱯᱞᱟ ᱞᱮᱠᱷᱟᱱ ᱦᱚᱲ ᱠᱚ ᱜᱩᱡᱩᱜᱼᱟ? ᱤᱧ ᱢᱮᱱᱫᱟ ᱟᱢ ᱵᱟᱯᱞᱟᱭ ᱢᱮ, ᱟᱢ ᱡᱟᱦᱟᱸ ᱱᱮᱢᱟᱪᱟᱨ ᱠᱟᱱ ᱛᱟᱢᱟ ᱠᱚᱨᱟᱣ ᱢᱮ, ᱢᱮᱱᱠᱷᱟᱱ ᱱᱚᱣᱟ ᱫᱚ ᱵᱟᱢ ᱫᱟᱹᱵᱤ ᱫᱟᱲᱮᱭᱟᱜᱼᱟ ᱡᱮ ᱱᱚᱣᱟ ᱵᱟᱯᱞᱟ ᱵᱟᱝ ᱦᱩᱭ ᱞᱮᱱᱠᱷᱟᱱ ᱩᱱᱤ ᱦᱚᱸᱭ ᱜᱚᱡ ᱫᱟᱲᱮᱭᱟᱜᱼᱟ᱾ ᱟᱨ ᱡᱩᱫᱤ ᱱᱚᱣᱟ ᱠᱟᱛᱷᱟᱢ ᱫᱟᱹᱵᱤᱭᱟ, ᱛᱟᱦᱚᱞᱮ ᱯᱨᱚᱢᱟᱱ ᱞᱟᱜᱟᱣ ᱟᱢᱟ ᱥᱮ᱾ ᱱᱚᱣᱟ ᱠᱟᱱᱟ ᱠᱟᱛᱷᱟ ᱫᱚ᱾ ᱵᱟᱝ, ᱜᱚᱡ ᱫᱟᱲᱮᱭᱟᱜᱼᱟᱭ, ᱚᱱᱟ ᱠᱟᱛᱷᱟ ᱫᱚ ᱵᱟᱹᱧ ᱢᱮᱱᱫᱟ᱾ ᱤᱧ ᱢᱮᱱᱫᱟ ᱥᱟᱹᱨᱤ ᱫᱷᱚᱨᱚᱢ, ᱥᱟᱹᱨᱤ ᱫᱷᱚᱨᱚᱢ, ᱯᱚᱨᱤᱵᱟᱨ ᱨᱮ ᱚᱱᱟ ᱪᱮᱫ ᱚᱜᱷᱚᱴᱚᱱ ᱦᱩᱭᱩᱜᱼᱟ, ᱚᱱᱟ ᱫᱚ ᱵᱟᱢ ᱢᱮᱱ ᱫᱟᱲᱮᱭᱟᱜᱼᱟ᱾ ᱨᱚᱵᱤᱱ ᱜᱚᱢᱠᱮ, ᱢᱤᱫ ᱜᱷᱟᱹᱲᱤᱡ᱾ ᱚᱜᱷᱚᱴᱚᱱ ᱨᱮᱭᱟᱜ ᱜᱷᱚᱴᱚᱱᱟ, ᱟᱥᱚᱞ ᱦᱩᱭᱩᱜ ᱠᱟᱱᱟ ᱩᱱᱤ ᱜᱚᱡᱚᱜᱼᱟ ᱱᱚᱝᱠᱟᱱ ᱠᱟᱛᱷᱟ ᱦᱚᱸ ᱵᱟᱝ ᱠᱟᱱᱟ᱾ ᱢᱟᱱᱮ ᱩᱱᱤ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱩᱱᱠᱤᱱ ᱡᱩᱫᱤ ᱵᱟᱝ, ᱚᱱᱟ ᱠᱚᱫᱚ ᱠᱚ ᱢᱮᱛᱟᱜ ᱠᱟᱱᱟ ᱵᱮᱫ ᱠᱟᱴᱟᱣ᱾ ᱚᱱᱟ ᱠᱚ ᱵᱮᱫ ᱠᱟᱴᱟᱣ ᱡᱩᱫᱤ ᱵᱟᱢ ᱠᱚᱨᱟᱣᱟ, ᱩᱱᱤᱭᱟᱜ ᱚᱠᱟᱴᱟᱜ ᱚᱱᱟ ᱞᱟᱹᱭᱛᱮ ᱦᱩᱭᱩᱜ ᱛᱟᱭᱟ, ᱚᱱᱟ ᱫᱚ ᱵᱟᱢ ᱢᱮᱱ ᱫᱟᱲᱮᱭᱟᱜᱼᱟ, ᱜᱮᱨᱮᱱᱴᱤ ᱫᱚ ᱵᱟᱢ ᱢᱮᱱ ᱫᱟᱲᱮᱭᱟᱜᱼᱟ ᱢᱮᱱᱛᱮ ᱩᱱᱤ ᱜᱩᱡᱩᱜ ᱜᱮᱭᱟ ᱥᱮ ᱩᱱᱤᱭᱟᱜ ᱚᱠᱟᱴᱟᱜ ᱜᱷᱚᱴᱚᱱ ᱜᱷᱚᱴᱟᱜ ᱛᱟᱭᱟ, ᱚᱱᱟ ᱠᱚᱫᱚ ᱵᱟᱢ ᱢᱮᱱ ᱫᱟᱲᱮᱭᱟᱜᱼᱟ᱾ ᱠᱤᱱᱛᱩ ᱱᱚᱣᱟ ᱠᱚᱫᱚ ᱠᱚ ᱧᱮᱞ ᱟᱹᱜᱩ ᱟᱠᱟᱫ ᱛᱮᱜᱮ ᱠᱚ ᱠᱟᱹᱢᱤᱭᱮᱫᱟ᱾ ᱵᱟᱯᱞᱟ ᱨᱮᱱᱟᱜ ᱪᱮᱫ ᱠᱟᱱᱟ? ᱥᱮᱛᱟ ᱥᱟᱶᱛᱮ ᱵᱟᱯᱞᱟ ᱨᱮᱱᱟᱜ ᱠᱟᱨᱚᱱ ᱪᱮᱫ ᱠᱟᱱᱟ? ᱨᱤᱡᱮᱱ ᱪᱮᱫ ᱠᱟᱱᱟ? ᱠᱟᱨᱚᱱ ᱫᱚ ᱵᱟᱝ, ᱱᱚᱣᱟ ᱠᱚᱫᱚ ᱫᱷᱚᱨᱚᱢ ᱨᱮᱱᱟᱜ ᱠᱟᱱᱟ, ᱱᱚᱣᱟ ᱠᱚᱫᱚ ᱫᱷᱚᱨᱚᱢ ᱨᱮᱱᱟᱜ ᱱᱮᱢᱟᱪᱟᱨ ᱠᱟᱱᱟ, ᱱᱚᱣᱟ ᱫᱚ ᱥᱟᱹᱨᱤ ᱫᱷᱚᱨᱚᱢ ᱨᱮᱱᱟᱜ ᱱᱮᱢᱟᱪᱟᱨ ᱠᱟᱱᱟ᱾ ᱡᱟᱦᱟᱸᱭ ᱡᱩᱫᱤ ᱥᱟᱹᱨᱤ ᱫᱷᱚᱨᱚᱢᱮ ᱢᱟᱱᱟᱣᱟ, ᱛᱟᱦᱚᱞᱮ ᱠᱷᱟᱱ ᱱᱚᱣᱟ ᱠᱚᱫᱚᱭ ᱢᱟᱱᱟᱣᱟ, ᱡᱟᱦᱟᱸᱭ ᱵᱟᱭ ᱢᱟᱱᱟᱣᱟ, ᱩᱱᱤ ᱫᱚ ᱵᱟᱭ ᱢᱟᱱᱟᱣᱟ᱾ ᱢᱟ, ᱚᱡᱤᱛ ᱫᱟ ᱪᱮᱫ ᱢᱮᱱ ᱞᱟᱹᱜᱤᱫᱚᱜ ᱠᱟᱱᱟ? ᱱᱚᱰᱮ ᱛᱤ ᱛᱩᱞᱟᱹ ᱛᱟᱦᱮᱸ ᱮᱱᱟᱝ ᱠᱷᱚᱱᱟᱜ ᱵᱟᱭ ᱨᱚᱲ ᱠᱟᱫᱟᱭ᱾ ᱚᱡᱤᱛ ᱜᱚᱢᱠᱮ, ᱱᱟᱥᱮᱱᱟᱜ ᱢᱟ, ᱚᱡᱤᱛ ᱜᱚᱢᱠᱮ᱾ ᱤᱧᱟᱹᱜ ᱱᱮᱴᱣᱟᱨᱠ ᱠᱟᱴᱟᱣ ᱞᱮᱱᱟ, ᱡᱟᱭᱦᱳᱠ, ᱯᱨᱚᱵᱞᱮᱢ ᱦᱩᱭ ᱞᱮᱱᱟ᱾ ᱛᱚ ᱚᱱᱟ ᱡᱟᱦᱟᱸ ᱨᱚᱵᱤᱱ ᱵᱟᱹᱵᱩ ᱡᱟᱦᱟᱸᱭ ᱞᱟᱹᱭᱮᱫ ᱫᱚ, ᱚᱱᱟ ᱫᱚ ᱜᱚᱡ ᱠᱟᱛᱮ ᱫᱚ ᱵᱟᱝ, ᱩᱱᱤ ᱚᱱᱟ ᱞᱟᱦᱟᱨᱮ ᱢᱟᱱᱮ ᱜᱮᱨᱮᱱᱴᱤ ᱮᱢᱚᱜ ᱦᱩᱭᱩᱜ ᱛᱟᱭᱟ, ᱩᱱᱤ ᱵᱟᱝ ᱵᱟᱯᱞᱟ ᱦᱩᱭ ᱞᱮᱱᱠᱷᱟᱱ ᱜᱩᱡᱩᱜᱼᱟᱭ ᱥᱮ ᱵᱟᱭ ᱜᱩᱡᱩᱜᱼᱟ᱾ ᱚᱱᱟ ᱫᱚ ᱮᱸᱜᱟᱛ ᱟᱯᱟᱛᱟᱜ ᱢᱚᱱᱮ ᱫᱚ ᱵᱟᱝ ᱟᱯᱱᱟᱨᱚᱜᱼᱟ, ᱩᱱᱤ ᱥᱟᱱᱛᱤ ᱵᱟᱭ ᱧᱟᱢᱟ᱾ ᱮᱸᱜᱟᱛᱟᱜ ᱢᱚᱱᱮ ᱡᱟᱦᱟᱸ ᱞᱮᱠᱟ ᱦᱩᱭᱩᱜᱼᱟ, ᱢᱟᱱᱮ ᱤᱧ ᱨᱮᱱ ᱜᱤᱫᱽᱨᱟᱹ ᱡᱩᱫᱤ ᱡᱟᱦᱟᱸ ᱞᱮᱠᱟᱛᱮ ᱵᱟᱧᱪᱟᱜᱼᱟ, ᱛᱚ ᱤᱧ ᱵᱚᱨᱚ ᱩᱯᱲᱟᱹᱣ ᱠᱟᱛᱮᱧ ᱮᱢᱟᱭᱟ᱾ ᱛᱚ ᱚᱱᱟ ᱫᱚ ᱜᱮᱨᱮᱱᱴᱤ ᱮᱢᱚᱜ ᱦᱩᱭᱩᱜ ᱠᱷᱟᱱ ᱫᱚ ᱚᱱᱟ ᱥᱮᱛᱟ ᱵᱟᱯᱞᱟ ᱟᱹᱣᱨᱤ ᱦᱩᱭᱩᱜ ᱞᱟᱦᱟ ᱨᱮᱜᱮ ᱮᱢ ᱦᱩᱭᱩᱜᱼᱟ᱾ ᱚᱱᱟ ᱜᱚᱡ ᱠᱟᱛᱮ ᱰᱟᱠᱛᱟᱨᱮ ᱯᱚᱨᱤᱠᱠᱷᱟᱭᱟ, ᱚᱱᱟ ᱫᱚ ᱵᱟᱝ, ᱰᱟᱠᱛᱟᱨ ᱜᱮ ᱯᱚᱨᱤᱠᱠᱷᱟᱭ ᱢᱟᱭ᱾ ᱩᱱᱤ ᱞᱟᱦᱟ ᱡᱟᱦᱟᱸ ᱵᱤᱜᱽᱜᱟᱱ ᱥᱮ ᱚᱵᱳᱭᱜᱟᱱᱤᱠ ᱠᱟᱱᱟ, ᱚᱱᱟ ᱫᱚ ᱞᱟᱦᱟ ᱨᱮᱜᱮ ᱚᱱᱟ ᱫᱚ ᱜᱮᱨᱮᱱᱴᱤ ᱚᱞ ᱦᱩᱭᱩᱜᱼᱟ᱾ ᱩᱱᱤ ᱜᱩᱡᱩᱜᱼᱟᱭ ᱥᱮ ᱵᱟᱭ, ᱚᱞ ᱦᱩᱭᱩᱜᱼᱟ, ᱜᱩᱡᱩᱜᱼᱟᱭ ᱥᱮ ᱵᱟᱭ ᱜᱩᱡᱩᱜᱼᱟ, ᱚᱱᱟ ᱞᱟᱦᱟᱨᱮ ᱡᱩᱫᱤ ᱜᱮᱨᱮᱱᱴᱤ ᱮᱢ ᱫᱟᱲᱮᱭᱟᱜᱼᱟ, ᱛᱟᱦᱚᱞᱮᱧ ᱢᱮᱱᱟ ᱦᱮᱸ᱾ ᱢᱟ ᱫᱮᱵᱟᱥᱤᱥ᱾ ᱮᱠᱟᱞ, ᱚᱡᱤᱛ ᱜᱚᱢᱠᱮ, ᱟᱢᱟᱜ ᱠᱟᱛᱷᱟ ᱵᱩᱡᱷᱟᱹᱣ ᱮᱱᱟ᱾ ᱱᱤᱛᱚᱜ ᱤᱧ ᱦᱤᱡᱩᱜᱼᱟ ᱨᱚᱵᱤᱱ ᱜᱚᱢᱠᱮ ᱴᱷᱮᱱ᱾ ᱨᱚᱵᱤᱱ ᱜᱚᱢᱠᱮ, ᱱᱚᱜᱼᱚᱭ ᱡᱟᱦᱟᱸ ᱞᱮᱠᱟ ᱱᱚᱰᱮ ᱦᱟᱸᱜ ᱚᱡᱤᱛ ᱫᱟ, ᱚᱱᱟ ᱥᱟᱶᱛᱮ ᱱᱤᱥᱟᱠᱚᱨ ᱫᱟ ᱛᱟᱹᱠᱤᱱ ᱠᱤᱱ ᱞᱟᱹᱭᱫᱟ ᱜᱩᱡᱩᱜ, ᱚᱱᱟ ᱥᱟᱶᱛᱮ ᱱᱩᱠᱤᱱ ᱥᱩᱢᱩᱝ ᱫᱚ ᱵᱟᱝᱟ, ᱟᱨᱦᱚᱸ ᱡᱟᱦᱟᱸᱭ ᱜᱚᱢᱠᱮ ᱠᱚᱴᱷᱮᱱ ᱤᱧ ᱯᱟᱨᱥᱚᱱᱟᱞᱤ ᱜᱟᱞᱢᱟᱨᱟᱣ ᱠᱟᱛᱮᱧ ᱵᱟᱲᱟᱭ ᱟᱠᱟᱫᱟ ᱡᱮ ᱟᱹᱰᱤ ᱥᱚᱢᱚᱭ ᱫᱚ ᱱᱚᱝᱠᱟ ᱦᱩᱭᱩᱜ ᱜᱮᱭᱟ ᱡᱮ ᱩᱱᱤ ᱜᱤᱫᱽᱨᱟᱹ ᱵᱟᱧᱪᱟᱣ ᱮ ᱛᱟᱦᱮᱱ ᱨᱮᱦᱚᱸᱭ, ᱦᱩᱭ ᱫᱟᱲᱮᱭᱟᱜᱼᱟ ᱩᱱᱤᱭᱟᱜ ᱵᱟᱯᱞᱟ ᱨᱮ ᱟᱱᱟᱴ ᱥᱤᱨᱡᱟᱹᱜ ᱛᱟᱭᱟ, ᱦᱩᱭ ᱫᱟᱲᱮᱭᱟᱜᱼᱟ ᱵᱟᱯᱞᱟ ᱯᱚᱨᱮ ᱟᱡᱤᱡ ᱡᱟᱶᱟᱭ ᱥᱮ ᱡᱟᱦᱟᱱᱟᱜ ᱫᱩᱨᱜᱷᱚᱴᱚᱱᱟ ᱥᱮ ᱥᱟᱱᱛᱤ ᱛᱮ ᱵᱟᱯᱞᱟ ᱵᱟᱝ ᱦᱩᱭᱩᱜ ᱛᱟᱭᱟ, ᱵᱟᱯᱞᱟ ᱵᱷᱟᱸᱜᱚᱲᱚᱜ ᱛᱟᱭᱟ, ᱡᱟᱦᱟᱸ ᱞᱮᱠᱟᱱᱟᱜ ᱢᱤᱫᱴᱟᱝ ᱫᱩᱨᱜᱷᱚᱴᱚᱱᱟ ᱦᱩᱭ ᱫᱟᱲᱮᱭᱟᱜᱼᱟ, ᱱᱚᱝᱠᱟᱱᱟᱜ ᱦᱚᱸᱠᱚ ᱞᱟᱹᱭ ᱜᱮᱭᱟ᱾ ᱮᱱᱠᱷᱟᱱ ᱪᱮᱫ ᱮᱢ ᱞᱟᱹᱭᱟ? ᱱᱚᱣᱟ ᱫᱚ ᱥᱟᱥᱯᱮᱱᱥ ᱠᱟᱱᱟ, ᱡᱟᱥᱴ ᱱᱚᱣᱟ ᱫᱚ ᱤᱛᱤᱯᱟᱠ ᱠᱟᱱᱟ᱾ ᱛᱟᱨ ᱢᱟᱱᱮ ᱚᱱᱟ ᱨᱮᱱᱟᱜ ᱠᱟᱨᱚᱱ ᱫᱚ ᱵᱟᱝ ᱠᱟᱱᱟ, ᱨᱤᱡᱮᱱ ᱫᱚ ᱵᱟᱝ ᱠᱟᱱᱟ ᱚᱱᱟ ᱫᱚ, ᱡᱮ ᱩᱱᱤ ᱥᱟᱶᱛᱮ ᱵᱟᱯᱞᱟ ᱵᱟᱝ ᱦᱩᱭ ᱞᱮᱱᱠᱷᱟᱱ ᱩᱱᱤ ᱥᱟᱶᱛᱮ ᱱᱚᱣᱟ ᱱᱚᱣᱟ ᱜᱷᱚᱴᱚᱱᱟ ᱜᱷᱚᱴᱟᱜᱼᱟ᱾ ᱚᱠᱚᱭᱟᱜ ᱨᱮ ᱵᱟᱝ ᱜᱷᱚᱴᱟᱜᱼᱟ? ᱟᱢ ᱟᱞᱚᱢ ᱵᱟᱯᱞᱟᱜᱼᱟ, ᱮᱱᱛᱮ ᱨᱮᱦᱚᱸ ᱜᱷᱚᱴᱚᱱᱟ ᱜᱷᱚᱴᱟᱜᱼᱟ, ᱵᱟᱯᱞᱟᱜ ᱢᱮ, ᱮᱱᱛᱮ ᱨᱮᱦᱚᱸ ᱜᱷᱚᱴᱚᱱᱟ ᱜᱷᱚᱴᱟᱜᱼᱟ᱾ ᱪᱮᱫ ᱦᱚᱸ ᱯᱷᱟᱨᱟᱠ ᱵᱟᱹᱱᱩᱜᱼᱟ᱾ ᱢᱟᱹᱱᱢᱤ ᱡᱤᱭᱚᱱ ᱠᱟᱱᱟ, ᱵᱟᱭᱳᱞᱚᱡᱤᱠᱮᱞ, ᱟᱵᱚ ᱱᱚᱣᱟ ᱢᱤᱫᱴᱮᱱ ᱢᱮᱴᱟᱞ ᱛᱮ ᱵᱮᱱᱟᱣ ᱠᱟᱱᱟ ᱱᱚᱣᱟ ᱦᱚᱲᱢᱚ᱾ ᱤᱯᱷᱮᱠᱴ ᱛᱚ ᱦᱤᱡᱩᱜ ᱜᱮᱭᱟ, ᱢᱮᱥᱤᱱ ᱨᱮ ᱤᱯᱷᱮᱠᱴ ᱦᱤᱡᱩᱜ ᱠᱟᱱᱟ, ᱢᱟᱹᱱᱢᱤᱭᱟᱜ ᱦᱚᱲᱢᱚ ᱨᱮ ᱤᱯᱷᱮᱠᱴ ᱦᱤᱡᱩᱜᱼᱟ᱾ ᱡᱟᱦᱟᱸ ᱨᱮᱜᱮ ᱯᱚᱫᱟᱨᱛᱷ ᱢᱮᱱᱟᱜᱼᱟ, ᱢᱮᱴᱟᱞ ᱢᱮᱱᱟᱜᱼᱟ, ᱡᱟᱦᱟᱸ ᱡᱤᱱᱤᱥ ᱜᱮ ᱢᱮᱴᱟᱞ ᱨᱮ ᱢᱮᱱᱟᱜᱼᱟ, ᱚᱱᱟ ᱨᱮ ᱤᱯᱷᱮᱠᱴ ᱦᱤᱡᱩᱜ ᱜᱮᱭᱟ᱾ ᱪᱮᱫ ᱦᱚᱸ ᱫᱚᱦᱲᱟᱭ ᱵᱟᱹᱱᱩᱜᱼᱟ᱾ ᱪᱟᱦᱮ ᱦᱩᱰᱤᱧ ᱧᱚᱜ, ᱠᱟᱹᱴᱤᱡ ᱧᱚᱜ, ᱢᱟᱨᱟᱝ ᱧᱚᱜ, ᱞᱟᱹᱴᱩ ᱧᱚᱜ, ᱡᱟᱜᱮ ᱢᱮᱱᱟᱜᱼᱟ, ᱚᱱᱟ ᱨᱮᱱᱟᱜ ᱤᱯᱷᱮᱠᱴ ᱦᱤᱡᱩᱜᱼᱟ᱾ ᱱᱚᱣᱟ ᱜᱤᱧ ᱞᱟᱹᱭᱫᱟ᱾ ᱱᱤᱛ ᱫᱷᱟᱹᱨᱤᱡ ᱛᱮ ᱫᱟᱫᱟ ᱛᱟᱹᱠᱤᱱ, ᱢᱟᱹᱱ ᱢᱟᱹᱱ ᱫᱟᱫᱟ ᱛᱟᱹᱠᱤᱱ, ᱚᱱᱟ ᱡᱟᱦᱟᱸ ᱟᱹᱠᱤᱱ ᱠᱤᱱ ᱫᱟᱣᱟ ᱠᱮᱜᱼᱟ, ᱫᱟᱹᱵᱤ ᱠᱮᱜᱼᱟ ᱠᱤᱱ, ᱚᱱᱟ ᱯᱷᱮᱵᱟᱨ ᱨᱮ ᱱᱤᱛ ᱦᱚᱸ ᱚᱱᱠᱟᱱᱟᱜ ᱥᱟᱯᱷᱤᱥᱤᱭᱮᱱᱴ ᱩᱱᱠᱤᱱ ᱥᱮᱫ ᱠᱷᱚᱱ ᱠᱟᱛᱷᱟ ᱛᱮᱦᱚᱸ ᱟᱨᱜᱩᱢᱮᱱᱴ ᱵᱟᱹᱠᱤᱱ ᱥᱚᱫᱚᱨ ᱫᱟᱲᱮ ᱟᱠᱟᱫᱼᱟ ᱡᱮ ᱪᱮᱫ ᱨᱤᱡᱮᱱ ᱠᱟᱱᱟ, what is reason? ᱚᱱᱟ ᱵᱟᱹᱠᱤᱱ ᱥᱚᱫᱚᱨ ᱫᱟᱲᱮᱭᱟᱜᱼᱟ᱾ ᱚᱡᱤᱛ ᱜᱚᱝᱠᱮ ᱫᱚ ᱱᱚᱰᱮ ᱫᱩᱠ ᱫᱚ ᱱᱚᱣᱟᱧ ᱞᱟᱹᱭ ᱫᱟᱭ ᱡᱮ ᱟᱢ ᱞᱟᱦᱟᱨᱮ ᱚᱞ ᱵᱤᱞ ᱠᱟᱛᱮ ᱮᱢ ᱢᱮ᱾ ᱚᱡᱤᱛ ᱜᱚᱝᱠᱮ ᱢᱤᱫᱴᱟᱝ ᱯᱚᱭᱮᱱᱴ ᱮ ᱞᱟᱹᱭ ᱠᱟᱫᱟᱭ, ᱟᱢ ᱦᱚᱭᱛᱳ ᱵᱟᱢ ᱫᱷᱮᱭᱟᱱ ᱟᱠᱟᱫᱟ, ᱤᱧ ᱫᱚᱥᱨᱟ ᱦᱟᱢ ᱠᱟᱹᱱᱟᱹᱧ ᱚᱱᱟ ᱯᱚᱭᱮᱱᱴ᱾ ᱚᱡᱤᱛ ᱜᱚᱝᱠᱮ ᱞᱟᱹᱭ ᱠᱮᱫᱟᱭ, ᱟᱢ ᱡᱮᱦᱮᱛᱩ ᱯᱚᱨᱤᱠᱠᱷᱟ ᱥᱟᱱᱟᱭᱮᱫ ᱢᱮᱭᱟ, ᱚᱱᱟ ᱞᱟᱦᱟ ᱨᱮᱜᱮ ᱟᱢ ᱮᱜᱽᱨᱤᱢᱮᱱᱴ ᱢᱮ᱾ Yes, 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 I agree. ᱮᱠᱵᱟᱨ ᱮᱜᱽᱨᱤ ᱜᱮ᱾ ᱪᱮᱞᱮᱧᱡᱽ, ᱚᱱᱟ ᱢᱮᱱ ᱫᱚ ᱳᱯᱮᱱ ᱪᱮᱞᱮᱧᱡᱽ ᱛᱤᱧ᱾ ᱮᱠᱟᱞ, ᱮᱠᱟᱞ᱾ ᱢᱤᱫ ᱴᱚᱲᱟᱝ᱾ ᱚᱡᱤᱛ ᱜᱚᱝᱠᱮ ᱪᱮᱫ ᱮᱢ ᱞᱟᱹᱭᱫᱟ? ᱚᱡᱤᱛ ᱜᱚᱝᱠᱮ, ᱨᱚᱵᱤᱱ ᱜᱚᱝᱠᱮ, ᱢᱤᱫ ᱜᱷᱟᱹᱲᱤᱡ ᱚᱡᱤᱛ ᱜᱚᱝᱠᱮ ᱪᱮᱫ ᱮ ᱞᱟᱹᱭᱫᱟ? ᱵᱟᱯᱞᱟ ᱞᱟᱦᱟᱨᱮ ᱮᱜᱽᱨᱤᱢᱮᱱᱴ ᱦᱩᱭᱩᱜᱼᱟ, ᱮᱵᱚᱝ ᱵᱤᱜᱽᱜᱟᱱ ᱱᱩᱱᱟᱹᱜ ᱡᱩᱫᱤ ᱞᱟᱦᱟᱣ ᱠᱟᱱᱟᱭ, ᱛᱟᱦᱞᱮ ᱩᱱᱤ ᱜᱤᱫᱽᱨᱟᱹ ᱜᱚᱡ ᱞᱮᱱᱠᱷᱟᱱ, ᱩᱱᱤ ᱠᱩᱲᱤ ᱜᱤᱫᱽᱨᱟᱹ ᱜᱚᱡ ᱞᱮᱱᱠᱷᱟᱱ, ᱠᱚᱲᱟ ᱜᱤᱫᱽᱨᱟᱹ ᱜᱚᱡ ᱞᱮᱱᱠᱷᱟᱱ, ᱚᱱᱟ ᱵᱤᱜᱽᱜᱟᱱ ᱛᱮᱜᱮ ᱩᱱᱤ ᱵᱟᱧᱪᱟᱣ ᱨᱩᱣᱟᱹᱲ ᱦᱩᱭᱩᱜᱼᱟ᱾ ᱚᱱᱮ ᱡᱮ ᱤᱧ ᱞᱟᱹᱭ ᱫᱟᱹᱧ ᱛᱚ, ᱮᱸᱜᱟᱛ ᱟᱯᱟᱛᱟᱜ ᱢᱤᱫᱴᱟᱝ ᱵᱚᱛᱚᱨ ᱢᱮᱱᱟᱜᱼᱟ᱾ ᱦᱮᱸ, ᱟᱫᱚ ᱟᱹᱫ ᱡᱩᱜᱽ ᱥᱟᱹᱨᱤ ᱦᱩᱭᱩᱜ, ᱱᱟᱥᱮ ᱦᱩᱭᱩᱜ, ᱥᱟᱹᱨᱤ ᱫᱷᱚᱨᱚᱢ ᱵᱮᱦᱲᱟᱭ ᱛᱮ ᱱᱚᱣᱟ ᱫᱚ ᱠᱟᱹᱢᱤ ᱦᱤᱡᱩᱜ ᱠᱟᱱᱟ᱾ ᱢᱮᱱ ᱡᱮ ᱚᱱᱮ ᱦᱚᱲᱢᱚ ᱨᱮ ᱢᱤᱫᱴᱟᱝ ᱵᱚᱛᱚᱨ ᱵᱟᱝ, ᱵᱚᱛᱚᱨ ᱵᱚᱞᱮ ᱫᱚ ᱤᱧ ᱵᱟᱲᱟᱭᱟᱹᱧ ᱨᱚᱵᱤᱱ ᱵᱟᱹᱵᱩᱣᱟᱜ ᱦᱚᱸ ᱵᱚᱛᱚᱨ ᱢᱮᱱᱟᱜ ᱛᱟᱭᱟ᱾ ᱨᱚᱵᱤᱱ ᱵᱟᱹᱵᱩ ᱠᱩᱞᱤᱭᱮᱢ ᱥᱮ ᱥᱚᱧᱪᱟᱞᱚᱠ, ᱟᱡ ᱵᱚᱛᱚᱨ ᱢᱮᱱᱟᱜ ᱛᱟᱭᱟ ᱥᱮ ᱵᱟᱝ? ᱦᱮᱸ, ᱱᱩᱱᱟᱹᱜ ᱵᱚᱛᱚᱨ ᱵᱚᱛᱚᱨᱮ ᱞᱟᱹᱭᱮᱫ ᱫᱚ᱾ ᱟᱸᱡᱚᱢ ᱢᱮ, ᱤᱧᱟᱹᱜ ᱨᱚᱲ ᱯᱩᱨᱟᱹᱣ ᱦᱚᱪᱚᱣᱟᱜ ᱢᱮ᱾ ᱟᱢ ᱚᱠᱟᱨᱮ ᱰᱟᱹᱱ ᱥᱟᱥᱟᱵ ᱮᱢ ᱪᱟᱞᱟᱣ ᱞᱮᱱᱟ? ᱴᱷᱤᱠ ᱟᱪᱷᱮ, ᱟᱢ ᱱᱤᱡᱮᱨᱟᱜ ᱢᱚᱪᱟᱛᱮᱢ ᱞᱟᱹᱭ ᱠᱟᱫᱟ, ᱵᱚᱛᱚᱨ ᱦᱚᱧ ᱵᱚᱛᱚᱨᱚᱜ ᱠᱟᱱᱟ, ᱯᱟᱪᱮᱫ ᱥᱟᱞᱟ ᱥᱟᱹᱨᱤᱜᱮ᱾ ᱮᱠᱫᱚᱢ ᱱᱚᱣᱟ ᱵᱚᱛᱚᱨ ᱫᱚ ᱢᱮᱱᱟᱜᱼᱟ᱾ ᱛᱚ ᱤᱧ ᱚᱸᱰᱮ ᱜᱤᱧ ᱤᱫᱤᱭᱮᱫᱟ, ᱟᱭᱳ ᱵᱟᱵᱟ ᱵᱚᱛᱚᱨ ᱫᱚ ᱢᱮᱱᱟᱜ ᱜᱮᱭᱟ᱾ ᱢᱟᱱᱮ ᱤᱧ ᱨᱮᱱ ᱜᱤᱫᱽᱨᱟᱹ ᱯᱟᱪᱮᱫ ᱡᱟᱦᱟᱸ ᱞᱮᱠᱟ ᱡᱟᱦᱟᱸᱭ ᱱᱚᱝᱠᱟ, ᱚᱱᱟ ᱜᱮ ᱦᱩᱭᱩᱜ ᱠᱟᱱᱟ ᱵᱚᱛᱚᱨ ᱫᱚ᱾ ᱟᱫᱚ ᱚᱱᱟ ᱢᱟᱲᱟᱝ ᱨᱮ ᱤᱧᱤᱧ ᱢᱮᱱᱫᱟ ᱡᱮ ᱡᱟᱦᱟᱸᱭ ᱟᱹᱣᱨᱤ ᱠᱚ ᱵᱟᱯᱞᱟᱜᱼᱟ, ᱤᱧᱤᱧ ᱵᱟᱲᱟᱭᱟ ᱪᱮᱛᱟᱱ ᱰᱟᱴᱟ, ᱡᱚᱡᱚᱢ ᱫᱚ ᱵᱟᱝ, ᱪᱮᱛᱟᱱ ᱰᱟᱴᱟ ᱚᱢᱚᱱ ᱞᱮᱱᱠᱷᱟᱱ ᱱᱩᱠᱩᱣᱟᱜ ᱚᱜᱷᱚᱴᱚᱱ ᱜᱷᱚᱴᱟᱣ ᱫᱟᱲᱮᱭᱟᱜᱼᱟ᱾ ᱛᱟᱦᱞᱮ ᱪᱮᱛᱟᱱ ᱰᱟᱴᱟ ᱡᱟᱦᱟᱸᱭᱟᱜ ᱚᱢᱚᱱᱚᱜ ᱛᱟᱠᱚᱣᱟ, ᱩᱱᱠᱩᱣᱟᱜ ᱚᱱᱟ ᱵᱟᱯᱞᱟ ᱢᱟᱲᱟᱝ ᱨᱮ ᱮᱜᱽᱨᱤᱢᱮᱱᱴ ᱠᱚᱨᱟᱣ ᱦᱩᱭᱩᱜ ᱛᱟᱢᱟ᱾ ᱩᱱᱤ ᱜᱤᱫᱽᱨᱟᱹ ᱫᱚ, ᱜᱤᱫᱽᱨᱟᱹ ᱠᱤ ᱟᱨ ᱩᱱᱤ ᱮᱸᱜᱟᱛ ᱟᱯᱟᱛ ᱨᱮᱢ ᱨᱩᱣᱟᱹᱲ ᱫᱟᱲᱮᱭᱟᱭᱟ? ᱟᱢ ᱱᱚᱝᱠᱟ ᱢᱤᱫᱴᱟᱝ ᱜᱤᱫᱽᱨᱟᱹ ᱧᱟᱢᱮ ᱢᱮ, ᱩᱱᱤ ᱜᱤᱫᱽᱨᱟᱹ ᱩᱱᱤ ᱮᱸᱜᱟᱛ ᱟᱯᱟᱛ ᱴᱷᱮᱱ ᱢᱤᱫᱴᱟᱝ ᱨᱩᱣᱟᱹ ᱟᱹᱜᱩᱣᱟᱭ ᱦᱩᱭᱩᱜ ᱛᱟᱢᱟ, ᱱᱚᱝᱠᱟᱱᱟᱜ ᱮᱜᱽᱨᱤᱢᱮᱱᱴ ᱠᱚᱨᱟᱣ ᱦᱩᱭᱩᱜ ᱛᱟᱢᱟ᱾ Yes, yes, I agree. ᱮᱠᱟᱞ, ᱮᱠᱟᱞ, ᱮᱠᱟᱞ᱾ ᱚᱱᱠᱟᱱ ᱜᱤᱫᱽᱨᱟᱹ, ᱮᱠᱟᱞ᱾ ᱚᱱᱠᱟᱱ ᱜᱤᱫᱽᱨᱟᱹᱢ ᱟᱹᱜᱩ ᱫᱟᱲᱮᱭᱟᱠᱤᱱᱟ ᱛᱚ? ᱡᱟᱦᱟᱸ ᱟᱨᱜᱩᱢᱮᱱᱴ ᱮᱢ, ᱵᱟᱵᱟ, ᱚᱡᱤᱛ ᱫᱟ, ᱚᱡᱤᱛ ᱫᱟ, ᱚᱡᱤᱛ ᱫᱟ, ᱟᱢ ᱡᱟᱦᱟᱸ ᱟᱨᱜᱩᱢᱮᱱᱴ ᱮᱢ ᱮᱢ ᱠᱮᱜᱼᱟ ᱡᱮ ᱜᱚ ᱵᱟᱵᱟ ᱛᱟᱹᱠᱤᱱᱟᱜ ᱢᱚᱱᱮ ᱵᱟᱝ ᱢᱚᱱᱮᱭᱟ, ᱱᱚᱣᱟ ᱫᱚ ᱟᱵᱚ ᱥᱟᱶᱛᱟ, ᱟᱵᱚ ᱫᱷᱚᱨᱚᱢ, ᱱᱚᱣᱟ ᱟᱸᱫᱷᱟ ᱯᱟᱹᱛᱭᱟᱹᱣ ᱟᱭᱟᱜ ᱦᱟᱛᱟᱝ ᱨᱮ ᱥᱮᱴᱟᱯ ᱟᱠᱟᱫ ᱛᱟᱭᱟ, ᱟᱭᱟᱜ ᱵᱨᱮᱱ ᱨᱮ ᱥᱮᱴᱟᱯ ᱜᱮᱭᱟ ᱡᱮ ᱤᱧ ᱡᱩᱫᱤ ᱪᱮᱛᱟᱱ ᱰᱟᱴᱟ ᱚᱢᱚᱱᱚᱜ ᱠᱟᱱᱟ, ᱡᱩᱫᱤ ᱵᱟᱹᱧ ᱵᱟᱯᱞᱟ ᱠᱟᱭᱟ ᱥᱮᱛᱟ ᱥᱟᱶᱛᱮ, ᱛᱟᱦᱞᱮ ᱤᱧ ᱨᱮᱱ ᱜᱤᱫᱽᱨᱟᱹ ᱥᱟᱶᱛᱮ ᱚᱜᱷᱚᱴᱚᱱ ᱦᱩᱭ ᱫᱟᱲᱮᱭᱟᱜᱼᱟ᱾ ᱢᱮᱱᱠᱷᱟᱱ ᱛᱤᱦᱤᱧ ᱫᱷᱟᱹᱨᱤᱡ ᱛᱮ ᱱᱚᱣᱟ ᱨᱮᱱᱟᱜ ᱤᱱᱟᱹᱜ ᱥᱮᱫᱟᱭ ᱠᱷᱚᱱ ᱪᱟᱹᱞᱩ ᱦᱤᱡᱩᱜ ᱠᱟᱱᱟ, ᱱᱚᱣᱟ ᱨᱮᱱᱟᱜ ᱛᱤᱦᱤᱧ ᱯᱚᱨᱤᱠᱠᱷᱟ ᱱᱤᱨᱤᱠᱠᱷᱟ ᱪᱮᱫᱟᱜ ᱵᱟᱝ ᱦᱩᱭ ᱠᱟᱱᱟ? ᱪᱮᱫ ᱨᱮᱱᱟᱜ ᱵᱚᱛᱚᱨ? ᱪᱮᱫ ᱫᱷᱟᱨᱢᱤᱠ ᱦᱚᱲ ᱵᱚ ᱵᱚᱛᱚᱨᱚᱜ ᱠᱟᱱᱟ? ᱪᱮᱫ ᱥᱟᱶᱛᱟ ᱦᱚᱲ ᱵᱚ ᱵᱚᱛᱚᱨᱚᱜ ᱠᱟᱱᱟ? ᱡᱩᱫᱤ ᱚᱱᱟ ᱠᱟᱱ ᱜᱮᱭᱟ ᱠᱟᱛᱷᱟ, ᱡᱩᱫᱤ ᱚᱱᱟ ᱠᱟᱱ ᱜᱮᱭᱟ ᱨᱤᱡᱮᱱ, ᱛᱚ ᱚᱱᱟ ᱫᱚ ᱮᱠᱵᱟᱨᱮ ᱯᱩᱨᱟᱹ, ᱢᱟᱱᱮ ᱪᱮᱫ ᱤᱧ ᱢᱮᱱᱟ, ᱯᱩᱨᱟᱹ ᱚᱱᱛᱚᱨ ᱢᱚᱱᱮ ᱠᱷᱚᱱ ᱚᱱᱟ ᱫᱚ ᱯᱚᱨᱤᱠᱠᱷᱟ ᱱᱤᱨᱤᱠᱠᱷᱟ ᱫᱚᱨᱠᱟᱨ ᱠᱟᱱᱟ᱾ ᱵᱟᱠᱷᱟᱱ ᱟᱵᱚ ᱡᱟᱦᱟᱸ ᱞᱮᱠᱟ ᱟᱸᱫᱷᱟ ᱯᱟᱹᱛᱭᱟᱹᱣ ᱨᱮ ᱢᱮᱱᱟᱜ, ᱟᱵᱚᱨᱮᱱ ᱦᱟᱯᱮᱱ ᱫᱤᱱ ᱨᱮ ᱜᱤᱫᱽᱨᱟᱹ ᱦᱚᱸ ᱟᱸᱫᱷᱟ ᱯᱟᱹᱛᱭᱟᱹᱣ ᱨᱮᱠᱚ ᱛᱟᱦᱮᱱᱟ᱾ ᱟᱨ ᱵᱚᱛᱚᱨ ᱡᱟᱦᱟᱸ ᱠᱟᱛᱷᱟᱢ ᱞᱟᱹᱭ ᱠᱮᱫᱟ, ᱦᱮᱸ, ᱡᱚᱛᱚ ᱡᱤᱵᱽ ᱡᱤᱭᱟᱹᱞᱤ ᱨᱮᱜᱮ ᱵᱚᱛᱚᱨ ᱢᱮᱱᱟᱜ ᱛᱟᱭᱟ᱾ ᱪᱮᱫᱟᱜ ᱥᱮ ᱱᱚᱣᱟ ᱦᱤᱭᱩᱢᱟᱱ ᱵᱚᱰᱤ ᱠᱟᱱᱟ ᱫᱟᱫᱟ, ᱵᱚᱛᱚᱨ ᱡᱚᱛᱚ ᱦᱚᱲᱟᱜ ᱛᱟᱦᱮᱱᱟ᱾ ᱵᱚᱛᱚᱨ ᱫᱚ ᱜᱩᱱ ᱠᱟᱱ ᱛᱟᱭᱟ᱾ ᱨᱚᱵᱤᱱ ᱜᱚᱝᱠᱮ, ᱚᱡᱤᱛ ᱜᱚᱝᱠᱮ᱾ ᱟᱪᱪᱷᱟ, ᱴᱷᱤᱠ, ᱤᱧ ᱦᱚᱸ ᱨᱟᱹᱡᱤ ᱢᱤᱱᱟᱹᱧᱟ᱾ ᱚᱱᱟ ᱞᱟᱦᱟᱨᱮ ᱚᱱᱠᱟᱱ ᱜᱤᱫᱽᱨᱟᱹᱧ ᱵᱟᱯᱞᱟᱭᱮᱭᱟ ᱤᱧ, ᱚᱱᱟ ᱞᱟᱹᱜᱤᱫ ᱛᱮ ᱟᱢ ᱞᱟᱦᱟᱨᱮ ᱩᱱᱤ ᱜᱤᱫᱽᱨᱟᱹ ᱡᱟᱦᱟᱸ ᱞᱮᱠᱟᱭ, ᱩᱱᱠᱤᱱ ᱵᱟᱱᱟ ᱦᱚᱲ ᱨᱮ ᱡᱟᱦᱟᱸᱭ ᱠᱤᱱ ᱱᱚᱥᱴᱚ ᱞᱮᱱᱠᱷᱟᱱ ᱟᱢ ᱚᱱᱠᱟᱱ ᱜᱤᱫᱽᱨᱟᱹ, ᱩᱱᱠᱤᱱ ᱠᱩᱲᱤ ᱜᱤᱫᱽᱨᱟᱹ ᱦᱩᱭᱩᱜ, ᱠᱚᱲᱟ ᱜᱤᱫᱽᱨᱟᱹ ᱦᱩᱭᱩᱜ, ᱚᱱᱟ ᱧᱟᱢ ᱟᱹᱜᱩ ᱠᱟᱛᱮ ᱚᱸᱰᱮ ᱮᱢᱟ ᱠᱤᱱ ᱦᱩᱭᱩᱜᱼᱟ᱾ ᱚᱱᱟ ᱡᱟᱭᱜᱟ ᱯᱷᱤᱞᱟᱯ ᱦᱩᱭᱩᱜ ᱛᱟᱢᱟ᱾ ᱚᱱᱟ ᱞᱟᱦᱟᱨᱮ ᱯᱷᱤᱞᱟᱯ᱾ ᱦᱮᱸ᱾ ᱮᱠᱟᱞ, ᱮᱠᱟᱞ, ᱟᱪᱪᱷᱟ, ᱟᱢ ᱮᱠᱟᱞ, ᱮᱠᱟᱞ᱾ ᱦᱮᱸ᱾ ᱟᱢᱟᱜ ᱫᱚ ᱴᱟᱠᱟ ᱢᱮᱱᱟᱜᱼᱟ, ᱚᱱᱠᱟᱱ ᱜᱤᱫᱽᱨᱟᱹ ᱫᱚ ᱵᱟᱢ ᱟᱹᱜᱩ ᱫᱟᱲᱮᱭᱟᱜᱼᱟ᱾ ᱟᱢ ᱱᱚᱣᱟ ᱜᱮᱨᱮᱱᱴᱤᱢ ᱮᱢ ᱫᱟᱲᱮᱭᱟᱜᱼᱟ, ᱚᱱᱠᱟᱱ ᱜᱤᱫᱽᱨᱟᱹᱢ ᱟᱹᱜᱩ ᱫᱟᱲᱮᱭᱟᱭᱟ? ᱭᱮᱥ, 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 ᱤᱧ ᱱᱚᱣᱟᱧ ᱜᱮᱨᱮᱱᱴᱤᱧ ᱮᱢ ᱫᱟᱲᱮᱭᱟᱜᱼᱟ ᱡᱮ ᱡᱟᱦᱟᱸᱭᱟᱜ ᱰᱟᱴᱟ ᱚᱢᱚᱱᱚᱜ ᱠᱟᱱᱟ, ᱩᱱᱠᱩ ᱡᱩᱫᱤ ᱵᱟᱝ ᱵᱟᱯᱞᱟ ᱞᱮᱠᱷᱟᱱ ᱚᱱᱟ ᱨᱮᱱᱟᱜ ᱨᱤᱡᱮᱱ ᱫᱚ ᱦᱚᱲ ᱜᱚᱡ, ᱩᱱᱤ ᱡᱟᱦᱟᱸᱭ ᱜᱤᱫᱽᱨᱟᱹ ᱪᱮᱛᱟᱱ ᱨᱮ ᱰᱟᱴᱟ ᱡᱟᱱᱟᱢ ᱟᱠᱟᱫᱮ, ᱟᱨ ᱚᱱᱟ ᱡᱟᱦᱟᱸ ᱠᱟᱹᱢᱤ ᱦᱚᱨᱟ ᱠᱟᱱᱟ, ᱚᱱᱟ ᱠᱟᱹᱢᱤ ᱦᱚᱨᱟ ᱵᱟᱝ ᱦᱩᱭ ᱞᱮᱱᱠᱷᱟᱱ ᱩᱱᱤ ᱦᱚᱲᱮ ᱜᱩᱡᱩᱜᱼᱟ᱾ ᱟᱨ ᱚᱱᱟ ᱜᱚᱡ ᱨᱮᱱᱟᱜ ᱨᱤᱡᱮᱱ ᱫᱚ ᱚᱱᱟ ᱪᱮᱛᱟᱱ ᱨᱮ ᱰᱟᱴᱟ ᱚᱢᱚᱱ ᱠᱟᱱᱟ, ᱦᱮᱸ ᱥᱮ? ᱱᱚᱣᱟ ᱫᱚ ᱫᱟᱫᱟ ᱤᱧ ᱞᱟᱹᱭᱟᱢ ᱠᱟᱱᱟ, ᱱᱚᱣᱟ ᱨᱮᱱᱟᱜ ᱪᱮᱞᱮᱧᱡᱽ ᱤᱧ ᱦᱟᱛᱟᱣᱮᱜᱼᱟ, ᱱᱳ ᱯᱨᱚᱵᱞᱮᱢ᱾ ᱟᱢ ᱚᱱᱟ ᱞᱟᱹᱭ ᱛᱟᱞᱟᱝ ᱢᱮ, ᱱᱟᱥᱮ ᱟᱢᱟᱜ ᱠᱟᱛᱷᱟ ᱨᱮᱜᱮ ᱟᱢᱟᱜ ᱵᱮᱠᱠᱷᱟ ᱮᱢ ᱢᱮᱥᱮ᱾ ᱤᱧ ᱮᱜᱽᱨᱤ ᱢᱤᱱᱟᱹᱧᱟ, ᱮᱜᱽᱨᱤᱢᱮᱱᱴ ᱛᱮᱦᱚᱸ ᱮᱜᱽᱨᱤ ᱢᱤᱱᱟᱹᱧᱟ᱾ ᱤᱧ ᱢᱮᱱ ᱫᱟ ᱛᱚ, ᱡᱩᱰᱤᱥᱤᱭᱟᱞ ᱮᱜᱽᱨᱤᱢᱮᱱᱴ ᱨᱮ ᱤᱧ ᱢᱮᱱᱟᱹᱧᱟ ᱫᱟᱫᱟ᱾ ᱨᱚᱵᱤᱱ ᱵᱟᱹᱵᱩ, ᱱᱤᱥᱟᱠᱚᱨ ᱜᱚᱝᱠᱮ, ᱟᱢ ᱴᱷᱮᱱ ᱤᱧ ᱪᱟᱞᱟᱜᱼᱟ᱾ ᱱᱚᱣᱟ ᱞᱟᱦᱟ ᱛᱮᱫᱚ ᱵᱤᱜᱽᱜᱟᱱ, ᱱᱚᱜᱼᱚ ᱱᱚᱣᱟ ᱠᱚᱫᱚ ᱵᱤᱜᱽᱜᱟᱱ ᱤᱭᱟᱹ ᱞᱟᱜᱟᱣ ᱦᱩᱭᱩᱜᱼᱟ᱾ ᱱᱤᱥᱟᱠᱚᱨ ᱜᱚᱝᱠᱮ, ᱟᱹᱰᱤ ᱫᱷᱟᱣ ᱜᱮ, ᱨᱚᱵᱤᱱ ᱜᱚᱝᱠᱮ, ᱦᱚᱸᱜᱼᱚᱭ ᱱᱚᱰᱮ ᱧᱮᱞ ᱟᱠᱟᱱᱟ, ᱟᱹᱰᱤ ᱫᱷᱟᱣ ᱜᱮ ᱟᱹᱰᱤ ᱜᱟᱱ ᱯᱚᱨᱤᱠᱠᱷᱟ ᱜᱮ ᱵᱤᱜᱽᱜᱟᱱ ᱵᱟᱭ ᱧᱟᱢ ᱫᱟᱲᱮ ᱟᱠᱟᱫᱟᱭ, ᱱᱚᱝᱠᱟ ᱦᱚᱸ ᱧᱮᱞ ᱟᱠᱟᱱᱟ ᱠᱤᱱᱛᱩ᱾ ᱭᱮᱥ, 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 ᱩᱱᱤ ᱪᱷᱩᱴᱟᱹᱣ ᱟᱠᱟᱱᱟ᱾ ᱵᱟᱭ ᱧᱟᱢ ᱠᱟᱜᱼᱟ, ᱧᱟᱢᱟᱭ᱾ ᱛᱟᱨ ᱢᱟᱱᱮ ᱫᱚ ᱱᱚᱣᱟ ᱫᱚ ᱵᱟᱝ ᱠᱟᱱᱟ᱾ ᱛᱤᱦᱤᱧ ᱡᱟᱦᱟᱸ ᱛᱤᱱᱟᱹᱜ ᱟᱵᱚᱣᱟᱜ ᱡᱟᱦᱟᱸ ᱜᱮᱱᱟᱱ ᱤᱱᱫᱨᱤᱭᱚ ᱢᱮᱱᱟᱜᱼᱟ, ᱟᱵᱚᱣᱟᱜ ᱢᱟᱹᱱᱢᱤᱭᱟᱜ ᱡᱟᱦᱟᱸ ᱜᱮᱱᱟᱱ ᱤᱱᱫᱨᱤᱭᱚ, ᱢᱚᱬᱮ ᱜᱚᱴᱮᱡ ᱜᱮᱱᱟᱱ ᱤᱱᱫᱨᱤᱭᱚ ᱨᱮ, ᱚᱱᱟ ᱠᱷᱟᱹᱛᱤᱨ ᱢᱟ ᱟᱹᱰᱤ ᱩᱛᱟᱹᱨ ᱜᱤᱫᱽᱨᱟᱹ ᱠᱚ ᱞᱟᱜᱟᱜᱼᱟ᱾ ᱨᱚᱵᱤᱱ ᱜᱚᱝᱠᱮ, ᱯᱩᱭᱞᱩ ᱨᱮᱱᱟᱜ ᱨᱮ ᱥᱚᱴᱷᱤᱠ ᱵᱟᱭ ᱧᱟᱢ ᱞᱮᱫᱟᱭ᱾ ᱛᱤᱱᱟᱹᱜ ᱜᱟᱱ ᱜᱤᱫᱽᱨᱟᱹ ᱟᱨᱮ ᱵᱚᱭᱦᱟ, ᱤᱧ ᱞᱟᱹᱭ ᱫᱟ, ᱵᱟᱭᱳᱞᱚᱡᱤᱠᱟᱞ ᱱᱚᱣᱟ, ᱟᱨᱮ ᱵᱩᱡᱷᱟᱹᱣ ᱨᱮᱱᱟᱜ ᱜᱮ ᱵᱟᱯᱮ ᱨᱤᱠᱟᱹᱭᱮᱫ ᱛᱟᱵᱚᱱᱟ᱾ ᱵᱟᱝ, ᱴᱷᱤᱠ ᱜᱮᱭᱟ, ᱴᱷᱤᱠ ᱜᱮᱭᱟ᱾ ᱵᱟᱝ, ᱱᱤᱥᱟᱠᱚᱨ ᱫᱟ, ᱞᱟᱹᱭ, ᱨᱚᱲ ᱢᱮ, ᱨᱚᱲ ᱢᱮ, ᱨᱚᱲ ᱢᱮ ᱫᱟᱫᱟ᱾ ᱱᱤᱥᱟᱠᱚᱨ ᱜᱚᱝᱠᱮ, ᱟᱪᱪᱷᱟ᱾ ᱡᱟᱦᱟᱱᱟᱜ ᱮᱢ ᱞᱟᱹᱭᱟ? ᱚᱡᱤᱛ ᱫᱟ, ᱢᱟ ᱞᱟᱹᱭ ᱢᱮ᱾ ᱟᱪᱪᱷᱟ, ᱯᱳᱭᱞᱳ ᱨᱚᱵᱤᱱ ᱵᱟᱹᱵᱩ ᱚᱱᱠᱟᱱ ᱜᱤᱫᱽᱨᱟᱹ ᱟᱹᱜᱩ ᱦᱚᱪᱚᱣᱟᱱ, ᱛᱟᱯᱚᱨᱮ ᱩᱱᱤ ᱜᱤᱫᱽᱨᱟᱹ ᱵᱟᱯᱞᱟᱭ ᱦᱩᱭᱩᱜᱼᱟ᱾ ᱚᱱᱟ ᱜᱮᱛᱚ ᱜᱮᱨᱮᱱᱴᱤ, ᱚᱱᱟ ᱯᱚᱨᱮ ᱫᱚ ᱵᱟᱝ ᱛᱟᱦᱮᱱᱟ, ᱢᱟᱲᱟᱝ ᱨᱮ ᱚᱱᱠᱟᱱ ᱜᱤᱫᱽᱨᱟᱹ ᱟᱹᱜᱩᱭ ᱢᱟ᱾ ᱚᱱᱟ ᱜᱤᱫᱽᱨᱟᱹ ᱟᱹᱜᱩ ᱞᱮᱠᱷᱟᱱ ᱜᱮ ᱩᱱᱤ ᱜᱤᱫᱽᱨᱟᱹᱧ ᱵᱟᱯᱞᱟᱭᱮ᱾ ᱦᱩᱭᱱᱟ? ᱚᱱᱠᱟᱱᱤᱡ ᱜᱤᱫᱽᱨᱟᱹ ᱵᱤᱜᱽᱜᱟᱱ ᱫᱚ ᱪᱮᱫ ᱵᱟᱭ ᱫᱟᱲᱮᱭᱟᱜ ᱠᱟᱱᱟ, ᱡᱚᱛᱚ ᱜᱮ ᱫᱟᱲᱮᱭᱟᱜ ᱠᱟᱱᱟ᱾ ᱡᱚᱠᱷᱚᱱ ᱩᱱᱤ ᱥᱮᱢ ᱜᱤᱫᱽᱨᱟᱹ ᱟᱹᱜᱩᱭ ᱢᱟ ᱮᱵᱚᱝ ᱟᱪᱟᱨ ᱟᱪᱚᱨᱚᱱ ᱱᱩᱭ ᱞᱮᱠᱟ ᱦᱩᱭᱩᱜ ᱛᱟᱭᱢᱟ, ᱱᱩᱭ ᱮᱸᱜᱟᱛ ᱟᱯᱟᱛ ᱮ ᱟᱯᱱᱟᱨ ᱠᱤᱱᱟᱹ, ᱚᱱᱠᱟᱱᱤᱡ ᱜᱤᱫᱽᱨᱟᱹ ᱟᱯᱱᱟᱨ ᱠᱤᱱ ᱟᱹᱜᱩᱭ ᱢᱟ, ᱚᱱᱟ ᱵᱟᱯᱞᱟ ᱞᱟᱦᱟᱨᱮ ᱟᱹᱜᱩᱭ ᱢᱟᱭ, ᱛᱚᱵᱮᱭᱮᱱᱟ ᱤᱧ ᱢᱤᱫᱴᱟᱝ ᱜᱤᱫᱽᱨᱟᱹᱧ ᱵᱟᱯᱞᱟᱭᱮᱭᱟ᱾ ᱱᱤᱥᱟᱠᱚᱨ ᱜᱚᱝᱠᱮ, ᱟᱢ ᱠᱤᱢ ᱟᱸᱡᱚᱢ ᱧᱟᱢ ᱮᱫᱟ? ᱢᱮᱱᱫᱟᱹᱧ, ᱱᱚᱣᱟ ᱫᱚ ᱢᱤᱫᱴᱟᱝ ᱫᱷᱚᱨᱚᱢ᱾ ᱪᱚᱞᱚ, ᱱᱤᱥᱟᱠᱚᱨ ᱜᱚᱝᱠᱮ ᱱᱮᱴᱣᱟᱨᱠ ᱯᱨᱚᱵᱞᱮᱢᱚᱜ ᱠᱟᱱ ᱛᱟᱭᱟ᱾ ᱦᱤᱡᱩᱜ ᱟᱹᱧ ᱨᱚᱵᱤᱱ ᱜᱚᱝᱠᱮ ᱴᱷᱮᱱ᱾ ᱢᱟ ᱨᱚᱵᱤᱱ ᱜᱚᱝᱠᱮ, ᱪᱮᱫ ᱮᱢ ᱞᱟᱹᱭᱮᱫ ᱛᱟᱦᱮᱸᱫ? ᱟᱨᱮ, ᱱᱚᱣᱟ ᱠᱤ ᱡᱩᱠᱛᱤ ᱦᱩᱭᱱᱟ, ᱞᱚᱡᱤᱠ ᱦᱩᱭᱱᱟ? ᱤᱧ ᱚᱸᱰᱮ ᱜᱤᱫᱽᱨᱟᱹ ᱧᱟᱢ ᱠᱟᱛᱮ ᱤᱫᱤ ᱦᱚᱴᱚ ᱠᱟᱭᱟ, ᱛᱟᱨᱯᱚᱨ ᱟᱢᱮᱢ ᱵᱟᱯᱞᱟᱭᱮᱭᱟ᱾ ᱤᱧ ᱢᱮᱱᱫᱟ, ᱡᱟᱦᱟᱸᱭ ᱜᱤᱫᱽᱨᱟᱹ ᱥᱚᱴᱟ ᱟᱠᱟᱱ ᱛᱟᱭᱟ, ᱰᱟᱴᱟ ᱥᱚᱴᱟ ᱥᱟᱶᱛᱮ ᱦᱚᱲᱟᱜ, ᱡᱟᱦᱟᱸ ᱟᱢᱮᱢ ᱞᱟᱹᱭ ᱠᱮᱜᱼᱟ ᱜᱩᱡᱩᱜ, ᱱᱚᱣᱟ ᱨᱮᱱᱟᱜ ᱪᱮᱫ ᱵᱮᱠᱠᱷᱟ ᱢᱮᱱᱟᱜ ᱫᱟᱫᱟ? ᱚᱱᱟ ᱵᱮᱠᱠᱷᱟ ᱮᱢ ᱛᱟᱵᱚᱱ ᱢᱮᱥᱮ᱾ ᱟᱨ ᱟᱢ ᱮᱜᱽᱨᱤᱢᱮᱱᱴ ᱮᱢ ᱢᱮᱱᱫᱟ, ᱤᱧ ᱮᱜᱽᱨᱤᱢᱮᱱᱴ ᱨᱮ ᱨᱮᱵᱮᱱ ᱢᱮᱱᱟᱹᱧᱟ, ᱤᱧ ᱞᱟᱹᱭᱟ, ᱤᱧ ᱵᱟᱹᱧ ᱛᱟᱭᱚᱢᱚᱜ ᱠᱟᱱᱟ, ᱵᱟᱹᱧ ᱛᱟᱭᱚᱢᱚᱜᱼᱟ᱾ ᱨᱚᱵᱤᱱ ᱦᱮᱢᱵᱨᱚᱢ ᱚᱱᱠᱟᱱᱤᱡ ᱵᱟᱝ ᱠᱟᱱᱟ ᱡᱮ ᱟᱭᱟᱜ ᱪᱮᱞᱮᱧᱡᱽ ᱠᱷᱚᱱ ᱫᱟᱹᱲ ᱠᱟᱜᱼᱟᱭ ᱛᱤᱱ ᱫᱷᱟᱹᱨᱤᱡ ᱛᱮ᱾ ᱵᱟᱝ ᱫᱟᱫᱟ, ᱟᱢ ᱚᱱᱟ ᱞᱟᱹᱭ ᱢᱮᱥᱮ, ᱰᱟᱴᱟ ᱚᱢᱚᱱ ᱮᱱᱟ, ᱵᱟᱨᱭᱟ, ᱯᱩᱱᱭᱟ, ᱢᱚᱬᱮ ᱜᱚᱴᱮᱡ, ᱪᱷᱚᱴᱤ, 10ᱴᱤ ᱚᱢᱚᱱ ᱮᱱᱟ, ᱚᱱᱟ ᱠᱷᱟᱹᱛᱤᱨ ᱛᱮ ᱡᱩᱫᱤ ᱵᱟᱵᱚ ᱵᱚᱸᱜᱟ ᱵᱩᱨᱩᱭᱟ ᱟᱨ ᱩᱱᱤ ᱜᱚᱡᱚᱜᱼᱟᱭ, ᱱᱚᱣᱟ ᱠᱤ ᱨᱤᱡᱮᱱ ᱠᱟᱱᱟ? ᱱᱚᱣᱟ ᱠᱤ ᱨᱤᱡᱮᱱ ᱠᱟᱱᱟ? ᱪᱮᱫ ᱮᱢ ᱞᱟᱹᱭᱟ ᱫᱟᱫᱟ? ᱟᱢ ᱜᱟᱹᱠᱷᱩᱲᱤᱭᱟᱹ ᱦᱚᱲ ᱠᱟᱱ ᱛᱟᱵᱚᱱᱟᱢ, ᱥᱤᱱᱤᱭᱟᱨ ᱜᱮᱭᱟᱢ ᱫᱟᱫᱟ, ᱟᱢ ᱴᱷᱮᱡ ᱠᱷᱚᱱ ᱟᱞᱮ ᱞᱮ ᱥᱮᱬᱟᱭᱟ᱾ ᱮᱠᱟᱞ, ᱵᱩᱡᱷᱟᱹᱣ ᱮᱱᱟ ᱨᱚᱵᱤᱱ ᱜᱚᱝᱠᱮ, ᱟᱢ ᱡᱟᱦᱟᱸᱢ ᱞᱟᱹᱭᱫᱟ ᱵᱩᱡᱷᱟᱹᱣ ᱮᱱᱟ᱾ ᱚᱡᱤᱛ ᱜᱚᱝᱠᱮ, ᱢᱟ ᱞᱟᱹᱭ ᱢᱮ᱾ ᱟᱫᱚ ᱟᱢ ᱡᱟᱦᱟᱸ ᱜᱮᱨᱮᱱᱴᱤᱢ ᱚᱞ ᱫᱟ, ᱮᱜᱽᱨᱤᱢᱮᱱᱴ ᱮᱢ ᱠᱚᱨᱟᱣ ᱫᱟ, ᱤᱧ ᱨᱮᱱ ᱜᱤᱫᱽᱨᱟᱹ ᱜᱚᱡ ᱮᱱ ᱜᱮᱭᱟ, ᱛᱚ ᱟᱢ ᱫᱚ ᱪᱮᱫ ᱤᱧᱟᱹᱜ ᱠᱳᱴᱤ ᱠᱳᱴᱤ ᱴᱟᱠᱟ ᱨᱮᱦᱚᱸ ᱤᱧᱟᱹᱜ ᱞᱟᱵᱷ ᱵᱟᱹᱱᱩᱜᱼᱟ᱾ ᱦᱟᱡᱟᱨ ᱠᱳᱴᱤ, ᱞᱚᱠᱠᱷᱚ ᱠᱳᱴᱤ, ᱟᱨᱮ ᱫᱟ, ᱟᱢᱨᱮᱱ ᱜᱤᱫᱽᱨᱟᱹ ᱜᱚᱡ ᱟᱠᱟᱱᱟ ᱪᱮᱫ ᱞᱟᱹᱜᱤᱫ? ᱚᱱᱟ ᱨᱮᱱᱟᱜ, ᱚᱱᱟᱧ ᱞᱟᱹᱭ ᱫᱟ ᱛᱚ, ᱟᱢᱨᱮᱱ ᱜᱤᱫᱽᱨᱟᱹ ᱜᱚᱡ ᱮᱱᱟᱭ ᱪᱮᱫᱟᱜ ᱞᱟᱹᱜᱤᱫ? ᱚᱱᱟ ᱨᱮᱱᱟᱜ ᱨᱤᱡᱮᱱ ᱛᱚ ᱤᱧ ᱮᱢᱟᱢᱟ᱾ ᱪᱮᱫᱟᱜ ᱮ ᱜᱚᱡ ᱮᱱᱟ? ᱚᱱᱟ ᱜᱚᱡ ᱮᱱᱟᱭ ᱚᱠᱟ ᱞᱮᱠᱟ ᱨᱮ? ᱚᱱᱟ ᱨᱮᱱᱟᱜ ᱨᱤᱡᱮᱱ ᱛᱚ ᱧᱟᱢᱚᱜᱼᱟ᱾ ᱵᱚᱦᱩ ᱵᱤᱥᱚᱭ ᱨᱮ ᱵᱤᱜᱽᱜᱟᱱ ᱠᱚ ᱯᱷᱮᱞ ᱠᱟᱱᱟ ᱱᱤᱛ ᱦᱟᱹᱵᱤᱡ᱾ ᱦᱮᱸ, ᱵᱚᱦᱩ ᱵᱤᱥᱚᱭ ᱨᱮ ᱮᱠᱷᱚᱱᱳ ᱵᱤᱜᱽᱜᱟᱱ ᱠᱚ ᱪᱮᱥᱴᱟ ᱨᱮᱜᱮ ᱢᱮᱱᱟᱜ ᱠᱚᱣᱟ᱾ ᱮᱠᱷᱚᱱᱳ ᱮᱰᱥ ᱨᱮᱱᱟᱜ ᱨᱟᱱ ᱟᱹᱣᱨᱤ ᱠᱚ ᱟᱹᱜᱩ ᱫᱟᱲᱮᱭᱟᱜᱼᱟ᱾ ᱚᱱᱟ ᱨᱮ ᱨᱟᱱ ᱥᱩᱜᱟᱨ ᱵᱟᱠᱚ ᱠᱟᱱᱟ᱾ ᱮᱠᱷᱚᱱ ᱡᱟᱦᱟᱸ ᱫᱚ ᱫᱟᱲᱮᱭᱟᱜᱼᱟ ᱵᱤᱜᱽᱜᱟᱱ, ᱮᱰᱥ ᱨᱮᱱᱟᱜ ᱨᱟᱱ ᱠᱚ ᱟᱵᱤᱥᱠᱟᱨ ᱠᱟᱫᱟ, ᱞᱟᱹᱭ ᱢᱮ᱾ ᱠᱮᱱᱥᱟᱨ ᱨᱮᱱᱟᱜ ᱨᱟᱱ ᱠᱚ ᱟᱵᱤᱥᱠᱟᱨ ᱠᱟᱫᱟ, ᱞᱟᱹᱭ ᱢᱮ᱾ ᱩᱱᱠᱩ ᱪᱮᱥᱴᱟ ᱛᱮᱜᱮ ᱢᱮᱱᱟᱜ ᱠᱚᱣᱟ, ᱮᱠᱷᱚᱱᱳ ᱪᱮᱥᱴᱟ ᱨᱮᱱᱟᱜ ᱥᱮᱥ ᱵᱟᱹᱱᱩᱜᱼᱟ, ᱡᱮ ᱚᱱᱟ ᱨᱤᱥᱟᱨᱪ ᱛᱮᱜᱮ ᱢᱮᱱᱟᱜ ᱠᱚᱣᱟ, ᱚᱱᱟ ᱫᱚ ᱯᱟᱛᱟ ᱦᱩᱭᱩᱜ ᱛᱟᱢᱟ ᱛᱚ᱾ ᱮᱠᱟᱞ, ᱚᱡᱤᱛ ᱜᱚᱝᱠᱮ, ᱟᱢᱟᱜ ᱡᱩᱫᱤ ᱤᱧ ᱫᱚ ᱚᱠᱟᱨᱮ ᱵᱟᱹᱧ ᱵᱟᱛᱟᱣ ᱚᱡᱤᱛ ᱜᱚᱝᱠᱮ ᱞᱟᱹᱭ ᱨᱮᱭᱟᱜ ᱫᱟᱣ ᱤᱧ ᱮᱢᱟᱭᱟ᱾ ᱢᱟ, ᱚᱱᱟ ᱛᱮᱞᱟ ᱮᱢ ᱦᱚᱪᱚ ᱢᱮ᱾ ᱮᱰᱥ ᱨᱮᱱᱟᱜ ᱨᱟᱱ ᱠᱚ ᱟᱵᱤᱥᱠᱟᱨ ᱠᱟᱫᱟ ᱵᱤᱜᱽᱜᱟᱱ, ᱠᱮᱱᱥᱟᱨ ᱨᱮᱱᱟᱜ ᱨᱟᱱ ᱠᱚ ᱟᱵᱤᱥᱠᱟᱨ ᱠᱟᱫᱟ ᱵᱤᱜᱽᱜᱟᱱ᱾ ᱯᱷᱩᱞᱯᱷᱤᱞ ᱡᱟᱦᱟᱸᱭ ᱫᱟᱫᱟ, ᱚᱱᱟ ᱨᱮᱱᱟᱜ ᱨᱟᱱ, ᱴᱚᱯᱤᱠ ᱚᱱᱟ ᱫᱚ ᱵᱟᱝ ᱠᱟᱱᱟ, ᱴᱚᱯᱤᱠ ᱠᱷᱚᱱ ᱟᱵᱚ ᱮᱴᱟᱜ ᱥᱮᱫ ᱵᱚ ᱫᱟᱹᱲᱮᱜᱼᱟ᱾ ᱤᱧ ᱢᱮᱱᱫᱟ, ᱰᱟᱴᱟ ᱚᱢᱚᱱ ᱠᱷᱟᱹᱛᱤᱨ ᱦᱚᱲᱮ ᱜᱚᱡ ᱫᱟᱲᱮᱭᱟᱜᱼᱟ ᱵᱟᱝ ᱵᱚᱸᱜᱟ ᱵᱩᱨᱩ ᱞᱮᱠᱷᱟᱡ᱾ ᱴᱚᱯᱤᱠ ᱫᱚ ᱱᱚᱣᱟ ᱠᱟᱱ ᱛᱟᱵᱚᱱᱟ᱾ ᱴᱚᱯᱤᱠ ᱠᱷᱚᱱ ᱪᱮᱫᱟᱜ ᱵᱚ ᱫᱟᱹᱲᱮᱜᱼᱟ? ᱟᱢ ᱫᱚ ᱱᱚᱰᱮ ᱟᱸᱡᱚᱢ ᱢᱮ᱾ ᱚᱠᱚᱭ ᱪᱮᱫ ᱮ ᱟᱵᱤᱥᱠᱟᱨ ᱠᱮᱜᱼᱟ, ᱵᱟᱭ ᱟᱵᱤᱥᱠᱟᱨ ᱠᱟᱜ, ᱵᱟᱭ ᱟᱵᱤᱥᱠᱟᱨ ᱠᱟᱜ, ᱛᱤᱦᱤᱧ ᱵᱟᱭ SNB live. ᱨᱚᱵᱤᱱ ᱜᱚᱝᱠᱮ, ᱨᱚᱵᱤᱱ ᱜᱚᱝᱠᱮ, ᱠᱟᱛᱷᱟ ᱚᱸᱰᱮ ᱜᱮ ᱪᱟᱞᱟᱜ ᱠᱟᱱᱟ, ᱨᱚᱵᱤᱱ ᱜᱚᱝᱠᱮ, ᱠᱟᱛᱷᱟ ᱚᱸᱰᱮ ᱜᱮ ᱪᱟᱞᱟᱜ ᱠᱟᱱᱟ᱾ SNB live, ᱟᱡ ᱡᱚᱠᱷᱚᱱ ᱫᱟᱫᱟᱭ ᱨᱚᱲᱮᱫ ᱛᱟᱦᱮᱱᱟ, ᱤᱧ ᱵᱟᱹᱧ ᱨᱚᱲᱮᱫ ᱛᱟᱦᱮᱱᱟ᱾ ᱟᱡ ᱫᱟᱫᱟ ᱡᱚᱠᱷᱚᱱᱮ ᱨᱚᱲᱮᱫ ᱛᱟᱦᱮᱱᱟ, ᱤᱧ ᱵᱟᱹᱧ ᱨᱚᱲᱮᱫ ᱛᱟᱦᱮᱱᱟ᱾ ᱵᱟᱴ ᱤᱧ ᱡᱟᱦᱟᱸ ᱛᱤᱨᱤᱧ ᱨᱚᱲ ᱮᱫᱟ, ᱩᱱᱨᱮ ᱟᱨᱚ ᱫᱟᱫᱟᱭ ᱨᱚᱲᱮᱫᱼᱟ᱾ ᱟᱫᱚ ᱡᱟᱜᱮ ᱟᱭᱟᱜ ᱠᱟᱛᱷᱟ ᱯᱩᱨᱟᱹᱣ ᱞᱟᱹᱜᱤᱫ᱾ ᱥᱤᱱᱤᱭᱟᱨ ᱦᱚᱲ ᱠᱟᱱ ᱛᱟᱵᱚᱱᱟᱭ, ᱯᱩᱨᱟᱹᱣ ᱞᱟᱹᱜᱤᱫ ᱟᱭᱟᱜ ᱠᱟᱛᱷᱟ᱾ ᱟᱢ ᱡᱟᱦᱟᱸ ᱵᱟᱝ ᱵᱤᱜᱽᱜᱟᱱ ᱚᱸᱰᱮ ᱜᱮ ᱰᱟᱠᱛᱟᱨ ᱯᱚᱨᱤᱠᱠᱷᱟ ᱢᱟᱱᱮ ᱵᱤᱜᱽᱜᱟᱱ᱾ ᱰᱟᱠᱛᱟᱨ ᱡᱟᱦᱟᱸ ᱢᱮᱱᱫᱟ ᱯᱚᱨᱤᱠᱠᱷᱟ ᱦᱚᱪᱚᱭᱮᱭᱟᱢ, ᱛᱟᱦᱞᱮ ᱵᱤᱜᱽᱜᱟᱱ ᱤᱧᱤᱧ ᱞᱟᱹᱭᱫᱟ, ᱵᱤᱜᱽᱜᱟᱱ ᱱᱤᱛ ᱦᱟᱹᱵᱤᱡ ᱮᱰᱥ ᱨᱮᱱᱟᱜ ᱨᱟᱱᱮ ᱟᱵᱤᱥᱠᱟᱨ ᱠᱟᱫᱟ? ᱱᱤᱛ ᱦᱟᱹᱵᱤᱡ ᱠᱮᱱᱥᱟᱨ ᱨᱮᱱᱟᱜ ᱨᱟᱱᱮ ᱟᱵᱤᱥᱠᱟᱨ ᱠᱟᱫᱟ? ᱱᱤᱛ ᱦᱟᱹᱵᱤᱡ ᱥᱩᱜᱟᱨ ᱚᱱᱟ ᱠᱚᱱᱴᱨᱳᱞ ᱮᱫᱟ, ᱚᱱᱟ ᱨᱮᱱᱟᱜ ᱨᱟᱱᱮ ᱟᱵᱤᱥᱠᱟᱨ ᱠᱟᱫᱟ? ᱯᱨᱮᱥᱟᱨ ᱡᱟᱥᱴ ᱨᱟᱱ ᱡᱚᱢ ᱠᱟᱛᱮ ᱠᱚᱱᱴᱨᱳᱞ ᱛᱟᱦᱮᱱ ᱠᱟᱱᱟ, ᱚᱱᱟ ᱮᱠᱷᱚᱱᱳ ᱟᱵᱤᱥᱠᱟᱨ ᱫᱟᱲᱮ ᱠᱟᱣᱫᱟ? ᱟᱢ ᱡᱚᱠᱷᱚᱱ ᱰᱟᱠᱛᱟᱨ ᱨᱮᱱᱟᱜ ᱯᱚᱨᱤᱠᱠᱷᱟᱢ ᱞᱟᱹᱭᱫᱟ, ᱚᱸᱰᱮ ᱜᱮ ᱵᱤᱜᱽᱜᱟᱱ ᱫᱚ ᱦᱤᱡᱩᱜ ᱠᱟᱱᱟ᱾ ᱟᱢ ᱩᱱᱤ ᱜᱚᱡ ᱮᱱᱟᱭ ᱪᱤᱠᱟᱹᱛᱮ, ᱚᱸᱰᱮ ᱜᱮ ᱚᱱᱟ ᱵᱤᱜᱽᱜᱟᱱᱮᱢ ᱟᱹᱜᱩᱭᱮᱫᱟ᱾ ᱰᱟᱠᱛᱟᱨ ᱯᱚᱨᱤᱠᱠᱷᱟ ᱡᱚᱠᱷᱚᱱᱮᱢ ᱞᱟᱹᱭᱫᱟ, ᱚᱸᱰᱮ ᱜᱮ ᱵᱤᱜᱽᱜᱟᱱ ᱦᱤᱡᱩᱜ ᱠᱟᱱᱟ᱾ ᱩᱱᱠᱩ ᱵᱤᱜᱽᱜᱟᱱ ᱦᱚᱸ ᱨᱤᱥᱟᱨᱪ ᱛᱮᱜᱮ ᱢᱮᱱᱟᱜ ᱠᱚ᱾ ᱵᱤᱜᱽᱜᱟᱱ ᱦᱚᱸ ᱨᱤᱥᱟᱨᱪ ᱛᱟᱢᱟ᱾ ᱴᱷᱤᱠ ᱚᱱᱟ ᱡᱟᱭᱜᱟ ᱵᱤᱜᱽᱜᱟᱱ ᱨᱤᱥᱟᱨᱪ ᱛᱮ ᱟᱹᱣᱨᱤ ᱠᱚ ᱥᱮᱴᱮᱨ ᱫᱟᱲᱮᱭᱟᱜᱼᱟ᱾ ᱢᱟ ᱞᱟᱹᱭ ᱢᱮ᱾ ᱮᱠᱟᱞ, ᱢᱟ ᱚᱡᱤᱛ ᱜᱚᱝᱠᱮᱭᱟᱜ ᱠᱟᱛᱷᱟ ᱢᱩᱪᱟᱹᱫ ᱮᱱ ᱛᱟᱭᱟ, ᱮᱱᱠᱷᱟᱱ ᱚᱡᱤᱛ ᱜᱚᱝᱠᱮᱧ ᱢᱤᱭᱩᱴ ᱮᱫ ᱛᱟᱭᱟ᱾ ᱨᱚᱵᱤᱱ ᱜᱚᱝᱠᱮ᱾ ᱨᱚᱵᱤᱱ ᱜᱚᱝᱠᱮ᱾ ᱤᱧ ᱢᱮᱱᱫᱟ ᱮᱰᱥ ᱨᱮᱱᱟᱜ, ᱠᱮᱱᱥᱟᱨ ᱨᱮᱱᱟᱜ ᱵᱟᱠᱚ ᱧᱟᱢ ᱫᱟᱲᱮᱭᱟᱜ ᱠᱟᱱᱟ, ᱢᱟᱱᱮ ᱱᱚᱣᱟ ᱫᱚ ᱵᱟᱝ ᱠᱟᱱᱟ ᱡᱟᱦᱟᱸ ᱵᱟᱝ ᱧᱟᱢᱚᱜᱼᱟ᱾ ᱟᱵᱚ ᱦᱚᱲ ᱟᱹᱰᱤ ᱜᱟᱱ ᱡᱤᱱᱤᱥ ᱵᱟᱵᱚ ᱵᱟᱲᱟᱭ ᱠᱟᱱ ᱛᱟᱦᱮᱸᱫ, ᱚᱱᱟ ᱠᱚᱵᱚ ᱧᱟᱢ ᱛᱚ ᱟᱠᱟᱫ, ᱧᱟᱢᱮᱫᱼᱟ ᱵᱚ᱾ ᱱᱤᱛᱚᱜ ᱟᱢᱟᱜ ᱵᱞᱟᱰ ᱟᱢᱨᱮᱱ ᱜᱤᱫᱽᱨᱟᱹ ᱴᱷᱮᱱ ᱜᱟᱱᱚᱜᱼᱟ, ᱵᱟᱭ ᱜᱟᱱᱚᱜᱼᱟ, ᱦᱮᱸ, ᱵᱞᱟᱰ ᱜᱨᱩᱯ ᱪᱮᱫ ᱠᱟᱱᱟ, ᱦᱮᱸ, ᱟᱢᱨᱮᱱ ᱜᱤᱫᱽᱨᱟᱹ ᱛᱚ ᱩᱱᱟᱹᱜ ᱫᱷᱟᱹᱨᱤᱡ ᱵᱟᱲᱟᱭᱮᱱᱟ᱾ ᱱᱤᱛᱚᱜ ᱟᱢ ᱮᱰᱥ ᱢᱮᱱᱟᱜ ᱛᱟᱢᱟ, ᱵᱟᱹᱱᱩᱜ ᱛᱟᱢᱟ, ᱟᱢᱟᱜ ᱵᱞᱟᱰ ᱜᱨᱩᱯ ᱛᱤᱱᱟᱹᱜ ᱢᱮᱱᱟᱜ ᱟᱠᱟᱫᱼᱟ, ᱦᱮᱸ ᱥᱮ, ᱵᱞᱟᱰ ᱨᱮ ᱪᱮᱫ ᱢᱮᱱᱟᱜᱼᱟ, ᱡᱚᱛᱚ ᱱᱤᱛᱚᱜ ᱵᱩᱡᱷᱟᱹᱣ ᱫᱟᱲᱮᱭᱟᱜ ᱠᱟᱱᱟᱢ᱾ ᱟᱢᱨᱮᱱ ᱜᱤᱫᱽᱨᱟᱹ ᱦᱩᱭ ᱠᱟᱛᱮ ᱨᱮᱦᱚᱸ ᱟᱢᱨᱮᱱ ᱜᱤᱫᱽᱨᱟᱹ ᱟᱢ ᱵᱞᱟᱰ ᱵᱟᱢ ᱮᱢ ᱫᱟᱲᱮᱭᱟᱜᱼᱟ, ᱡᱩᱫᱤ ᱵᱞᱟᱰ ᱜᱨᱩᱯ ᱵᱟᱝ ᱥᱮᱢ ᱛᱟᱦᱮᱱᱟ, ᱵᱟᱝ ᱢᱤᱫ ᱛᱟᱦᱮᱱᱟ᱾ ᱛᱚ ᱱᱤᱱᱟᱹᱜ ᱡᱩᱫᱤ ᱟᱵᱚ ᱵᱚ ᱵᱩᱡᱷᱟᱹᱣ ᱫᱟᱲᱮᱭᱟᱜ ᱠᱟᱱᱟ, ᱢᱤᱫᱴᱮᱱ ᱞᱟᱡ ᱵᱷᱤᱛᱨᱤ ᱨᱮ ᱢᱤᱫᱴᱮᱱ ᱜᱤᱫᱽᱨᱟᱹ ᱢᱮᱱᱟᱭ ᱠᱟᱫᱮᱭᱟ, ᱩᱱᱤ ᱠᱚᱲᱟ ᱠᱟᱱᱟᱭ, ᱠᱩᱲᱤ ᱠᱟᱱᱟᱭ, ᱱᱚᱣᱟ ᱵᱩᱡᱷᱟᱹᱣ ᱜᱟᱱᱚᱜ ᱠᱟᱱᱟ ᱥᱮᱠᱮᱱᱰ ᱨᱮ᱾ ᱛᱮᱦᱮᱧ ᱟᱵᱚ ᱡᱟᱦᱟᱸ ᱛᱤᱱᱟᱹᱜ ᱟᱵᱚ ᱵᱩᱡᱷᱟᱹᱣ ᱨᱮᱱᱟᱜ ᱫᱚᱨᱠᱟᱨ ᱠᱟᱱᱟ, ᱩᱱᱟᱹᱜ ᱵᱚ ᱵᱩᱡᱷᱟᱹᱣ ᱠᱟᱜᱼᱟ᱾ ᱡᱟᱦᱟᱸ ᱵᱟᱵᱚ ᱵᱩᱡᱷᱟᱹᱣ ᱫᱟᱲᱮᱭᱟᱜ ᱠᱟᱱᱟ, ᱚᱱᱟ ᱵᱚ ᱛᱚᱞᱟᱥᱮᱫ ᱠᱟᱱᱟ᱾ ᱚᱱᱟ ᱦᱟᱯᱮ ᱱᱟᱥᱮᱭᱟᱜ, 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 ᱟᱨ ᱜᱚᱨᱚᱵ ᱥᱟᱞᱟᱜ, ᱱᱟᱥᱮᱭᱟᱜ, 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 1 ᱥᱮᱠᱮᱱᱰ᱾ ᱡᱟᱦᱟᱸ ᱵᱟᱵᱚ, ᱟᱪᱪᱷᱟ, ᱢᱟ ᱞᱟᱹᱭ ᱛᱟᱵᱚᱱ ᱢᱮ᱾ ᱟᱪᱪᱷᱟ, ᱢᱟ ᱞᱟᱹᱭ ᱛᱟᱵᱚᱱ ᱢᱮ᱾ ᱦᱮᱸ, ᱞᱟᱹᱭᱫᱟᱹᱧ, ᱡᱟᱦᱟᱸ ᱞᱮᱠᱟ ᱱᱚᱰᱮ ᱦᱟᱸᱜ ᱠᱟᱛᱷᱟ ᱦᱤᱡᱩᱜ ᱠᱟᱱ ᱛᱟᱦᱮᱱᱟ, ᱡᱮᱦᱮᱛᱩ ᱱᱚᱰᱮ ᱢᱤᱫᱴᱟᱝ ᱫᱷᱚᱨᱚᱢ ᱨᱮᱱᱟᱜ, ᱥᱟᱹᱨᱤ ᱫᱷᱚᱨᱚᱢ ᱨᱮᱱᱟᱜ ᱡᱟᱦᱟᱸ ᱵᱮᱦᱲᱟᱭ ᱛᱮ ᱡᱟᱦᱟᱸ ᱦᱟᱸᱜ ᱥᱮᱛᱟ ᱵᱟᱯᱞᱟ, ᱚᱱᱟ ᱥᱟᱶᱛᱮ ᱡᱟᱦᱟᱸ ᱞᱮᱠᱟ ᱱᱚᱰᱮ ᱵᱤᱜᱽᱜᱟᱱ ᱠᱷᱚᱱᱟᱜ ᱠᱟᱛᱷᱟ ᱦᱤᱡᱩᱜ ᱠᱟᱱᱟ᱾ ᱚᱡᱤᱛ ᱜᱚᱢᱠᱮ ᱠᱟᱛᱷᱟᱭ ᱞᱟᱹᱭ ᱦᱚᱪᱚᱭᱮᱫᱟ, ᱟᱢᱮᱢ ᱯᱚᱨᱤᱠᱠᱷᱟᱭᱟ, ᱟᱹᱰᱤ ᱱᱟᱯᱟᱭ ᱠᱟᱛᱷᱟ ᱠᱟᱱᱟ, ᱢᱮᱱᱠᱷᱟᱱ ᱵᱤᱜᱽᱜᱟᱱ ᱦᱚᱸᱛᱚ ᱱᱤᱛᱚᱜ ᱫᱷᱟᱹᱵᱤᱡ ᱯᱚᱨᱤᱠᱠᱷᱟ ᱨᱮ ᱟᱹᱰᱤ ᱜᱟᱱ ᱡᱟᱭᱜᱟ ᱨᱮ ᱵᱟᱝ ᱠᱚ ᱥᱚᱯᱷᱚᱞ ᱟᱠᱟᱱᱟ ᱠᱚ, ᱡᱟᱦᱟᱸ ᱞᱮᱠᱟ ᱟᱹᱰᱤ ᱠᱤᱪᱷᱩ ᱜᱮ ᱱᱤᱛᱚᱜ ᱯᱚᱨᱤᱠᱠᱷᱟ ᱨᱮ ᱢᱮᱱᱟᱜ ᱟᱠᱟᱫ ᱠᱚᱣᱟ᱾ ᱮᱱᱠᱷᱟᱱ ᱮᱠᱵᱟᱨᱮ, ᱱᱚᱣᱟ ᱫᱚ ᱟᱹᱰᱤ ᱜᱚᱨᱚᱵᱽ ᱥᱟᱞᱟᱜ ᱤᱧ ᱞᱟᱹᱭᱟ, ᱱᱚᱣᱟ ᱟᱹᱰᱤ ᱜᱚᱨᱚᱵᱽ ᱥᱟᱞᱟᱜ ᱤᱧ ᱞᱟᱹᱭᱟ, ᱫᱮᱵᱟᱥᱤᱥ ᱵᱟᱹᱵᱩ, ᱱᱚᱣᱟ ᱟᱹᱰᱤ ᱜᱚᱨᱚᱵᱽ ᱥᱟᱞᱟᱜ ᱤᱧ ᱮᱠᱥᱮᱯᱴ ᱮᱭᱟ ᱡᱮ ᱵᱟᱭ ᱫᱟᱲᱮ ᱟᱠᱟᱫ, ᱢᱮᱱᱮᱭᱟᱭ ᱛᱚ᱾ ᱵᱤᱜᱽᱜᱟᱱ ᱫᱚ ᱡᱟᱦᱟᱸ ᱴᱷᱮᱡ ᱯᱷᱤᱠᱥ ᱫᱚ ᱵᱟᱹᱱᱩᱜ ᱟᱱᱟ, ᱵᱤᱜᱽᱜᱟᱱ ᱫᱚ ᱜᱚᱛᱤᱥᱤᱞ ᱨᱮ ᱢᱮᱱᱟᱭᱟ᱾ ᱩᱱᱤ ᱵᱟᱭ ᱞᱟᱹᱭᱟ ᱡᱮ ᱤᱧ ᱡᱟᱦᱟᱸ ᱛᱮᱦᱮᱧᱤᱧ ᱞᱟᱹᱭᱟ ᱚᱱᱟᱜᱮ ᱢᱩᱪᱟᱹᱫ ᱠᱟᱛᱷᱟ ᱠᱟᱱᱟ᱾ ᱛᱮᱦᱮᱧ ᱟᱢ ᱧᱮᱞ ᱢᱮ, ᱟᱵᱚ ᱱᱚᱣᱟ ᱛᱮᱦᱮᱧ ᱡᱟᱦᱟᱸ ᱮᱱᱰᱨᱚᱭᱮᱰ ᱵᱚ ᱵᱮᱵᱚᱦᱟᱨᱮᱫ, ᱱᱚᱣᱟ ᱢᱟᱲᱟᱝ ᱨᱮᱫᱚ ᱪᱮᱫ ᱛᱟᱦᱮᱸ ᱞᱮᱱᱟ? ᱥᱮᱞ ᱯᱷᱳᱱ ᱛᱟᱦᱮᱸ ᱞᱮᱱᱟ, ᱤᱱᱟᱹ ᱛᱟᱭᱚᱢ ᱪᱮᱫ ᱦᱮᱡ ᱮᱱᱟ? ᱠᱤᱯᱮᱰ ᱦᱮᱡ ᱮᱱᱟ, ᱱᱤᱛᱚᱜ ᱮᱱᱰᱨᱚᱭᱮᱰ ᱦᱮᱡ ᱮᱱᱟ, ᱦᱮᱸ ᱥᱮ? ᱛᱚ ᱱᱚᱣᱟ ᱮᱵᱷᱚᱞᱩᱥᱚᱱ ᱠᱟᱱᱟ᱾ ᱵᱤᱜᱽᱜᱟᱱ ᱛᱤᱥ ᱦᱚᱸ ᱵᱟᱭ ᱞᱟᱹᱭᱟ ᱤᱧ ᱡᱟᱦᱟᱸᱧ ᱞᱟᱹᱭᱟ ᱚᱱᱟ ᱵᱟᱹᱱᱩᱜ᱾ ᱟᱵᱚ ᱱᱚᱴᱤ ᱜᱨᱚᱦᱚ ᱵᱚ ᱯᱟᱲᱦᱟᱣ ᱟᱠᱟᱫ, ᱢᱟᱱᱮ ᱱᱚᱭ ᱱᱚᱵᱚ ᱜᱨᱚᱦᱚ ᱵᱚ ᱯᱟᱲᱦᱟᱣ ᱟᱠᱟᱫ ᱛᱟᱦᱮᱸᱫ, ᱛᱮᱦᱮᱧ ᱱᱚᱴᱤ ᱜᱨᱚᱦᱚ ᱵᱟᱹᱱᱩᱜᱼᱟ, ᱵᱟᱹᱱᱩᱜᱼᱟ, ᱛᱮᱦᱮᱧ ᱟᱴᱴᱤ ᱜᱨᱚᱦᱚ ᱢᱮᱱᱟᱜᱼᱟ᱾ ᱢᱤᱫᱴᱮᱱ ᱚᱱᱟ ᱨᱮᱰᱟᱨ ᱠᱷᱚᱱ ᱩᱰᱩᱠ ᱟᱠᱟᱱᱟᱭ, ᱦᱮᱸ ᱪᱮ? ᱩᱰᱩᱠ ᱠᱟᱱᱟ᱾ ᱛᱚ ᱚᱱᱟ ᱫᱚᱧ ᱢᱮᱱᱮᱫᱼᱟ, ᱮᱱᱠᱷᱟᱱ ᱮᱢ ᱢᱮᱱᱟ ᱡᱮ ᱩᱱᱠᱩ ᱢᱟᱠᱚ ᱞᱟᱹᱭ ᱞᱮᱫ ᱱᱚᱴᱤ, ᱱᱤᱛ ᱢᱟ ᱟᱴᱴᱤ ᱢᱮᱱᱟᱜᱼᱟ, ᱪᱤᱠᱟᱹ ᱞᱮᱠᱟᱨᱮ? ᱤᱧᱟᱹᱜ ᱠᱟᱛᱷᱟ ᱱᱚᱣᱟ ᱠᱟᱱᱟ᱾ ᱛᱚ ᱟᱵᱚ ᱮᱠᱪᱩᱭᱮᱞ ᱡᱟᱦᱟᱸ ᱱᱤᱛᱚᱜ ᱱᱚᱰᱮ ᱛᱤᱱᱟᱹᱜ, ᱟᱪᱪᱷᱟ, ᱞᱟᱹᱭ ᱢᱮ ᱢᱟ᱾ ᱢᱟᱱᱮ ᱟᱵᱚ ᱮᱱᱠᱷᱟᱱ ᱡᱟᱦᱟᱸ ᱟᱵᱚ ᱵᱟᱭᱳᱞᱚᱡᱤᱠᱮᱞ ᱤᱫᱤ ᱠᱟᱛᱮ ᱵᱚ ᱠᱟᱛᱷᱟᱭᱮᱜᱼᱟ, ᱡᱟᱦᱟᱸ ᱫᱚ ᱠᱟᱱᱟ ᱡᱮ ᱢᱤᱫᱴᱮᱱ ᱦᱚᱲ ᱜᱚᱡᱚᱜ ᱟᱭ, ᱚᱱᱟ ᱨᱮᱱᱟᱜ ᱠᱟᱨᱚᱱ ᱠᱟᱱᱟ ᱥᱮᱛᱟ ᱵᱟᱯᱞᱟ, ᱰᱟᱴᱟ ᱥᱚᱴᱟ, ᱰᱟᱴᱟ ᱥᱚᱴᱟ ᱞᱮᱱᱠᱷᱟᱱ ᱥᱮ ᱪᱮᱛᱟᱱ ᱨᱮ ᱰᱟᱴᱟ ᱚᱢᱚᱱ ᱞᱮᱱᱠᱷᱟᱱ, ᱟᱨ ᱚᱱᱟ ᱨᱮᱱᱟᱜ ᱢᱤᱫᱴᱮᱱ ᱠᱟᱱᱟ ᱡᱮ ᱥᱮᱛᱟ ᱵᱟᱯᱞᱟ ᱡᱩᱫᱤ ᱵᱟᱝ ᱦᱩᱭᱩᱜᱼᱟ, ᱮᱱᱠᱷᱟᱱ ᱩᱱᱤ ᱦᱚᱲ ᱜᱚᱡ ᱫᱟᱲᱮᱭᱟᱜᱼᱟ᱾ ᱮᱱᱠᱷᱟᱱ ᱜᱚᱡ ᱫᱟᱲᱮᱭᱟᱜᱼᱟ, ᱱᱚᱣᱟ ᱟᱵᱚ ᱵᱚ ᱫᱟᱹᱵᱤᱭᱮᱜᱼᱟ᱾ ᱛᱚ ᱱᱚᱣᱟ ᱠᱷᱟᱹᱛᱤᱨ ᱱᱚᱣᱟ ᱠᱟᱛᱷᱟ ᱞᱟᱹᱭ ᱦᱩᱭᱩᱜ ᱠᱟᱱᱟ, ᱮᱴᱟᱜ ᱪᱮᱫ ᱜᱮ ᱵᱟᱝ ᱠᱟᱱᱟ᱾ ᱵᱟᱫ ᱵᱟᱹᱠᱤ ᱡᱟ ᱢᱮᱱᱟᱜᱼᱟ, ᱥᱟᱹᱨᱤ ᱫᱷᱚᱨᱚᱢ ᱟᱹᱰᱤ ᱥᱚᱢᱢᱟᱱ ᱢᱮᱱᱟᱜᱼᱟ, ᱢᱟᱱᱟᱣ ᱢᱮ, ᱵᱟᱛᱟᱣ ᱢᱮ, ᱟᱹᱨᱤᱪᱟᱹᱞᱤ ᱢᱮ, ᱱᱟᱭ ᱱᱟᱪᱟᱨ ᱱᱮᱢᱟᱪᱟᱨ ᱢᱮ, ᱤᱧᱟᱹᱜ ᱪᱮᱫ ᱦᱚᱸ ᱮᱴᱠᱮᱴᱚᱬᱮ, ᱫᱷᱚᱨᱚᱢ ᱥᱟᱶᱛᱮ ᱵᱚᱸᱜᱟ ᱵᱩᱨᱩ ᱥᱟᱶᱛᱮ ᱪᱮᱫ ᱦᱚᱸ ᱮᱴᱠᱮᱴᱚᱬᱮ ᱵᱟᱹᱱᱩᱜᱼᱟ᱾ ᱵᱟᱴ ᱤᱧ ᱞᱟᱹᱭᱟ, ᱡᱟᱦᱟᱸ ᱛᱤᱱ ᱜᱮ ᱥᱟᱭᱮᱱᱴᱤᱯᱷᱤᱠ ᱨᱮᱱᱟᱜ ᱠᱟᱛᱷᱟ ᱦᱩᱭᱩᱜᱼᱟ, ᱥᱟᱭᱮᱱᱴᱤᱯᱷᱤᱠ ᱨᱮᱱᱟᱜ ᱠᱞᱮᱢ ᱦᱩᱭᱩᱜᱼᱟ ᱩᱱᱤ ᱪᱮᱛᱟᱱ ᱨᱮ, ᱛᱚ ᱮᱱᱠᱷᱟᱱ ᱚᱱᱟ ᱵᱮᱠᱠᱷᱟ ᱵᱤᱥᱞᱮᱥᱚᱱ ᱮᱵᱚᱝ ᱯᱚᱨᱤᱠᱠᱷᱟ ᱱᱤᱨᱤᱠᱠᱷᱟ ᱫᱚᱨᱠᱟᱨ ᱠᱟᱱᱟ᱾ ᱱᱚᱣᱟ ᱜᱮ ᱟᱨᱫᱟᱥ᱾ ᱵᱟᱫ ᱵᱟᱹᱠᱤ ᱡᱟ ᱟᱯᱮ ᱯᱮ ᱢᱟᱱᱟᱣ, ᱢᱟᱱᱟᱣ ᱛᱟᱵᱚᱱ ᱯᱮ, ᱟᱹᱰᱤ ᱱᱟᱯᱟᱭ ᱠᱟᱛᱷᱟ ᱠᱟᱱᱟ᱾ ᱚᱱᱟ ᱟᱢ ᱥᱚᱝᱵᱤᱫᱷᱟᱱ ᱨᱮ ᱟᱹᱭᱫᱟᱹᱨ ᱮᱢ ᱠᱟᱜ ᱢᱮ, ᱵᱟᱥ ᱱᱤᱱᱟᱹᱜ ᱜᱮ᱾ ᱮᱠᱟᱞ, ᱚᱡᱤᱛ ᱜᱚᱢᱠᱮ᱾ ᱠᱟᱛᱷᱟ ᱢᱩᱪᱟᱹᱫ ᱥᱚᱢᱚᱭ ᱤᱫᱤ ᱜᱚᱫᱚᱜ ᱠᱟᱱᱟ᱾ ᱨᱚᱵᱤᱱ ᱵᱟᱹᱵᱩ, ᱟᱢ ᱫᱚ ᱪᱟᱦᱮ ᱱᱚᱣᱟ ᱢᱟᱱᱟᱣ ᱟᱨ ᱵᱟᱢ ᱢᱟᱱᱟᱣ, ᱥᱟᱹᱨᱤ ᱫᱷᱚᱨᱚᱢ ᱨᱮᱱᱟᱜ ᱡᱟᱦᱟᱸ ᱟᱹᱨᱤ ᱠᱟᱱᱟ, ᱱᱚᱣᱟ ᱫᱚ ᱟᱢ ᱫᱚ ᱵᱟᱭ ᱞᱟᱫᱮᱭᱟᱢ ᱠᱟᱱᱟ ᱡᱳᱨ ᱠᱟᱛᱮ᱾ ᱦᱮᱸ, ᱟᱢ ᱵᱤᱜᱽᱜᱟᱱ ᱵᱤᱜᱽᱜᱟᱱ ᱞᱮᱠᱟᱛᱮᱢ ᱠᱟᱹᱢᱤᱭᱮᱫ ᱛᱟᱵᱚᱱᱟ, ᱟᱢ ᱦᱚᱸ ᱮᱠᱷᱚᱱ ᱦᱚᱸ ᱚᱱᱟ ᱡᱟᱭᱜᱟ ᱨᱮ ᱟᱹᱣᱨᱤᱢ ᱥᱮᱴᱮᱨ ᱫᱟᱲᱮ ᱛᱟᱵᱚᱱᱟ᱾ ᱟᱢ ᱚᱱᱟ ᱯᱟᱦᱴᱟᱢ ᱠᱟᱹᱢᱤᱭᱮᱫᱟ, ᱟᱹᱣᱨᱤᱢ, ᱠᱟᱹᱢᱤ ᱛᱟᱵᱚᱱ ᱢᱮ᱾ ᱢᱮᱱᱠᱷᱟᱱ ᱱᱚᱣᱟ ᱯᱟᱦᱴᱟ ᱡᱩᱫᱤᱢ ᱨᱤᱥᱟᱨᱪ ᱫᱟᱲᱮᱭᱟᱜᱼᱟ, ᱚᱱᱟ ᱫᱚ ᱯᱩᱨᱵᱚ ᱯᱨᱚᱢᱟᱱᱤᱛᱚ ᱫᱚ ᱵᱟᱝ ᱠᱟᱱᱟ, ᱟᱯᱴᱟᱨ ᱰᱮᱛᱷ᱾ ᱱᱚᱣᱟ ᱫᱚ ᱟᱯᱴᱟᱨ ᱢᱮᱨᱮᱡᱽ᱾ ᱢᱮᱨᱮᱡᱽ ᱯᱚᱨᱮ ᱫᱚ ᱟᱫᱚ ᱯᱨᱚᱢᱟᱱ ᱠᱟᱛᱮ ᱪᱮᱫ ᱦᱩᱭᱩᱜᱼᱟ? ᱚᱱᱮ ᱛᱚᱧ ᱞᱟᱹᱭ ᱠᱮᱫᱟ, ᱮᱸᱜᱟᱛ ᱟᱯᱟᱛᱟᱜ ᱢᱚᱱᱮ ᱫᱚ ᱵᱟᱝ ᱟᱯᱱᱟᱨᱚᱜᱼᱟ᱾ ᱪᱟᱦᱮ ᱚᱱᱟ ᱫᱚ ᱟᱸᱫᱷᱟ ᱯᱟᱹᱛᱭᱟᱹᱣ ᱜᱮᱢ ᱞᱟᱹᱭ, ᱟᱨ ᱡᱟᱦᱟᱸ ᱜᱮᱢ ᱞᱟᱹᱭ, ᱟᱢ ᱤᱧ ᱢᱮᱛᱟᱢ ᱠᱟᱹᱱᱟᱹᱧ, ᱟᱢᱟᱜ ᱚᱱᱛᱚᱨ ᱨᱮᱦᱚᱸ ᱵᱚᱛᱚᱨ ᱫᱚ ᱢᱮᱱᱟᱜᱼᱟ᱾ ᱛᱚ ᱩᱱᱠᱤᱱ ᱟᱯᱱᱟᱨ ᱮᱸᱜᱟᱛ ᱟᱯᱟᱛ ᱱᱚᱝᱠᱟ ᱠᱤᱱ ᱵᱚᱛᱚᱨᱚᱜᱼᱟ, ᱢᱟᱱᱮ ᱯᱟᱞᱮᱫ ᱫᱚ ᱱᱚᱝᱠᱟ ᱜᱷᱚᱴᱚᱱᱟ ᱜᱷᱚᱴᱟᱜᱼᱟ᱾ ᱟᱫᱚ ᱩᱱᱤᱭᱟᱜ ᱦᱟᱡᱟᱨ ᱦᱟᱡᱟᱨ ᱠᱳᱴᱤ ᱠᱳᱴᱤ ᱴᱟᱠᱟ ᱨᱮᱱᱟᱜ ᱫᱚᱨᱠᱟᱨ ᱫᱚ ᱵᱟᱝ, ᱩᱱᱤᱭᱟᱜ ᱜᱤᱫᱽᱨᱟᱹ ᱫᱚᱨᱠᱟᱨ ᱜᱮᱛᱟᱭ, ᱩᱱᱤ ᱜᱤᱫᱽᱨᱟᱹ᱾ ᱢᱟᱱᱮ ᱤᱧ ᱨᱮᱱ ᱜᱤᱫᱽᱨᱟᱹ ᱱᱟᱭᱛᱮ ᱱᱟᱯᱟᱭ ᱛᱮ ᱛᱟᱦᱮᱱ ᱢᱟ, ᱮᱵᱚᱝ ᱱᱚᱣᱟ ᱫᱚ ᱢᱤᱫᱴᱟᱝ ᱫᱷᱚᱨᱚᱢ ᱵᱮᱲᱦᱟᱭ ᱨᱮᱱᱟᱜ ᱠᱟᱹᱢᱤ ᱠᱟᱹᱥᱱᱤ ᱠᱟᱱᱟ᱾ ᱟᱢ ᱡᱩᱫᱤ ᱚᱱᱟ ᱵᱟᱢ ᱠᱟᱹᱢᱤ ᱞᱮᱠᱷᱟᱱ, ᱟᱢ ᱱᱚᱣᱟ ᱪᱮᱫᱟᱜ ᱟᱫᱟᱨᱥ ᱦᱚᱸ ᱪᱮᱫᱟᱜ ᱮᱢ ᱠᱟᱹᱢᱤᱭᱮᱫᱟ? ᱟᱢ ᱚᱲᱟᱜ ᱨᱮ ᱫᱷᱚᱨᱚ ᱤᱭᱟᱹ ᱟᱢᱨᱮᱱ ᱜᱤᱫᱽᱨᱟᱹ ᱠᱚᱢ ᱪᱷᱩᱛ ᱪᱷᱟᱹᱴᱭᱟᱹᱨ ᱠᱚᱢ ᱯᱷᱮᱰᱟᱣ ᱠᱮᱫ ᱛᱟᱠᱚᱣᱟ, ᱵᱟᱝ ᱠᱚᱨᱟᱣ ᱞᱮᱠᱷᱟᱱ ᱪᱮᱫ ᱪᱤᱠᱟᱹ ᱠᱚᱜᱼᱟ? ᱟᱢ ᱵᱟᱹᱦᱩ ᱵᱟᱭ ᱥᱤᱸᱫᱩᱨ ᱞᱮᱱᱠᱷᱟᱱ ᱚᱱᱟ ᱪᱮᱫ ᱪᱤᱠᱟᱹ ᱠᱚᱜᱼᱟ? ᱱᱚᱣᱟ ᱦᱚᱸ ᱵᱟᱭ ᱥᱤᱸᱫᱩᱨᱚᱜ ᱠᱟᱱᱟ ᱠᱤ? ᱟᱢ ᱱᱤᱥᱪᱚᱭ ᱟᱢ ᱵᱟᱹᱦᱩᱭ ᱥᱤᱸᱫᱩᱨᱚᱜ ᱠᱟᱱᱟ᱾ ᱱᱚᱣᱟ ᱦᱚᱸ ᱡᱟᱥᱴ ᱢᱤᱫᱴᱟᱝ ᱫᱷᱚᱨᱚᱢ ᱨᱮᱱᱟᱜ ᱟᱹᱱ ᱟᱹᱨᱤ ᱠᱟᱱᱟ, ᱠᱟᱹᱢᱤ ᱦᱚᱨᱟ ᱛᱚᱨᱟᱣ ᱟᱹᱜᱩᱭ ᱦᱩᱭᱩᱜ ᱠᱟᱱᱟ᱾ ᱱᱚᱣᱟ ᱫᱚ ᱤᱧ ᱛᱤᱱᱟᱹᱜ ᱤᱧ ᱵᱟᱲᱟᱭᱟ, ᱥᱮᱛᱟ ᱰᱟᱴᱟ ᱢᱟᱱᱮ ᱚᱱᱟ ᱫᱚ ᱪᱮᱛᱟᱱ ᱰᱟᱴᱟ, ᱡᱚᱲ ᱰᱟᱴᱟ ᱫᱚ ᱤᱧ ᱫᱚ ᱵᱟᱹᱧ ᱵᱟᱲᱟᱭᱟ᱾ ᱪᱮᱛᱟᱱ ᱰᱟᱴᱟ ᱚᱢᱚᱱ ᱞᱮᱱᱠᱷᱟᱱ ᱚᱱᱟ ᱫᱚ ᱢᱟᱱᱮ ᱥᱮᱛᱟ ᱞᱮᱠᱟ ᱪᱮᱛᱟᱱ ᱨᱮ ᱚᱢᱚᱱ ᱟᱫᱮ ᱛᱮ ᱠᱷᱟᱹᱛᱤᱨ ᱚᱱᱟ ᱥᱮᱛᱟ ᱥᱟᱶᱛᱮ ᱵᱟᱯᱞᱟ ᱠᱟᱛᱮ ᱵᱟᱫᱷᱚᱠ ᱠᱟᱴᱟᱣ᱾ ᱚᱱᱟ ᱥᱟᱶᱛᱮ ᱥᱮᱛᱟ ᱵᱟᱝᱠᱷᱟᱱ ᱫᱚ ᱟᱨ ᱢᱤᱫᱴᱟᱝ ᱠᱚ ᱪᱮᱫ ᱠᱚ ᱪᱤᱠᱟᱹᱭᱟ? ᱫᱟᱹᱭᱦᱟᱹ ᱫᱟᱨᱮ, ᱫᱟᱹᱭᱦᱟᱹ ᱫᱟᱨᱮ ᱠᱚ ᱢᱮᱱᱟ᱾ ᱛᱚ ᱫᱟᱹᱭᱦᱟᱹ ᱫᱟᱨᱮ ᱥᱟᱶ ᱵᱟᱯᱞᱟ ᱞᱮᱠᱷᱟᱱ ᱪᱮᱫ ᱟᱫᱚ ᱤᱭᱟᱹ ᱚᱱᱟ ᱫᱚ ᱢᱟᱱᱮ ᱥᱟᱶᱛᱟ ᱥᱚᱢᱟᱡᱽ ᱨᱮᱱᱟᱜ ᱫᱤᱥᱚᱢ ᱦᱚᱲᱟᱜ ᱪᱮᱫ ᱮᱢᱚᱱ ᱠᱷᱚᱛᱤ? ᱟᱫᱚ ᱤᱭᱟᱹ ᱫᱤᱥᱚᱢ ᱦᱚᱲᱟᱜ ᱫᱟᱹᱭᱦᱟᱹ ᱫᱟᱨᱮ ᱥᱟᱶ ᱩᱱᱤ ᱡᱩᱫᱤ ᱵᱟᱯᱞᱟᱭᱮᱱᱟ, ᱛᱚ ᱪᱮᱫ ᱮᱢᱚᱱ ᱥᱚᱢᱟᱡᱽ ᱨᱮᱱᱟᱜ ᱠᱷᱚᱛᱤᱜᱼᱟ? ᱪᱮᱫ ᱦᱚᱸ ᱵᱟᱝ ᱠᱷᱚᱛᱤᱜᱼᱟ᱾ ᱟᱯᱮ ᱡᱟᱦᱟᱸ ᱯᱟᱦᱴᱟ ᱯᱮ ᱠᱟᱹᱢᱤᱭᱮᱫᱟ, ᱠᱟᱹᱢᱤ ᱯᱮ᱾ ᱟᱯᱮ ᱩᱱᱠᱩ ᱯᱟᱸᱡᱟ ᱠᱚᱯᱮ, ᱰᱟᱹᱱ ᱯᱟᱸᱡᱟ ᱠᱚᱯᱮ, ᱚᱠᱟᱨᱮ ᱰᱟᱹᱱ ᱦᱮᱱᱟᱜ ᱠᱚᱣᱟ, ᱩᱱᱠᱩ ᱰᱟᱹᱱ ᱠᱚ ᱱᱤᱯᱩᱡ ᱠᱚ ᱦᱩᱭᱩᱜᱼᱟ, ᱚᱱᱮ ᱚᱱᱟ ᱤᱧ ᱥᱟᱨᱦᱟᱣ ᱢᱮᱭᱟ᱾ ᱚᱡᱤᱛ ᱜᱚᱢᱠᱮ, ᱩᱱᱟᱹᱜ ᱥᱟᱺᱜᱤᱧ ᱵᱟᱵᱚᱱ ᱪᱟᱞᱟᱜᱼᱟ, ᱚᱡᱤᱛ ᱜᱚᱢᱠᱮ, ᱩᱱᱟᱹᱜ ᱥᱟᱺᱜᱤᱧ ᱵᱟᱵᱚᱱ ᱪᱟᱞᱟᱜᱼᱟ᱾ ᱮᱠᱟᱞ ᱠᱟᱛᱷᱟ ᱵᱩᱡᱷᱟᱹᱣᱮᱱ ᱜᱮᱭᱟ᱾ ᱢᱟ ᱨᱚᱵᱤᱱ ᱜᱚᱢᱠᱮ᱾ ᱚᱱᱟ ᱜᱚᱢᱠᱮ, ᱥᱤᱫᱷᱟᱹ ᱠᱟᱛᱷᱟ ᱠᱟᱱᱟ ᱜᱚᱢᱠᱮ, ᱚᱡᱤᱛ ᱫᱟ, ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱟᱞᱮ ᱟᱞᱮ ᱞᱮᱠᱟᱞᱮ ᱠᱟᱹᱢᱤ ᱠᱟᱱᱟᱞᱮ, ᱟᱞᱮ ᱪᱮᱫ ᱦᱚᱸ ᱚᱱᱟ ᱥᱟᱶᱛᱮ ᱮᱴᱠᱮᱴᱚᱬᱮ ᱵᱟᱹᱱᱩᱜ ᱟᱱᱟᱝ᱾ ᱢᱤᱫᱴᱮᱱ ᱜᱮ ᱤᱧᱟᱹᱜ ᱢᱮᱱ ᱫᱚ ᱦᱩᱭᱩᱜ ᱠᱟᱱᱟ ᱡᱮ ᱟᱢ ᱡᱟᱦᱟᱸᱢ ᱞᱟᱹᱭ ᱠᱮᱜᱼᱟ ᱡᱮ ᱚᱱᱟ ᱨᱮᱱᱟᱜ ᱠᱟᱴᱟᱣ ᱦᱩᱭᱩᱜᱼᱟ ᱡᱟᱦᱟᱸ, ᱱᱚᱣᱟ ᱫᱚ ᱫᱟ ᱵᱟᱲᱟᱭᱟᱢ ᱥᱮ ᱵᱟᱢ ᱵᱟᱲᱟᱭᱟ, ᱤᱧ ᱞᱟᱹᱭᱟᱢ ᱠᱟᱱᱟ᱾ ᱛᱩᱠ ᱛᱟᱠ ᱡᱷᱟᱲ ᱯᱷᱩᱠ ᱱᱚᱣᱟ ᱠᱚ ᱡᱟᱦᱟᱸ ᱦᱤᱡᱩᱜᱼᱟ, ᱱᱚᱣᱟ ᱥᱚᱝᱵᱤᱫᱷᱟᱱ ᱨᱮ ᱢᱮᱱᱟᱜᱼᱟ, ᱠᱟᱹᱴᱤᱡ ᱯᱟᱲᱦᱟᱣ ᱛᱟᱵᱚᱱ ᱢᱮ, ᱵᱟᱲᱟᱭ ᱜᱮᱭᱟᱢ ᱯᱟᱪᱮᱫ᱾ ᱯᱟᱲᱦᱟᱣ ᱛᱟᱵᱚᱱ ᱫᱚ ᱵᱟᱹᱧ ᱢᱮᱛᱟᱢᱟ, ᱤᱠᱟᱹᱧ ᱠᱷᱚᱡᱚᱜᱼᱟ, ᱚᱱᱟ ᱫᱚ ᱵᱟᱹᱧ ᱢᱮᱱ ᱫᱟᱲᱮᱭᱟᱢᱟ ᱟᱢ ᱫᱚ ᱡᱮ ᱯᱟᱲᱦᱟᱣ ᱛᱟᱵᱚᱱ ᱢᱮ ᱢᱮᱱᱛᱮ, ᱯᱟᱪᱮᱫ ᱵᱟᱲᱟᱭ ᱜᱮᱭᱟᱢ᱾ ᱟᱨᱴᱤᱠᱮᱞ 1954, ᱵᱞᱮᱠ ᱢᱮᱡᱤᱠ ᱨᱮᱢᱤᱰᱤᱥ ᱮᱠᱴ, ᱱᱚᱣᱟ ᱟᱱᱰᱟᱨ ᱨᱮ ᱦᱤᱡᱩᱜᱼᱟ, ᱵᱟᱲᱟᱭᱟᱢ ᱚᱱᱟ? ᱛᱩᱠ ᱛᱟᱠ ᱡᱷᱟᱲ ᱯᱷᱩᱠ᱾ ᱵᱟᱹᱧ ᱵᱟᱲᱟᱭᱟ ᱱᱚᱣᱟ ᱵᱟᱲᱟᱭ ᱢᱮᱱᱟᱜᱼᱟ ᱥᱮ ᱵᱟᱝᱟ, ᱠᱟᱹᱴᱤᱡ ᱧᱮᱞᱟᱢ ᱦᱟᱸᱜ᱾ ᱟᱨᱴᱤᱠᱮᱞ 1954, ᱵᱞᱮᱠ ᱢᱮᱡᱤᱠ ᱨᱮᱢᱤᱰᱤᱥ ᱮᱠᱴ ᱠᱮ ᱛᱟᱦᱟᱛ ᱱᱚᱣᱟ ᱠᱚ ᱟᱹᱰᱤ ᱢᱟᱨᱟᱝ ᱡᱟᱦᱟᱸ ᱚᱵᱳᱭᱜᱟᱱᱤᱠ ᱪᱤᱱᱛᱟᱹ ᱵᱷᱟᱵᱽᱱᱟ ᱠᱟᱱᱟ, ᱪᱤᱱᱛᱟᱹ ᱪᱮᱛᱚᱱᱟ ᱠᱟᱱᱟ, ᱥᱮ ᱱᱚᱝᱠᱟᱱᱟᱜ ᱡᱟᱦᱟᱸ ᱮᱠᱴᱤᱵᱷᱤᱴᱤ ᱠᱟᱱᱟ, ᱥᱮ ᱚᱱᱠᱟᱱᱟᱜ ᱡᱟᱦᱟᱸ ᱠᱟᱹᱢᱤ ᱦᱚᱨᱟ ᱠᱟᱱᱟ, ᱱᱚᱣᱟ ᱠᱚᱫᱚ ᱮᱠᱵᱟᱨᱮ ᱴᱳᱴᱟᱞ ᱜᱮ ᱚᱵᱳᱭᱜᱟᱱᱤᱠ ᱠᱟᱱᱟ᱾ ᱱᱚᱣᱟ ᱥᱟᱶᱛᱮ ᱪᱮᱫ ᱦᱚᱸ ᱱᱚᱣᱟ ᱥᱟᱶᱛᱮ ᱟᱵᱚ ᱡᱚᱲᱟᱣ ᱯᱟᱲᱟᱣ ᱵᱟᱹᱱᱩᱜᱼᱟ ᱱᱚᱣᱟ᱾ ᱟᱨ ᱡᱩᱫᱤ ᱟᱵᱚ ᱚᱱᱟ ᱛᱮᱵᱚ ᱞᱟᱹᱭᱟ, ᱨᱟᱱ ᱨᱮᱦᱮᱫ ᱨᱮᱱᱟᱜ ᱵᱚ ᱠᱟᱛᱷᱟᱭᱟ, ᱚᱱᱟ ᱤᱫᱤ ᱠᱟᱛᱮ ᱡᱩᱫᱤ ᱨᱟᱱ ᱨᱮᱦᱮᱫ ᱠᱚ ᱵᱮᱵᱚᱦᱟᱨᱮᱫ ᱛᱟᱵᱚᱱᱟ, ᱛᱚ ᱚᱱᱟ ᱦᱚᱸ ᱵᱩᱡᱷᱟᱹᱣ ᱠᱟᱜ ᱟᱨᱴᱤᱠᱮᱞ 1940, drugs and cosmetic act ᱠᱮ ᱛᱟᱦᱟᱛ ᱵᱟᱱᱟᱨ ᱜᱮ ᱟᱹᱰᱤ ᱠᱟᱭᱟᱱ ᱠᱟᱛᱷᱟ ᱠᱟᱱᱟ ᱢᱟᱱᱣᱟ ᱞᱟᱹᱜᱤᱫ᱾ ᱟᱫᱚ ᱵᱟᱫ ᱵᱟᱹᱠᱤ ᱫᱷᱚᱨᱚᱢ ᱨᱮ ᱟᱞᱚᱢ ᱡᱚᱯᱲᱟᱣᱟ᱾ ᱱᱚᱣᱟ ᱫᱚ ᱡᱩᱫᱤ ᱟᱢᱟᱜ ᱫᱷᱚᱨᱚᱢ ᱨᱮᱱᱟᱜ ᱠᱟᱱᱟ, ᱛᱟᱦᱚᱞᱮ ᱥᱩᱫᱷᱟᱹᱨ ᱢᱮ, ᱟᱨ ᱵᱟᱝᱠᱷᱟᱱ ᱚᱱᱟ ᱨᱮᱱᱟᱜ ᱯᱚᱨᱤᱠᱠᱷᱟ ᱱᱤᱨᱤᱠᱠᱷᱟᱭ ᱢᱮ᱾ ᱚᱱᱟ ᱢᱟ ᱯᱚᱨᱤᱠᱠᱷᱟ ᱱᱤᱨᱤᱠᱠᱷᱟ ᱢᱟ ᱜᱚᱢᱠᱮ ᱟᱯᱮ ᱠᱚᱣᱟᱜ ᱜᱮ ᱞᱟᱹᱠᱛᱤ ᱠᱟᱱᱟ᱾ ᱡᱩᱫᱤ ᱤᱧᱟᱹᱜ ᱡᱩᱫᱤ ᱡᱟᱦᱟᱱᱟᱜ ᱮᱴᱠᱮᱴᱚᱬᱮ ᱛᱟᱦᱮᱱᱟ, ᱛᱚ ᱤᱧ ᱛᱮ ᱤᱧᱤᱧ ᱥᱩᱫᱷᱟᱹᱨᱟ ᱥᱮ᱾ ᱢᱮᱱᱠᱷᱟᱱ ᱤᱧ ᱚᱱᱟ ᱫᱚ ᱡᱚᱠᱷᱚᱱ ᱠᱩᱠᱞᱤ ᱨᱟᱠᱟᱵ ᱠᱟᱱᱟ, ᱛᱟᱦᱚᱞᱮ ᱚᱱᱟ ᱢᱟ ᱯᱚᱨᱤᱠᱠᱷᱟ ᱱᱤᱨᱤᱠᱠᱷᱟ ᱫᱚᱨᱠᱟᱨ ᱠᱟᱱ ᱛᱟᱵᱚᱱᱟ᱾ ᱟᱨ ᱚᱱᱟ ᱫᱚ ᱟᱹᱰᱤ ᱜᱟᱹᱦᱤᱨ ᱢᱚᱱᱮ ᱠᱷᱚᱱ ᱯᱚᱨᱤᱠᱠᱷᱟ ᱱᱤᱨᱤᱠᱠᱷᱟ ᱫᱚᱨᱠᱟᱨ ᱠᱟᱱᱟ, ᱡᱩᱫᱤ ᱠᱩᱠᱞᱤ ᱨᱟᱠᱟᱵ ᱠᱟᱱᱟ᱾ ᱵᱟᱥ, ᱱᱤᱱᱟᱹᱜ ᱜᱤᱧ ᱢᱮᱱᱟ᱾ ᱮᱠᱟᱞ, ᱨᱚᱵᱤᱱ ᱜᱚᱝᱠᱮ, ᱢᱤᱫ ᱴᱚᱲᱟᱝ᱾ ᱟᱫᱚ ᱦᱚᱸᱜᱼᱚᱭ ᱡᱟᱦᱟᱸ ᱞᱮᱠᱟ ᱯᱚᱨᱤᱠᱠᱷᱟ ᱱᱤᱨᱤᱠᱠᱷᱟ ᱨᱮᱭᱟᱜ ᱠᱟᱛᱷᱟ ᱦᱮᱡ ᱮᱱᱟ, ᱚᱡᱤᱛ ᱫᱟ, ᱚᱡᱤᱛ ᱫᱟ, ᱚᱡᱤᱛ ᱫᱟ, ᱢᱤᱫ ᱜᱷᱟᱹᱲᱤᱡ, ᱢᱤᱫ ᱜᱷᱟᱹᱲᱤᱡ᱾ ᱪᱟᱞᱟᱜ ᱠᱟᱹᱱᱟᱹᱧ ᱚᱡᱤᱛ ᱫᱟ, ᱢᱤᱫ ᱜᱷᱟᱹᱲᱤᱡ᱾ ᱢᱤᱫᱴᱟᱝ ᱠᱟᱛᱷᱟ ᱱᱚᱰᱮ ᱩᱭᱦᱟᱹᱨ ᱦᱮᱡ ᱜᱚᱫ ᱟᱹᱧᱟ ᱨᱚᱵᱤᱱ ᱜᱚᱝᱠᱮ᱾ ᱡᱟᱦᱟᱸ ᱞᱮᱠᱟ ᱯᱚᱨᱤᱠᱠᱷᱟ ᱱᱤᱨᱤᱠᱠᱷᱟ ᱨᱮᱭᱟᱜ ᱠᱟᱛᱷᱟ ᱦᱤᱡᱩᱜ ᱠᱟᱱᱟ, ᱟᱨ ᱯᱟᱹᱦᱤᱞ ᱦᱟᱲᱟᱢ ᱦᱟᱯᱲᱟᱢ ᱠᱷᱚᱱᱟᱜ ᱜᱮ ᱡᱟᱦᱟᱸ ᱞᱮᱠᱟ ᱫᱟᱨᱮ ᱠᱚ ᱵᱚᱸᱜᱟ ᱦᱟᱜ ᱠᱟᱱᱟ, ᱩᱱᱠᱩ ᱠᱚ ᱵᱟᱲᱟᱭ ᱜᱮᱭᱟ ᱡᱮ ᱫᱟᱨᱮ ᱨᱮᱫᱚ ᱡᱤᱣᱤ ᱢᱮᱱᱟᱜ ᱟᱠᱟᱫᱟ᱾ ᱢᱮᱱᱠᱷᱟᱱ ᱵᱳᱭᱜᱟᱱᱤᱠ ᱟᱡ ᱟᱡᱛᱮ ᱯᱚᱨᱤᱠᱠᱷᱟ ᱢᱟ ᱟᱹᱰᱤ ᱛᱟᱭᱚᱢ ᱛᱮ ᱯᱚᱨᱤᱠᱠᱷᱟ ᱠᱟᱛᱮ ᱚᱱᱟᱭ ᱵᱟᱲᱟᱭ ᱟᱠᱟᱫᱟᱭ, ᱛᱟᱨᱯᱚᱨᱮ ᱩᱱᱤ ᱞᱟᱹᱭ ᱫᱟᱭ ᱡᱮ ᱵᱟᱝᱟ, ᱫᱟᱨᱮ ᱨᱮ ᱡᱤᱵᱚᱱ ᱢᱮᱱᱟᱜ ᱟᱠᱟᱫᱟ᱾ ᱮᱱᱠᱷᱟᱱ ᱱᱚᱜᱼᱚᱭ ᱱᱚᱣᱟ ᱛᱚ ᱵᱳᱭᱜᱟᱱᱤᱠ ᱜᱮᱛᱚ ᱯᱚᱨᱤᱠᱠᱷᱟᱭᱟᱭ ᱥᱮ, ᱠᱟᱨᱚᱱ ᱩᱱᱤᱭᱟᱜ ᱜᱮ ᱯᱟᱴ ᱠᱟᱱ ᱛᱟᱭᱟ ᱚᱱᱟ᱾ ᱫᱮᱵᱟᱥᱤᱥ ᱵᱟᱹᱵᱩ, ᱟᱵᱚᱨᱮᱱ ᱦᱚᱲ ᱠᱚ ᱵᱟᱲᱟᱭ ᱠᱟᱱ ᱛᱟᱦᱮᱸᱫ ᱫᱚ ᱪᱮᱫ, ᱚᱱᱟ ᱛᱤᱱᱟᱹᱜ ᱫᱤᱱ ᱢᱟᱲᱟᱝ ᱨᱮᱠᱚ ᱵᱟᱲᱟᱭ ᱠᱟᱱ ᱛᱟᱦᱮᱸᱫ? ᱵᱳᱭᱜᱟᱱᱤᱠ ᱢᱟ ᱟᱹᱰᱤ ᱛᱟᱭᱚᱢ ᱠᱚ ᱵᱟᱲᱟᱭ ᱠᱮᱜᱼᱟ ᱪᱮ᱾ ᱟᱵᱚᱣᱟᱜ ᱠᱤ ᱚᱱᱠᱟᱱᱟᱜ ᱡᱟᱦᱟᱸ ᱟᱵᱚ ᱦᱚᱲ ᱠᱚ ᱵᱟᱲᱟᱭ ᱠᱟᱱ ᱛᱟᱦᱮᱸᱫ, ᱱᱩᱠᱩ ᱠᱤ ᱚᱱᱟ ᱠᱟᱛᱷᱟ ᱡᱟᱦᱟᱱᱟᱜ ᱰᱚᱠᱩᱢᱮᱱᱴᱟᱨᱤ ᱥᱚᱫᱚᱨ ᱟᱠᱟᱱᱟ ᱠᱤ ᱡᱮ ᱟᱞᱮ ᱥᱟᱱᱛᱟᱲ ᱞᱮ ᱵᱟᱲᱟᱭ ᱠᱟᱜᱼᱟ ᱯᱩᱭᱞᱩ ᱯᱩᱭᱞᱩ ᱯᱩᱭᱞᱩ? ᱦᱮᱸ, ᱚᱱᱟ ᱠᱷᱟᱹᱛᱤᱨ ᱜᱮ ᱫᱟᱨᱮ ᱵᱩᱨᱩ ᱠᱚ ᱵᱚᱸᱜᱟᱭᱮᱫᱟ ᱠᱚ᱾ ᱚᱱᱟ ᱠᱷᱟᱹᱛᱤᱨ ᱜᱮ ᱛᱮᱦᱮᱧ ᱫᱟᱨᱮ ᱠᱚ ᱵᱚᱸᱜᱟᱭᱮᱫᱟ ᱠᱚ᱾ ᱭᱮᱥ, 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 ᱭᱮᱥ᱾ ᱤᱧ ᱢᱮᱱᱮᱫᱟ ᱡᱮ ᱚᱱᱟ ᱠᱤ ᱟᱵᱚ ᱯᱟᱦᱴᱟ ᱥᱮᱫ ᱠᱷᱚᱱ ᱡᱟᱦᱟᱱᱟᱜ ᱰᱚᱠᱩᱢᱮᱱᱴᱟᱨᱤ ᱥᱚᱫᱚᱨ ᱟᱠᱟᱱᱟ? ᱡᱮ ᱟᱞᱮ ᱱᱚᱜᱼᱚᱭ ᱟᱞᱮ ᱢᱟᱹᱱᱢᱤ ᱥᱟᱱᱛᱟᱲ ᱠᱚᱜᱮ ᱟᱞᱮ ᱯᱳᱭᱞᱳ ᱫᱷᱟᱣ ᱡᱟᱦᱟᱸ ᱥᱟᱱᱛᱟᱲ ᱦᱚᱲ ᱠᱚ, ᱱᱩᱠᱩ ᱫᱚ ᱰᱚᱠᱩᱢᱮᱱᱴᱟᱨᱤ ᱨᱮᱫᱚ ᱦᱟᱸᱜ ᱵᱟᱝ ᱠᱚ ᱛᱟᱦᱮᱸ ᱠᱟᱱᱟ, ᱱᱩᱠᱩ ᱫᱚ ᱠᱟᱞᱪᱟᱨ ᱛᱮᱜᱮ ᱠᱚ ᱛᱟᱦᱮᱸ ᱛᱟᱦᱞᱮ ᱩᱱᱠᱩ, ᱛᱟᱦᱞᱮ ᱤᱧ ᱞᱟᱹᱭ ᱫᱟ ᱛᱤᱦᱤᱧ ᱟᱵᱚ ᱥᱟᱱᱛᱟᱲ ᱥᱟᱶᱛᱮ ᱡᱟᱦᱟᱸ ᱡᱚᱜᱚᱫᱤᱥ ᱪᱚᱱᱫᱨᱚ ᱵᱚᱥᱩ, ᱵᱳᱭᱜᱟᱱᱤᱠ ᱡᱚᱜᱚᱫᱤᱥ, ᱠᱟᱹᱴᱤᱡ ᱠᱟᱱᱟ ᱚᱠᱟᱨᱮ ᱪᱚᱝ᱾ ᱮᱠᱟᱞ᱾ ᱡᱟᱜᱮ, ᱦᱮᱸ, ᱩᱫᱵᱷᱤᱫ ᱯᱨᱟᱱᱤ ᱡᱚᱜᱚᱛ, ᱩᱱᱤ ᱞᱟᱹᱭᱮᱜᱼᱟ ᱜᱟᱪᱷᱮᱨ ᱯᱨᱟᱱ ᱟᱪᱷᱮ, ᱦᱮᱸ ᱥᱮ? ᱩᱱᱤ ᱪᱤᱠᱟᱭ ᱵᱟᱲᱟᱭ ᱠᱟᱱᱟ? ᱩᱱᱤ ᱢᱟ ᱟᱵᱚ ᱥᱟᱶᱛᱮ ᱥᱟᱹᱜᱟᱹᱭ ᱵᱟᱝ ᱛᱟᱦᱮᱸ ᱞᱮᱱ ᱛᱟᱭᱟ ᱥᱮ? ᱩᱱᱤ ᱢᱟ ᱟᱵᱚ ᱥᱟᱶᱛᱮ ᱥᱟᱹᱜᱟᱹᱭ ᱵᱟᱝ ᱛᱟᱦᱮᱸ ᱞᱮᱱᱟ᱾ ᱩᱱᱤ ᱠᱤ ᱟᱵᱚ ᱴᱷᱮᱱ ᱠᱷᱚᱱ ᱟᱸᱡᱚᱢ ᱠᱟᱛᱮ ᱚᱱᱟ ᱩᱱᱤ ᱞᱟᱹᱭ ᱥᱚᱫᱚᱨ ᱟᱠᱟᱫᱼᱟ ᱡᱮ ᱦᱮᱸ, ᱫᱟᱨᱮᱭᱟᱜ ᱦᱚᱸ ᱡᱤᱣᱤ ᱢᱮᱱᱟᱜᱼᱟ? ᱛᱟᱦᱞᱮ ᱚᱱᱟ ᱥᱟᱶᱛᱮ ᱫᱚ ᱟᱵᱚᱣᱟᱜ ᱫᱚ ᱪᱮᱫ, ᱟᱵᱚ ᱢᱟ ᱵᱟᱹᱱᱩᱜ ᱟᱱᱟᱝ ᱥᱮ, ᱩᱱᱤ ᱢᱟ ᱵᱟᱵᱚ ᱞᱟᱹᱭ ᱠᱟᱫᱮᱭᱟ ᱥᱮ᱾ ᱦᱮᱸ, ᱚᱱᱟ ᱜᱮ ᱵᱳᱭᱜᱟᱱᱤᱠ ᱟᱡ ᱞᱮᱠᱟᱛᱮ ᱯᱚᱨᱤᱠᱠᱷᱟ ᱪᱚᱣᱟᱭ ᱢᱮ, ᱚᱱᱟᱛᱮ ᱠᱳᱱᱳ ᱤᱭᱟᱹ ᱵᱟᱹᱪᱩᱜ ᱟᱠᱟᱫᱟ᱾ ᱤᱧ ᱦᱚᱸᱧ ᱢᱮᱱᱮᱫ ᱛᱚ, ᱵᱳᱭᱜᱟᱱᱤᱠ ᱟᱞᱮ ᱤᱭᱟᱹ ᱫᱚ ᱯᱚᱨᱤᱠᱠᱷᱟᱭᱮᱭᱟᱭ, ᱮᱱᱠᱷᱟᱱ ᱤᱧᱤᱧ ᱢᱮᱱᱮᱫᱼᱟ, ᱡᱟᱦᱟᱸ ᱟᱵᱚ ᱵᱚ ᱫᱟᱹᱵᱤᱭᱮᱫ ᱱᱚᱣᱟ, ᱟᱨᱮ ᱫᱮᱵᱟᱥᱤᱥ ᱵᱟᱹᱵᱩ, ᱤᱧ ᱫᱚ ᱚᱱᱟ ᱵᱟᱹᱧ ᱞᱟᱹᱭᱟ, ᱟᱵᱚ ᱫᱚ ᱪᱮᱫᱟᱜ ᱡᱟᱹᱛ ᱫᱷᱚᱨᱚᱢ ᱛᱮᱵᱚᱱ ᱛᱩᱞᱟᱹ ᱡᱚᱠᱷᱟᱭᱮᱫ, ᱱᱚᱣᱟ ᱠᱚ ᱠᱟᱛᱷᱟ ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱢᱮᱱᱫᱟ, ᱟᱢ ᱡᱚᱠᱷᱚᱱᱮᱢ ᱢᱮᱱᱮᱫᱼᱟ ᱡᱮ ᱱᱚᱣᱟ ᱠᱷᱟᱹᱛᱤᱨ ᱛᱮ ᱦᱚᱲᱮ ᱜᱚᱡ ᱫᱟᱲᱮᱭᱟᱜᱼᱟ, ᱦᱮᱸ ᱥᱮ? ᱵᱤᱜᱽᱜᱟᱱ ᱫᱚ ᱡᱚᱛᱚ ᱦᱚᱲ ᱞᱟᱹᱜᱤᱫ ᱠᱟᱱᱟ, ᱵᱤᱜᱽᱜᱟᱱ ᱫᱚ ᱥᱟᱹᱨᱤᱭᱟᱜ ᱵᱟᱲᱟᱭ ᱞᱟᱹᱜᱤᱫ ᱜᱮ ᱠᱟᱱᱟ, ᱢᱤᱫ ᱟᱭᱰᱤᱭᱳᱞᱚᱡᱤ ᱠᱟᱱᱟ᱾ ᱟᱵᱚ ᱡᱟᱦᱟᱸ ᱜᱮᱵᱚ ᱨᱚᱯᱚᱲ ᱠᱟᱱᱟ ᱵᱟᱝ, ᱚᱱᱟ ᱫᱚ ᱵᱤᱜᱽᱜᱟᱱ ᱜᱮ ᱵᱩᱡᱷᱟᱹᱣ ᱫᱟᱲᱮᱭᱟᱜ ᱠᱟᱱᱟ, ᱵᱟᱫ ᱵᱟᱹᱠᱤ ᱵᱩᱡᱷᱟᱹᱣ ᱨᱮᱱᱟᱜ ᱩᱱᱟᱹᱜ ᱢᱮᱱᱟᱜᱼᱟ, ᱞᱟᱹᱭ ᱨᱮᱱᱟᱜ ᱵᱟᱝ ᱠᱟᱱᱟ, ᱱᱚᱣᱟ ᱠᱚ ᱠᱟᱹᱴᱤᱡ ᱵᱟᱝ ᱴᱷᱤᱠ ᱵᱩᱡᱷᱟᱹᱜᱼᱟ᱾ ᱱᱚᱣᱟ ᱠᱟᱱ ᱜᱮᱭᱟ ᱡᱮ ᱜᱚᱡ ᱨᱮᱱᱟᱜ ᱨᱤᱡᱮᱱ ᱠᱤ ᱱᱚᱣᱟ ᱦᱚᱸ ᱦᱩᱭ ᱫᱟᱲᱮᱭᱟᱜᱼᱟ? ᱤᱧᱟᱹᱜ ᱤᱪᱪᱷᱟ ᱢᱮᱱᱟᱜᱼᱟ, ᱚᱱᱟ ᱫᱚ ᱤᱧᱟᱹᱜ ᱠᱩᱠᱞᱤᱧ ᱞᱟᱹᱭ ᱮᱫᱟ᱾ ᱚᱱᱟ ᱨᱮᱱᱟᱜ ᱨᱤᱡᱮᱱ ᱠᱤ ᱰᱟᱴᱟ ᱥᱚᱴᱟ ᱨᱮᱱᱟᱜ ᱠᱟᱨᱚᱱ ᱠᱟᱱᱟ ᱠᱤ? ᱮᱠᱟᱞ, ᱚᱡᱤᱛ ᱫᱟ, ᱪᱮᱫ ᱮᱢ ᱞᱟᱹᱭ ᱮᱫᱟ? ᱱᱚᱰᱮ ᱫᱚ ᱱᱚᱣᱟ ᱫᱚ ᱢᱤᱫᱴᱟᱝ ᱥᱮᱨᱣᱟ ᱨᱮᱱᱟᱜ ᱠᱟᱱᱟ᱾ ᱟᱫᱚ ᱨᱚᱵᱤᱱ ᱵᱟᱹᱵᱩ ᱵᱟᱝ, ᱟᱫᱚ ᱥᱮᱨᱣᱟ ᱫᱷᱟᱹᱨᱤᱡ ᱜᱮ ᱢᱟᱱᱟᱣ ᱵᱟᱛᱟᱣ ᱢᱮᱥᱮ᱾ ᱛᱟᱦᱞᱮ ᱟᱞᱚᱢ ᱞᱟᱹᱭᱟ ᱱᱚᱣᱟ ᱫᱚ, ᱟᱞᱚᱢ ᱫᱟᱹᱵᱤᱭᱟ, ᱟᱞᱚᱢ ᱫᱟᱹᱵᱤᱭᱟ᱾ ᱵᱟᱝ, ᱚᱡᱤᱛ ᱫᱟ, ᱚᱡᱤᱛ ᱫᱟ᱾ ᱮᱱᱠᱷᱟᱱ ᱟᱞᱚᱢ ᱫᱟᱹᱵᱤᱭᱟ ᱡᱮ ᱱᱚᱣᱟ ᱠᱷᱟᱹᱛᱤᱨ ᱦᱚᱲ ᱠᱚ ᱜᱚᱡ ᱫᱟᱲᱮᱭᱟᱜᱼᱟ, ᱱᱚᱣᱟ ᱟᱞᱚᱢ ᱫᱟᱹᱵᱤᱭᱟ᱾ ᱨᱚᱵᱤᱱ ᱫᱟ, ᱢᱤᱫ ᱜᱷᱟᱹᱲᱤᱡ, ᱨᱚᱵᱤᱱ ᱫᱟ, ᱨᱚᱵᱤᱱ ᱫᱟ, ᱟᱢ ᱞᱟᱹᱭ ᱜᱮᱭᱟᱢ, ᱚᱡᱤᱛ ᱫᱟ ᱪᱮᱫ ᱮ ᱞᱟᱹᱭ ᱫᱟ, ᱠᱟᱛᱷᱟ ᱵᱚᱱ ᱟᱸᱡᱚᱢ ᱞᱮᱜᱮ᱾ ᱥᱚᱧᱪᱟᱞᱚᱠ, please control your channel. Ajit ᱜᱚᱢᱠᱮ, ᱢᱟ, ᱮᱠᱟᱞ, ᱢᱟᱱᱮ ᱮᱠᱟᱞ, ᱱᱚᱣᱟ ᱫᱚ ᱢᱤᱫᱴᱟᱝ, ᱱᱚᱣᱟ ᱫᱚ ᱥᱮᱨᱣᱟ ᱵᱤᱜᱽᱜᱟᱱ ᱥᱟᱶ ᱫᱚ ᱱᱚᱣᱟ ᱫᱚ ᱥᱚᱢᱯᱚᱨᱠᱚ ᱵᱟᱹᱱᱩᱜᱼᱟ᱾ ᱨᱚᱵᱤᱱ ᱵᱟᱹᱵᱩ ᱡᱟᱦᱟᱸᱭ ᱞᱟᱹᱭᱫᱟ ᱩᱱᱤ ᱜᱚᱡ ᱠᱟᱛᱮ ᱚᱱᱟ ᱯᱚᱨᱤᱠᱠᱷᱟᱭᱟ, ᱵᱤᱜᱽᱜᱟᱱ ᱥᱟᱶ ᱫᱚ ᱱᱚᱣᱟ ᱫᱚ ᱥᱚᱢᱯᱚᱨᱠᱚ ᱵᱟᱹᱱᱩᱜᱼᱟ᱾ ᱱᱚᱣᱟ ᱫᱚ ᱥᱟᱶᱛᱟ ᱨᱮᱱᱟᱜ ᱟᱹᱱ ᱟᱹᱨᱤ ᱞᱮᱠᱟᱛᱮ᱾ ᱩᱱᱤ ᱪᱮᱫᱟᱜ ᱵᱤᱜᱽᱜᱟᱱ ᱠᱟᱛᱷᱟ ᱵᱟᱨ ᱵᱟᱨᱮ ᱰᱟᱠᱛᱟᱨᱮ ᱯᱚᱨᱤᱠᱠᱷᱟᱭᱟ, ᱯᱨᱚᱢᱟᱱᱟᱭ, ᱱᱚᱣᱟ ᱫᱚ ᱵᱤᱜᱽᱜᱟᱱ ᱠᱟᱛᱷᱟ ᱜᱮ ᱟᱹᱜᱩᱭᱮᱫᱟᱭ ᱪᱮᱫᱟᱜ? ᱱᱚᱣᱟ ᱫᱚ ᱥᱟᱶᱛᱟ ᱨᱮᱱᱟᱜ ᱟᱹᱱ ᱟᱹᱨᱤ ᱠᱟᱱᱟ᱾ ᱤᱧ ᱛᱚᱧ ᱢᱮᱛᱟᱭ ᱠᱟᱱᱟ, ᱟᱡ ᱨᱮᱱ ᱵᱟᱹᱦᱩ ᱠᱤ ᱵᱟᱭ ᱥᱤᱸᱫᱩᱨᱚᱜ ᱠᱟᱱᱟ? ᱟᱡ ᱨᱮᱱ ᱜᱤᱫᱽᱨᱟᱹ ᱠᱤ ᱥᱟᱹᱨᱤ ᱫᱷᱚᱨᱚᱢ ᱟᱹᱱ ᱟᱹᱨᱤ ᱞᱮᱠᱟᱛᱮ ᱵᱟᱭ ᱤᱭᱟᱹᱣ ᱟᱠᱟᱫ ᱠᱤᱱᱟ, ᱪᱷᱩᱛ ᱪᱷᱟᱹᱴᱭᱟᱹᱨ ᱠᱚ ᱵᱟᱭ ᱯᱷᱮᱰᱟᱣ ᱠᱟᱫᱟ᱾ ᱱᱩᱠᱩ ᱡᱮ ᱟᱞᱟᱜᱽ ᱟᱞᱟᱜᱽ ᱫᱷᱚᱨᱚᱢ ᱢᱮᱱᱟᱜ, ᱟᱞᱟᱜᱽ ᱟᱞᱟᱜᱽ ᱟᱹᱱ ᱟᱹᱨᱤ ᱢᱮᱱᱟᱜᱼᱟ᱾ ᱠᱷᱨᱤᱥᱴᱟᱱ ᱠᱚ ᱩᱱᱤ ᱯᱷᱟᱫᱟᱨ ᱥᱮ ᱯᱟᱥᱴᱟᱨ ᱩᱱᱤ ᱧᱩᱛᱩᱢᱮᱭᱟᱭ, ᱟᱡ ᱱᱤᱡᱮᱛᱮ ᱵᱟᱭ ᱧᱩᱛᱩᱢ ᱫᱟᱲᱮᱭᱟᱭᱟ᱾ ᱦᱤᱱᱫᱩ ᱠᱚᱣᱟᱜ ᱦᱚᱸ ᱟᱞᱟᱜᱽ ᱟᱞᱟᱜᱽ ᱟᱹᱱ ᱟᱹᱨᱤ ᱢᱮᱱᱟᱜᱼᱟ᱾ ᱱᱚᱰᱮ ᱫᱚ ᱵᱤᱜᱽᱜᱟᱱ ᱥᱟᱶ ᱛᱩᱞᱟᱹ ᱡᱚᱠᱷᱟ ᱞᱮᱠᱷᱟᱱ ᱫᱚ ᱵᱟᱝ ᱜᱟᱱᱚᱜᱼᱟ᱾ ᱩᱱᱤ ᱫᱚ ᱵᱟᱨ ᱵᱟᱨ ᱩᱱᱤ ᱰᱟᱠᱛᱟᱨ ᱯᱨᱚᱢᱟᱱ ᱨᱮᱱᱟᱜ ᱠᱟᱛᱷᱟᱭ ᱮᱢ ᱮᱫᱟ, ᱜᱮᱨᱮᱱᱴᱤ ᱨᱮᱱᱟᱜ ᱠᱟᱛᱷᱟᱭ ᱮᱢ ᱮᱫᱟ, ᱴᱟᱠᱟ ᱨᱮᱱᱟᱜ ᱴᱟᱠᱟᱭ ᱚᱰᱟᱣ ᱮᱫᱟ᱾ ᱚᱱᱟ ᱥᱟᱶ ᱫᱚ ᱪᱮᱫᱟᱜ ᱦᱤᱡᱩᱜ ᱠᱟᱱᱟ? ᱱᱚᱣᱟ ᱫᱚ ᱢᱤᱫᱴᱟᱝ ᱫᱷᱚᱨᱚᱢ ᱨᱮᱱᱟᱜ ᱟᱹᱱ ᱟᱹᱨᱤ ᱠᱟᱱᱟ᱾ ᱦᱩᱭᱱᱟ᱾ ᱥᱟᱹᱨᱤ ᱜᱮᱭᱟ, ᱮᱱᱠᱷᱟᱱ ᱵᱚᱛᱚᱨ ᱪᱮᱫ ᱞᱟᱹᱜᱤᱫ? ᱥᱟᱹᱨᱤ ᱜᱮᱭᱟ, ᱮᱱᱠᱷᱟᱱ ᱵᱚᱛᱚᱨ ᱪᱮᱫ ᱨᱮᱱᱟᱜ? ᱯᱚᱨᱤᱠᱠᱷᱟ ᱱᱤᱨᱤᱠᱠᱷᱟ ᱞᱟᱹᱜᱤᱫ ᱵᱚᱛᱚᱨ ᱪᱮᱫ ᱞᱟᱹᱜᱤᱫ? ᱱᱚᱣᱟ ᱦᱩᱭᱩᱜ ᱠᱟᱱᱟ ᱠᱟᱛᱷᱟ᱾ ᱵᱟᱨ ᱵᱟᱨ ᱫᱟᱫᱟ ᱟᱢ ᱤᱧᱟᱹᱜ ᱚᱲᱟᱜ ᱨᱮᱱᱟᱜ ᱠᱟᱛᱷᱟᱢ ᱞᱟᱹᱭᱫᱟ, ᱟᱡ ᱵᱟᱹᱦᱩᱭ ᱥᱤᱸᱫᱩᱨᱚᱜᱼᱟ, ᱵᱟᱭ ᱥᱤᱸᱫᱩᱨᱚᱜᱼᱟ, ᱵᱟᱭ ᱥᱤᱸᱫᱩᱨᱚᱜᱼᱟ᱾ ᱪᱷᱟᱹᱴᱭᱟᱹᱨ ᱵᱟᱝ ᱪᱷᱟᱹᱴᱭᱟᱹᱨ ᱦᱩᱭ ᱠᱟᱱᱟ᱾ ᱤᱧ ᱛᱤᱥ ᱦᱚᱸ ᱵᱟᱹᱧ ᱵᱚᱸᱜᱟ ᱵᱩᱨᱩ ᱠᱟᱜᱼᱟ᱾ ᱤᱧ ᱵᱟᱧᱪᱟᱣ ᱢᱮᱱᱟᱹᱧᱟ, ᱤᱧ ᱨᱮᱱ ᱯᱷᱮᱢᱮᱞᱤ ᱵᱟᱧᱪᱟᱣ ᱢᱮᱱᱟᱜ ᱠᱚᱣᱟ᱾ ᱟᱞᱮ ᱵᱷᱟᱸᱰᱟᱱ ᱵᱟᱞᱮ ᱵᱷᱟᱸᱰᱟᱱ ᱠᱟᱱᱟ ᱛᱤᱱᱟᱹᱜ ᱯᱤᱲᱦᱤ᱾ ᱪᱮᱫ ᱫᱤᱠᱠᱚᱛ ᱢᱮᱱᱟᱜ ᱠᱟᱜᱼᱟ? ᱪᱮᱫ ᱦᱚᱸ ᱯᱨᱚᱵᱞᱮᱢ ᱵᱟᱝ ᱦᱩᱭ ᱠᱟᱱᱟ᱾ ᱫᱮᱵᱟᱥᱤᱥ ᱵᱟᱹᱵᱩ ᱦᱤᱡᱩᱜ ᱠᱟᱱᱟ, ᱱᱮᱣᱛᱟ ᱦᱩᱭ ᱠᱟᱱᱟ, ᱦᱤᱡᱩᱜ ᱠᱟᱱᱟ, ᱧᱮᱞ ᱤᱫᱤᱭᱟ ᱤᱧᱟᱹᱜ ᱚᱲᱟᱜ᱾ ᱟᱞᱮ ᱪᱮᱫ ᱦᱚᱸ ᱵᱚᱸᱜᱟ ᱵᱩᱨᱩ ᱥᱟᱶᱛᱮ ᱵᱟᱹᱱᱩᱜ, ᱱᱟᱛᱟ ᱜᱮ ᱵᱟᱹᱱᱩᱜ, ᱨᱤᱥᱛᱟ ᱜᱮ ᱵᱟᱹᱱᱩᱜ᱾ ᱪᱮᱫ ᱯᱨᱚᱵᱞᱮᱢ ᱦᱩᱭ ᱠᱟᱱᱟ? ᱟᱞᱮ ᱞᱮ ᱜᱚᱡ ᱱᱟᱞᱮ᱾ ᱤᱧ ᱢᱟᱱᱟᱣᱟ ᱵᱟᱹᱧ ᱢᱟᱱᱟᱣᱟ, ᱪᱮᱫᱟᱜ ᱮᱢ ᱡᱚᱵᱚᱨᱮᱢ ᱤᱧᱮᱢ ᱛᱷᱟᱯᱟᱣᱤᱧ ᱠᱟᱱᱟ? ᱡᱮ ᱟᱢ ᱠᱤ ᱱᱚᱣᱟ ᱠᱚ ᱵᱟᱢ ᱢᱟᱱᱟᱣᱮᱫᱼᱟ, ᱱᱚᱣᱟ ᱠᱚ ᱵᱟᱢ ᱠᱚᱨᱟᱣᱮᱫᱼᱟ? ᱵᱟᱹᱧ ᱠᱚᱨᱟᱣᱮᱫᱼᱟ᱾ ᱪᱮᱫ ᱦᱚᱸ ᱯᱨᱚᱵᱞᱮᱢ ᱵᱟᱹᱱᱩᱜᱼᱟ᱾ ᱵᱟᱨ ᱵᱟᱨ ᱟᱢ ᱤᱧᱟᱹᱜ ᱚᱲᱟᱜ ᱨᱮᱢ ᱮᱴᱮᱠ ᱮᱫᱼᱟ ᱫᱟᱫᱟ᱾ ᱤᱧ ᱟᱢᱟᱜ ᱤᱫᱤ, ᱤᱧ ᱤᱫᱤ ᱠᱟᱛᱮ ᱞᱟᱹᱭ ᱢᱮᱥᱮ, ᱡᱟᱦᱟᱱᱟᱜ ᱜᱮ ᱞᱟᱹᱭ ᱨᱮᱱᱟᱜ ᱢᱮᱱᱟᱜ᱾ ᱤᱧ ᱵᱟᱹᱦᱩ ᱪᱮᱫ ᱮ ᱪᱤᱠᱟᱹ ᱠᱮᱫᱼᱟ, ᱵᱟᱭ ᱪᱤᱠᱟᱹ ᱠᱮᱫᱼᱟ, ᱤᱧ ᱨᱮᱱ ᱜᱤᱫᱽᱨᱟᱹ ᱪᱮᱫ ᱠᱚ ᱪᱤᱠᱟᱹᱭᱮᱫᱟ, ᱵᱟᱭ ᱪᱤᱠᱟᱹᱭᱮᱫᱟ, ᱩᱱᱠᱩ ᱪᱮᱫ ᱦᱚᱸ ᱵᱟᱠᱚ ᱪᱤᱠᱟᱹᱭᱮᱫᱼᱟ᱾ ᱢᱟᱱᱣᱟᱱ ᱦᱚᱲ ᱠᱟᱱᱟᱢ ᱫᱟᱫᱟ, ᱟᱯᱮ ᱠᱟᱹᱴᱤᱡ ᱵᱩᱡᱽ ᱠᱟᱛᱮ ᱨᱚᱲ ᱛᱟᱵᱚᱱ ᱢᱮ᱾ ᱴᱷᱤᱠ ᱜᱮᱭᱟ, ᱟᱢ ᱟᱢᱟᱜ ᱠᱟᱛᱷᱟᱢ ᱫᱚᱦᱚᱭᱮᱫᱟ, ᱴᱷᱤᱠ ᱜᱮᱭᱟ᱾ ᱩᱱᱠᱩ ᱫᱚ ᱵᱟᱠᱚ ᱪᱤᱠᱟᱹᱭᱮᱫᱼᱟ᱾ ᱤᱧᱤᱧ ᱢᱮᱱᱫᱟ, ᱟᱢ ᱵᱟᱹᱦᱩᱭ ᱥᱤᱸᱫᱩᱨᱚᱜ ᱠᱟᱱᱟ ᱥᱮ ᱵᱟᱝ, ᱠᱩᱞᱤᱭᱮᱫ ᱢᱮ᱾ ᱫᱮᱵᱟᱥᱤᱥ ᱤᱧ ᱠᱤ ᱟᱢᱤᱧ ᱠᱩᱞᱤ ᱠᱟᱫ ᱢᱮᱭᱟ? ᱤᱧ ᱠᱤᱧ ᱠᱩᱞᱤᱭᱮᱫ ᱢᱮᱭᱟ, ᱚᱡᱤᱛ ᱫᱟ, ᱤᱧ ᱠᱤᱧ ᱠᱩᱞᱤᱭᱮᱫ ᱢᱮᱭᱟ ᱡᱮ ᱟᱢ ᱵᱟᱹᱦᱩ ᱛᱤᱱᱟᱹᱜ ᱫᱷᱟᱣ ᱮ ᱵᱚᱸᱜᱟ ᱵᱩᱨᱩᱜᱼᱟ, ᱛᱤᱱᱟᱹᱜ ᱫᱷᱟᱣ ᱫᱤᱱ ᱨᱮ? ᱤᱧ ᱠᱩᱞᱤ ᱠᱟᱫ ᱢᱮᱭᱟ ᱢᱤᱫ ᱫᱷᱟᱣ? ᱟᱢ ᱵᱚᱸᱜᱟ ᱵᱩᱨᱩᱜ ᱢᱮᱥᱮ᱾ ᱤᱧ ᱠᱤᱧ ᱠᱩᱞᱤ ᱠᱟᱫ ᱢᱮᱭᱟ ᱡᱮ ᱟᱢ ᱵᱟᱹᱦᱩ ᱛᱤᱱᱟᱹᱜ ᱫᱷᱟᱣ ᱮ ᱵᱚᱸᱜᱟ ᱵᱩᱨᱩᱜ ᱠᱟᱱᱟ? ᱚᱱᱟ ᱫᱚ ᱵᱟᱝ᱾ ᱚᱡᱤᱛ ᱫᱟ, ᱠᱞᱤᱭᱟᱨᱤᱯᱷᱤᱠᱮᱥᱚᱱ ᱨᱚᱵᱤᱱ ᱫᱟᱭ ᱮᱢ ᱟᱠᱟᱫᱟᱭ᱾ ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱤᱧ ᱫᱚ ᱱᱚᱣᱟ ᱫᱚ ᱥᱟᱹᱨᱤ ᱫᱷᱚᱨᱚᱢ ᱥᱮ ᱡᱟᱦᱟᱱ ᱫᱷᱚᱨᱚᱢ, ᱩᱱᱠᱩ ᱠᱷᱨᱤᱥᱴᱟᱱ ᱞᱮᱠᱟ ᱮᱴᱟᱜ ᱫᱷᱚᱨᱚᱢ ᱫᱚ, ᱠᱷᱨᱤᱥᱴᱟᱱ ᱫᱚ ᱫᱷᱚᱨᱚᱢ ᱫᱚ ᱵᱟᱭ, ᱠᱷᱨᱤᱥᱴᱟᱱ ᱞᱮᱠᱟ ᱫᱚ ᱟᱵᱚ ᱫᱚ ᱫᱷᱚᱨᱚᱢ ᱫᱚ ᱵᱟᱵᱚᱱ ᱪᱟᱯᱟᱣ ᱟᱠᱚ ᱠᱟᱱᱟ᱾ ᱤᱧ ᱦᱚᱸ ᱟᱢ ᱵᱚᱸᱜᱟ ᱵᱩᱨᱩ ᱫᱷᱚᱨᱚᱢ ᱠᱚᱨᱚᱢ ᱢᱟᱱᱟᱣ ᱥᱮ ᱵᱟᱝ ᱢᱟᱱᱟᱣ, ᱚᱱᱟ ᱫᱚ ᱟᱢᱟᱜ ᱵᱮᱯᱟᱨ᱾ ᱤᱧ ᱫᱚ ᱟᱢ ᱫᱚ ᱵᱟᱹᱧ ᱪᱟᱯᱟᱣᱟᱢ ᱠᱟᱱᱟ, ᱱᱤᱭᱟᱹ ᱫᱚ ᱩᱭᱦᱟᱹᱨ ᱫᱚᱦᱚᱭ ᱢᱮ᱾ ᱟᱵᱟᱨ ᱤᱧ ᱞᱟᱹᱭᱫᱟ, ᱤᱧ ᱫᱚ ᱟᱢ ᱢᱟᱱᱟᱣᱟᱢ ᱥᱮ ᱵᱟᱢ ᱢᱟᱱᱟᱣᱟ, ᱚᱱᱟ ᱫᱚ ᱟᱢᱟᱜ ᱵᱮᱯᱟᱨ᱾ ᱱᱮᱴᱣᱟᱨᱠ ᱮ ᱯᱨᱚᱵᱞᱮᱢ ᱮᱫᱟᱭ ᱯᱟᱞᱮᱱ᱾ ᱫᱤᱥᱚᱢ ᱦᱚᱲ ᱠᱚ, ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱟᱨᱦᱚᱸ ᱱᱚᱣᱟ ᱠᱚ ᱤᱫᱤ ᱠᱟᱛᱮ ᱡᱩᱫᱤ ᱟᱯᱮ ᱯᱮ ᱢᱮᱱᱠᱷᱟᱱ ᱜᱟᱞᱢᱟᱨᱟᱣ ᱞᱟᱹᱠᱛᱤ ᱠᱟᱱᱟ, ᱮᱱᱠᱷᱟᱱ ᱜᱟᱞᱢᱟᱨᱟᱣ ᱨᱮᱵᱚᱱ ᱫᱚᱦᱚᱭᱟᱵᱚᱱ᱾ ᱨᱚᱵᱤᱱ ᱜᱚᱝᱠᱮ ᱦᱟᱢᱮᱥᱟ ᱩᱱᱤ ᱨᱮᱰᱤ ᱨᱮ ᱢᱮᱱᱟᱜ ᱟᱠᱟᱫᱮᱭᱟ, ᱡᱟᱦᱟᱸᱭ ᱥᱟᱞᱟᱜ ᱜᱮ ᱦᱮᱞᱫᱤ ᱰᱤᱵᱮᱴ ᱦᱩᱭᱩᱜ ᱢᱟ, ᱡᱩᱠᱛᱤ ᱡᱚᱛᱷᱟ ᱰᱤᱵᱮᱴ ᱦᱩᱭᱩᱜ ᱢᱟ, ᱱᱚᱣᱟ ᱞᱟᱹᱜᱤᱫ ᱛᱮ ᱩᱱᱤ ᱟᱡ ᱠᱟᱛᱷᱟᱭ ᱨᱟᱠᱟᱵ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱚᱱᱟ ᱥᱟᱶᱛᱮ ᱨᱚᱵᱤᱱ ᱜᱚᱝᱠᱮ, ᱢᱟ ᱢᱩᱪᱟᱹᱫ ᱨᱮ ᱤᱧ ᱦᱚᱸ SNB live Debashish ᱵᱟᱹᱵᱩ ᱟᱹᱰᱤ ᱟᱹᱰᱤ ᱥᱟᱨᱦᱟᱣ ᱱᱚᱝᱠᱟᱱᱟᱜ ᱥᱟᱛᱟᱢ ᱥᱟᱯᱲᱟᱣ ᱞᱟᱹᱜᱤᱫ, ᱟᱨ ᱚᱱᱟ ᱠᱚ ᱤᱫᱤ ᱠᱟᱛᱮ ᱱᱤᱭᱟᱹ ᱢᱤᱫᱴᱮᱱ ᱴᱷᱟᱶ ᱮᱢ ᱞᱟᱹᱜᱤᱫ, ᱢᱤᱫᱴᱮᱱ ᱫᱟᱣ ᱮᱢ ᱞᱟᱹᱜᱤᱫ᱾ ᱱᱚᱣᱟ ᱠᱷᱟᱹᱛᱤᱨ ᱤᱧ ᱯᱟᱦᱴᱟ ᱥᱮᱫ ᱠᱷᱚᱱ ᱟᱹᱰᱤ ᱜᱩᱱᱢᱟᱱᱤᱧ ᱥᱟᱨᱦᱟᱣ ᱢᱮᱭᱟ, ᱫᱮᱵᱟᱥᱤᱥ ᱵᱟᱹᱵᱩ, SNB live. ᱟᱹᱰᱤ ᱟᱹᱰᱤ ᱥᱟᱨᱦᱟᱣ ᱥᱟᱹᱨᱤᱜᱮ᱾ ᱪᱚᱞᱚ᱾ ᱦᱮᱞᱳ, ᱚᱡᱤᱛ ᱫᱟ, ᱟᱸᱡᱚᱢᱚᱜ ᱠᱟᱱᱟ? ᱦᱮᱞᱳ᱾ ᱪᱚᱞᱚ, ᱴᱷᱤᱠ ᱜᱮᱭᱟ, ᱮᱱᱠᱷᱟᱱ ᱱᱚᱰᱮ ᱠᱷᱚᱱᱟᱜ ᱵᱚᱱ ᱠᱟᱹᱴᱤᱡ ᱟᱵᱚᱱ, ᱟᱨᱦᱚᱸ ᱛᱟᱭᱚᱢ ᱫᱟᱨᱟᱢ ᱵᱚᱱ ᱠᱟᱛᱷᱟᱜ ᱟᱵᱚᱱ᱾